ᱡᱚᱦᱟᱨ ᱜᱮ ᱜᱚᱢᱠᱮ᱾ ᱦᱮᱸ, ᱦᱩᱞᱥᱟᱹᱭ ᱡᱤᱛᱠᱟᱹᱨ᱾ ᱦᱮᱸ, ᱦᱩᱞᱥᱟᱹᱭ ᱡᱚᱦᱟᱨ ᱜᱮ᱾ ᱢᱟ, ᱞᱟᱹᱭ ᱛᱟᱵᱚᱱ ᱢᱮ᱾ ᱢᱮᱱᱮᱫ ᱛᱟᱦᱮᱸᱞᱤᱧ, ᱮᱱᱟᱱ ᱞᱤᱧ ᱯᱷᱳᱱ ᱟᱵᱮᱱ ᱠᱟᱱ ᱛᱟᱦᱮᱸ, ᱮᱱᱟᱱ ᱞᱟᱭᱤᱵᱷ ᱨᱮᱞᱟᱝ ᱦᱮᱡ ᱠᱚᱜᱼᱟ᱾ ᱚ, ᱟᱪᱪᱷᱟ, ᱟᱪᱪᱷᱟ᱾ ᱟᱫᱚ ᱮᱱᱟᱱ ᱫᱚ ᱵᱟᱝ ᱵᱮᱱ ᱦᱮᱡ ᱞᱮᱱᱟ ᱛᱚ, ᱟᱫᱚ ᱯᱨᱟᱭ ᱫᱚ ᱚᱱᱟ ᱠᱚ ᱵᱷᱤᱰᱤᱭᱳ ᱦᱚᱸ ᱟᱯᱞᱳᱰ ᱠᱟᱫᱟᱞᱤᱧ, ᱟᱫᱚ ᱵᱚᱞᱛᱮ ᱢᱟᱱᱮ ᱵᱟᱹᱞᱤᱧ ᱮᱰᱤᱴ ᱠᱟᱫᱟ, ᱟᱫᱚ ᱪᱮᱫᱠᱟ ᱪᱚᱞᱤᱧ ᱟᱯᱞᱳᱰ ᱟᱠᱟᱫ ᱛᱟᱦᱮᱸᱫ, ᱵᱟᱹᱞᱤᱧ ᱵᱩᱡᱽ ᱫᱟᱲᱮ ᱠᱟᱫᱟ᱾ ᱚᱠᱟᱴᱟᱜ? ᱚᱱᱟ ᱠᱚ ᱞᱟᱦᱟ ᱛᱮᱱᱟᱜ ᱵᱷᱤᱰᱤᱭᱳ ᱠᱚ ᱡᱟᱦᱟᱸ ᱞᱤᱧ ᱜᱟᱞᱢᱟᱨᱟᱣ ᱦᱩᱭ ᱞᱮᱱᱟ᱾ ᱚ, ᱚᱱᱟ ᱴᱷᱤᱠ ᱜᱮᱭᱟ ᱛᱚ, ᱟᱸᱡᱚᱢ ᱦᱩᱭᱱᱟ᱾ ᱚ, ᱴᱷᱤᱠ ᱜᱮᱭᱟ ᱵᱟᱝ ᱡᱚᱛᱚ? ᱡᱚᱛᱚ ᱴᱷᱤᱠ ᱜᱮᱭᱟ, ᱳᱠᱮ᱾ ᱚ, ᱚᱱᱟ ᱜᱮᱞᱤᱧ ᱞᱟᱹᱭᱫᱟ, ᱴᱷᱤᱠ ᱴᱷᱟᱠ᱾ ᱟᱹᱰᱤ ᱛᱟᱜᱽᱲᱟ ᱦᱩᱭ ᱠᱟᱱᱟ᱾ ᱤᱧ ᱟᱸᱡᱚᱢ ᱠᱮᱫ ᱫᱚ ᱡᱚᱛᱚ, ᱛᱤᱱᱟᱹᱜ ᱯᱮᱭᱟ ᱥᱮ ᱯᱩᱱᱭᱟ ᱢᱮᱱᱟᱜᱼᱟ ᱥᱮ? ᱦᱮᱸ᱾ ᱦᱮᱸ, ᱟᱸᱡᱚᱢ᱾ ᱚᱱᱟ ᱜᱮᱞᱤᱧ ᱞᱟᱹᱭᱫᱟ᱾ ᱴᱷᱤᱠ ᱜᱮᱭᱟ, ᱯᱨᱚᱵᱞᱮᱢ ᱵᱟᱹᱱᱩᱜᱼᱟ ᱛᱚ᱾ ᱟᱹᱰᱤ ᱛᱟᱜᱽᱲᱟ ᱦᱩᱭ ᱠᱟᱱᱟ᱾ ᱦᱮᱸ᱾ ᱚᱱᱟᱜᱮ ᱮᱱᱟᱱ ᱞᱤᱧ ᱞᱟᱹᱭᱮᱫ ᱛᱟᱦᱮᱸᱫ ᱡᱮ ᱤᱭᱟᱹ ᱞᱟᱭᱤᱵᱷ ᱨᱮ ᱡᱩᱫᱤ ᱦᱤᱡᱩᱜ ᱠᱷᱟᱱ ᱫᱚᱵᱮᱱ, ᱟᱫᱚ ᱯᱷᱳᱱ ᱦᱚᱸ ᱵᱟᱯᱮ ᱨᱤᱥᱤᱵᱷ ᱞᱮᱫᱟ, ᱵᱮᱥᱛᱚ ᱵᱮᱱ ᱛᱟᱦᱮᱸ ᱠᱟᱱᱟ ᱪᱮᱫ ᱪᱚᱝ ᱫᱚ᱾ ᱦᱮᱸ, ᱵᱮᱥᱛᱚ, ᱢᱟᱱᱮ, ᱵᱳᱠᱟᱨᱳ ᱨᱤᱧ ᱛᱟᱦᱮᱸ ᱞᱮᱱᱟ᱾ ᱚ᱾ ᱢᱤᱫᱴᱮᱡ ᱮᱢᱟᱨᱡᱮᱱᱥᱤ ᱚᱱᱠᱟ ᱜᱮ ᱰᱟᱱᱰᱵᱚᱱ ᱠᱮᱥ ᱛᱟᱦᱮᱸ ᱞᱮᱱᱟ, ᱪᱟᱞᱟᱣ ᱦᱩᱭ ᱞᱮᱱᱟ᱾ ᱚ᱾ ᱱᱤᱛᱚᱜ ᱫᱚ ᱚᱲᱟᱜ ᱵᱟᱹᱧ ᱨᱩᱣᱟᱹᱲ ᱠᱟᱱᱟ, ᱯᱩᱨᱩᱞᱤᱭᱟᱹ ᱨᱮ ᱢᱤᱱᱟᱹᱧᱟ᱾ ᱚ᱾ ᱜᱟᱯᱟ ᱨᱩᱣᱟᱹᱲ ᱦᱩᱭᱩᱜᱼᱟ ᱦᱟᱸᱜ᱾ ᱦᱮᱸ᱾ ᱚᱱᱟᱜᱮ ᱢᱤᱫᱴᱮᱱ ᱤᱭᱟᱹ ᱵᱷᱤᱰᱤᱭᱳ ᱵᱮᱱ ᱧᱮᱞ ᱠᱟᱫᱟ? ᱦᱮᱸ? ᱪᱮᱫ ᱤᱫᱤ ᱠᱟᱛᱮ ᱞᱟᱭᱤᱵᱷ ᱛᱟᱦᱮᱸ ᱞᱮᱱᱟ? ᱞᱟᱭᱤᱵᱷ ᱫᱚ ᱢᱟᱱᱮ ᱤᱭᱟᱹ ᱱᱤᱭᱟᱹ ᱞᱤᱧ ᱞᱟᱹᱭᱮᱫ ᱛᱟᱦᱮᱸᱫ, ᱪᱟᱢᱯᱟ ᱴᱩᱰᱩ ᱡᱟᱦᱟᱸᱭ ᱪᱤᱠᱟᱹ ᱱᱮᱴᱣᱟᱨᱠ ᱯᱨᱚᱵᱞᱮᱢᱚᱜ ᱠᱟᱱᱟ? ᱦᱮᱞᱳ᱾ ᱦᱮᱸ, ᱪᱤᱠᱟᱹᱭᱮᱱᱟ? ᱢᱮᱱᱫᱟᱞᱤᱧ ᱡᱮ ᱪᱟᱢᱯᱟ ᱴᱩᱰᱩ ᱠᱤᱪᱷᱩ ᱵᱷᱤᱰᱤᱭᱳ ᱠᱚᱭ ᱟᱯᱞᱳᱰ ᱠᱟᱫᱟ, ᱟᱸᱡᱚᱢ ᱠᱟᱫᱟ ᱵᱮᱱ, ᱧᱮᱞ ᱠᱟᱫᱟ ᱵᱮᱱ? ᱚᱠᱟᱴᱟᱜ ᱦᱟᱸᱜ ᱵᱟᱝ ᱟᱸᱡᱚᱢ ᱠᱟᱱᱟ? ᱩᱱᱤ ᱥᱟᱱᱛᱟᱞ, ᱪᱤᱞᱤ ᱧᱩᱛᱩᱢ ᱛᱟᱭ ᱵᱮᱥ, ᱤᱭᱩᱴᱩᱵᱽ ᱪᱮᱱᱮᱞ ᱨᱮ᱾ ᱚ, ᱥᱟᱱᱛᱟᱞᱤ ᱟᱯᱰᱮᱴ ᱵᱚᱭ? ᱦᱮᱸ, ᱟᱯᱰᱮᱴ ᱵᱚᱭ ᱨᱮ᱾ ᱦᱳ, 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 ᱦᱳ᱾ ᱩᱱᱤ ᱪᱚᱢᱯᱟ ᱴᱩᱰᱩᱣᱟᱜ? ᱦᱮᱸ, ᱪᱚᱢᱯᱟ ᱴᱩᱰᱩ᱾ ᱟᱨᱮ ᱵᱟᱵᱟ, ᱠᱟᱛᱷᱟ ᱠᱚᱢ ᱟᱸᱡᱚᱢ ᱞᱮᱠᱷᱟᱱ ᱟᱢᱜᱮᱢ ᱵᱩᱡᱽ ᱧᱟᱢᱟ, ᱟᱭᱟᱜ ᱠᱟᱛᱷᱟ ᱨᱮ ᱟᱡ ᱜᱮ ᱵᱟᱹᱱᱩᱭᱟ᱾ ᱢᱤᱫ ᱫᱷᱟᱣ ᱮ ᱢᱮᱱᱮᱜᱼᱟ, ᱦᱮᱸ᱾ ᱢᱤᱫ ᱫᱷᱟᱣ ᱠᱟᱛᱮ ᱞᱟᱹᱭᱟ ᱨᱚᱵᱤᱱ ᱦᱮᱢᱵᱨᱚᱢ ᱦᱚᱸ ᱵᱚᱸᱜᱟ ᱛᱟᱜᱽᱲᱟᱭ ᱵᱚᱸᱜᱟ ᱟᱠᱚᱣᱟ᱾ ᱦᱮᱸ᱾ ᱦᱟᱱᱮ ᱞᱟᱹᱭ ᱫᱚ ᱨᱚᱵᱤᱱ ᱦᱮᱢᱵᱨᱚᱢ ᱫᱚ ᱵᱚᱸᱜᱟ ᱵᱩᱨᱩ ᱵᱟᱭ ᱢᱟᱱᱟᱣ ᱠᱚᱣᱟ᱾ ᱚᱠᱟᱴᱟᱜ ᱮᱢ ᱥᱟᱵᱟ ᱢᱟ ᱞᱟᱹᱭ ᱢᱮ? ᱦᱮᱸ, ᱦᱮᱸ᱾ ᱜᱷᱟᱱᱮ ᱞᱟᱹᱭᱫᱟ ᱨᱚᱵᱤᱱ ᱫᱚ ᱥᱟᱱᱛᱟᱲ ᱜᱮ ᱵᱟᱝ ᱠᱟᱱᱟᱭ᱾ ᱦᱮᱸ᱾ ᱜᱷᱟᱱᱮ ᱞᱟᱹᱭᱫᱟ ᱚᱱᱟᱛᱮ ᱟᱵᱚ ᱥᱟᱱᱛᱟᱲ ᱨᱮᱱ ᱵᱚᱸᱜᱟᱭ ᱟᱹᱲᱤᱥ ᱟᱠᱚ ᱠᱟᱱᱟ᱾ ᱦᱮᱸ᱾ ᱜᱷᱟᱱᱮ ᱟᱨᱦᱚᱸᱭ ᱞᱟᱹᱭᱫᱟ ᱡᱮ ᱫᱤᱠᱩ ᱵᱚᱸᱜᱟ ᱫᱚ ᱱᱩᱭ ᱫᱚ ᱵᱟᱭ ᱵᱤᱨᱳᱫ ᱟᱠᱚᱣᱟ, ᱱᱩᱭ ᱫᱚ ᱟᱵᱚᱨᱮᱱ ᱜᱮᱭ ᱵᱤᱨᱳᱫ ᱟᱠᱚᱣᱟ᱾ ᱟᱨᱚ ᱜᱷᱟᱱᱮ ᱞᱟᱹᱭᱫᱟ ᱡᱮ ᱤᱧᱮ ᱢᱤᱛᱟᱹᱧ ᱠᱟᱱᱟ ᱰᱩᱯᱞᱤᱠᱮᱴ ᱥᱟᱱᱛᱟᱲ, ᱤᱧ ᱫᱚ ᱫᱤᱠᱩ ᱵᱚᱸᱜᱟᱭ ᱵᱚᱸᱜᱟ ᱟᱠᱚ ᱠᱟᱱᱛᱮ ᱤᱧᱮ ᱵᱤᱨᱳᱫᱷᱤᱧ ᱠᱟᱱᱟ᱾ ᱟᱨᱮ, ᱱᱤᱛ ᱜᱮᱢ ᱞᱟᱹᱭ ᱠᱮᱫᱟ ᱡᱮ ᱫᱤᱠᱩ ᱵᱚᱸᱜᱟ ᱫᱚ ᱵᱟᱭ ᱵᱤᱨᱳᱫᱷ ᱟᱠᱚᱣᱟ᱾ ᱟᱨᱦᱚᱸ ᱱᱤᱛᱚᱜ ᱮᱢ ᱞᱟᱹᱭᱫᱟ ᱤᱧᱮ ᱵᱤᱨᱳᱫᱷᱤᱧ ᱠᱟᱱᱟ, ᱢᱟᱱᱟᱭᱤᱧ ᱠᱟᱱᱟᱭ ᱫᱤᱠᱩ ᱵᱚᱸᱜᱟ ᱨᱮ᱾ ᱤᱧ ᱡᱩᱫᱤ ᱫᱤᱠᱩ ᱵᱚᱸᱜᱟᱧ ᱢᱟᱱᱟᱣ ᱠᱮᱠᱚᱣᱟ, ᱛᱟᱦᱞᱮ ᱟᱢ ᱪᱮᱫᱟᱜ ᱤᱧ ᱢᱟᱱᱟᱣ ᱠᱮᱢᱟ? ᱢᱟᱱᱮ ᱪᱮᱫ ᱮ ᱞᱟᱹᱭᱮᱜᱼᱟ, ᱵᱟᱭ ᱞᱟᱹᱭᱮᱜᱼᱟ, ᱵᱩᱡᱽ ᱜᱮ ᱵᱟᱭ ᱵᱩᱡᱽ ᱫᱟᱲᱮᱭᱟᱜ ᱠᱟᱱᱟ᱾ ᱟᱥᱚᱞ ᱱᱩᱭ ᱫᱚ ᱰᱤᱯᱨᱮᱥᱚᱱ ᱨᱮ ᱪᱟᱞᱟᱣ ᱠᱟᱱᱟ᱾ ᱢᱚᱫᱚᱱ ᱦᱮᱢᱵᱨᱚᱢ ᱡᱟᱦᱟᱸ ᱞᱮᱠᱟ ᱰᱤᱯᱨᱮᱥᱚᱱ ᱨᱮ ᱪᱟᱞᱟᱣ ᱠᱟᱱᱟᱭ ᱥᱮ, ᱱᱤᱛᱚᱜ ᱢᱚᱫᱚᱱ ᱦᱮᱢᱵᱨᱚᱢ ᱴᱷᱮᱱ ᱯᱷᱳᱱ ᱢᱮ, ᱯᱟᱜᱽᱞᱟ ᱠᱟᱱᱟᱭ ᱛᱚ᱾ ᱚᱱᱮ ᱚᱱᱠᱟ ᱱᱩᱭ ᱦᱚᱸ ᱰᱤᱯᱨᱮᱥᱚᱱ ᱨᱮ ᱪᱟᱞᱟᱣ ᱠᱟᱱᱟ, ᱚᱱᱟᱛᱮ ᱩᱡᱩᱞ ᱵᱩᱡᱩᱞ ᱪᱮᱫ ᱠᱚᱪᱚᱭ ᱨᱚᱲᱮᱜᱼᱟᱭ, ᱵᱟᱭ ᱵᱩᱡᱽ ᱫᱟᱲᱮᱭᱟᱜ ᱠᱟᱱᱟ᱾ ᱟᱫᱚᱢ ᱪᱤᱠᱟ ᱠᱚᱣᱟ ᱱᱩᱠᱩ ᱦᱚᱲ ᱫᱚ? ᱨᱚᱲ ᱢᱮ᱾ ᱟᱨ ᱢᱮᱱᱫᱟ ᱨᱚᱵᱤᱱ ᱦᱮᱢᱵᱨᱚᱢ ᱡᱩᱫᱤ ᱵᱟᱸᱠᱩᱲᱟᱭ ᱦᱮᱡ ᱠᱚᱜᱼᱟ, ᱟᱨ ᱮᱱᱦᱤᱞᱳᱜ ᱜᱤᱧ ᱪᱟᱞᱟᱣ ᱠᱟᱱ ᱛᱟᱦᱮᱸᱫ, ᱤᱧ ᱵᱟᱲᱟᱭ ᱦᱚᱸ ᱵᱟᱹᱧ ᱵᱟᱲᱟᱭᱟ ᱡᱮ ᱱᱚᱣᱟ ᱟᱡ ᱤᱱᱴᱟᱨᱵᱷᱤᱭᱩ ᱮᱢᱟᱜ ᱠᱟᱱᱟᱭ᱾ ᱮᱱᱦᱤᱞᱳᱜ ᱫᱩᱨᱜᱟᱯᱩᱨ ᱴᱩ ᱵᱟᱸᱠᱩᱲᱟᱧ ᱦᱮᱡ ᱟᱠᱟᱱᱟ᱾ ᱵᱟᱸᱠᱩᱲᱟ ᱴᱩ ᱯᱩᱨᱩᱞᱤᱭᱟᱹᱧ ᱦᱮᱡ ᱟᱠᱟᱱᱟ, ᱯᱩᱨᱩᱞᱤᱭᱟᱹ ᱴᱩ ᱟᱨᱦᱚᱸ ᱵᱳᱠᱟᱨᱳᱧ ᱪᱟᱞᱟᱣ ᱟᱠᱟᱱᱟ, ᱟᱨᱦᱚᱸ ᱵᱳᱠᱟᱨᱳ ᱴᱩ ᱱᱤᱛᱚᱜ ᱯᱩᱨᱩᱞᱤᱭᱟᱹ ᱨᱮ ᱢᱤᱱᱟᱹᱧᱟ, ᱱᱤᱛᱚᱜ ᱟᱨᱦᱚᱸ ᱵᱟᱸᱠᱩᱲᱟᱧ ᱪᱟᱞᱟᱜᱼᱟ, ᱟᱨᱦᱚᱸ ᱯᱷᱮᱨ ᱫᱩᱨᱜᱟᱯᱩᱨᱤᱧ ᱪᱟᱞᱟᱜᱼᱟ᱾ ᱟᱫᱚᱧ ᱧᱮᱞ ᱮᱫᱟ ᱵᱟᱸᱠᱩᱲᱟᱧ ᱪᱟᱞᱟᱜ ᱠᱟᱱᱟ ᱦᱟᱸᱜ ᱥᱮ ᱟᱥᱟᱱᱥᱳᱞᱤᱧ ᱪᱟᱞᱟᱜ ᱠᱟᱱᱟ, ᱟᱥᱟᱱᱥᱳᱞ ᱨᱮ ᱢᱤᱫᱴᱮᱱ ᱜᱷᱚᱴᱚᱱᱟ ᱦᱩᱭ ᱟᱠᱟᱱᱟ᱾ ᱚᱱᱛᱮ ᱦᱚᱸ ᱢᱤᱫᱴᱮᱱ ᱟᱛᱳ ᱨᱮᱜᱮ ᱥᱟᱛᱴᱤ ᱦᱚᱲ, ᱢᱟᱱᱮ ᱥᱟᱛᱴᱤ ᱟᱨ ᱢᱤᱫᱴᱮᱱ ᱦᱚᱞᱟᱭ ᱰᱷᱮᱨ ᱟᱠᱟᱱᱟ, ᱟᱴᱴᱤ ᱦᱚᱲ ᱰᱟᱹᱱ ᱟᱠᱟᱫ ᱠᱚᱣᱟ ᱠᱚ᱾ ᱟᱨᱦᱚᱸ ᱱᱚᱣᱟ ᱠᱟᱹᱢᱤ ᱵᱟᱠᱷᱨᱟ 25,000 ᱠᱟᱛᱮᱱ ᱢᱤᱢᱤᱫ ᱦᱚᱲ ᱞᱟᱜᱟᱣ ᱠᱚᱣᱟ᱾ ᱟᱨ ᱡᱟᱦᱟᱸᱭ ᱦᱟᱸᱜ ᱚᱡᱷᱟ ᱠᱚ ᱟᱹᱜᱩᱭᱮ ᱠᱟᱱᱟ, ᱟᱹᱰᱤ ᱯᱟᱣᱟᱨᱯᱷᱩᱞ ᱚᱡᱷᱟ ᱠᱟᱱᱟᱭ᱾ ᱱᱩᱭ 3.5 ᱞᱟᱠᱷ ᱴᱟᱠᱟᱭ ᱦᱟᱛᱟᱣᱟ ᱴᱳᱴᱟᱞ ᱠᱟᱹᱢᱤ ᱛᱮ᱾ ᱟᱭᱟᱜ ᱪᱟᱨᱡᱽ ᱜᱮ ᱠᱟᱱᱟ 3.5 ᱞᱟᱠᱷ ᱴᱟᱠᱟ᱾ ᱜᱚᱴᱟ ᱟᱹᱛᱩ ᱨᱮᱱᱟᱜ ᱠᱟᱹᱢᱤ ᱜᱚᱫ ᱠᱟᱜᱼᱟ᱾ ᱰᱟᱹᱱ ᱜᱮ ᱵᱟᱠᱚ ᱛᱟᱦᱮᱱᱟ᱾ ᱦᱮᱸ᱾ ᱛᱚ ᱱᱚᱝᱠᱟᱱᱟᱜ ᱠᱮᱥ ᱦᱩᱭ ᱠᱟᱱᱟ᱾ ᱛᱚ ᱦᱚᱞᱟ ᱠᱚ ᱯᱷᱳᱱ ᱞᱮᱜᱼᱟ, ᱱᱚᱣᱟ ᱦᱚᱞᱟ ᱵᱳᱠᱟᱨᱳ ᱨᱮᱜᱤᱧ ᱛᱟᱦᱮᱸ ᱞᱮᱱᱟ᱾ ᱛᱮᱦᱮᱧ ᱦᱚᱸ ᱵᱳᱠᱟᱨᱳ ᱨᱮᱜᱤᱧ ᱛᱟᱦᱮᱸ ᱞᱮᱱᱟ᱾ ᱦᱮᱡ ᱦᱩᱭ ᱠᱟᱱᱟ ᱯᱩᱨᱩᱞᱤᱭᱟ ᱱᱤᱛᱚᱜ᱾ ᱛᱮᱦᱮᱧ ᱱᱚᱰᱮ ᱦᱳᱞᱰ ᱦᱩᱭᱩᱜ ᱠᱟᱱᱟ, ᱜᱟᱯᱟ ᱫᱩᱨᱜᱟᱯᱩᱨ ᱩᱰᱩᱠ ᱦᱩᱭᱩᱜᱼᱟ᱾ ᱢᱟᱱᱮ ᱟᱥᱟᱱᱥᱳᱞ ᱜᱟᱯᱟᱧ ᱪᱟᱞᱟᱜᱼᱟ, ᱟᱥᱟᱱᱥᱳᱞ ᱠᱷᱚᱱ ᱟᱨᱦᱚᱸ ᱫᱩᱨᱜᱟᱯᱩᱨ ᱤᱧ ᱪᱟᱞᱟᱜᱼᱟ᱾ ᱰᱟᱭᱨᱮᱠᱴ ᱫᱚ ᱦᱟᱸᱜ ᱫᱩᱨᱜᱟᱯᱩᱨ ᱵᱟᱹᱧ ᱪᱟᱞᱟᱣ ᱫᱟᱲᱮᱭᱟᱜ ᱠᱟᱱᱟ᱾ ᱜᱟᱯᱟ ᱩᱱᱠᱩ ᱥᱟᱶᱛᱮ ᱧᱟᱯᱟᱢ ᱨᱮᱱᱟᱜ ᱢᱮᱱᱟᱜᱼᱟ, ᱨᱚᱯᱚᱲ ᱠᱚ ᱠᱷᱚᱡᱚᱜ ᱠᱟᱱᱟ ᱩᱱᱠᱩ᱾ ᱢᱟᱱᱮ ᱪᱤᱠᱟᱹ ᱫᱚ ᱵᱟᱝᱠᱚ ᱪᱤᱠᱟᱹ, ᱫᱟᱞ ᱵᱟᱝ ᱵᱟᱫ ᱵᱟᱝᱠᱚ ᱪᱤᱠᱟᱹ ᱟᱠᱟᱫ ᱠᱚᱣᱟ ᱛᱚ? ᱫᱟᱞ ᱛᱚᱞ ᱫᱚ ᱦᱟᱸᱜ ᱱᱤᱛ ᱫᱷᱟᱹᱨᱤᱡ ᱛᱮᱫᱚ ᱟᱹᱣᱨᱤ ᱦᱩᱭᱩᱜᱼᱟ᱾ ᱚ, ᱥᱩᱫᱷᱩ ᱥᱟᱵ ᱛᱮᱠᱚ ᱥᱟᱵ ᱠᱟᱜ ᱠᱚᱣᱟ ᱵᱟᱝ? ᱫᱟᱞ ᱛᱚᱞ, ᱦᱮᱸ, ᱛᱚᱵᱮ ᱱᱤᱛᱚᱜ ᱱᱚᱣᱟ ᱠᱚ ᱞᱟᱹᱭ ᱠᱟᱜᱼᱟ ᱡᱮ ᱚᱸᱰᱮ ᱡᱟᱦᱟᱸᱭ ᱠᱚ ᱜᱩᱡᱩᱜ ᱪᱟᱦᱮ ᱡᱟᱦᱟᱸᱭ ᱠᱚ ᱨᱩᱣᱟᱹᱜ, ᱱᱤᱛᱚᱜ ᱫᱚ ᱥᱤᱫᱷᱟᱹ ᱥᱩᱠᱨᱤ ᱞᱮᱠᱟ ᱠᱚ ᱚᱨ ᱩᱰᱩᱠ ᱠᱚᱣᱟ ᱟᱨ ᱛᱟᱞᱟ ᱠᱩᱞᱦᱤ ᱨᱮᱠᱚ ᱠᱩᱴᱟᱹᱢ ᱠᱚᱣᱟ᱾ ᱚᱱᱟ ᱫᱚ ᱵᱟᱹᱭᱥᱤ ᱨᱮᱠᱚ ᱞᱟᱹᱭ ᱴᱷᱤᱠ ᱩᱛᱟᱹᱨ ᱠᱟᱜᱼᱟ᱾ ᱛᱟᱨ ᱢᱟᱱᱮ ᱱᱤᱛᱚᱜ ᱡᱟᱦᱟᱸᱭ ᱜᱮ ᱨᱩᱣᱟᱹᱜ ᱟᱭ, ᱡᱟᱦᱟᱸᱭ ᱜᱮ ᱡᱟᱦᱟᱸ ᱪᱤᱠᱟᱹᱜ ᱟᱭ, ᱯᱷᱮᱨ ᱱᱩᱠᱩᱣᱟᱜ ᱫᱚ ᱨᱮᱦᱟᱭ ᱵᱟᱹᱱᱩᱜ ᱱᱤᱛᱚᱜ᱾ ᱵᱟᱝᱠᱷᱟᱱ ᱫᱚ ᱟᱹᱣᱨᱤ ᱦᱩᱭᱩᱜᱼᱟ᱾ ᱚ, ᱚᱱᱠᱟ ᱵᱮᱯᱟᱨ᱾ ᱟᱫᱚ ᱱᱤᱭᱟᱹ ᱞᱤᱧ ᱢᱮᱱᱫᱟ ᱜᱚᱢᱠᱮ, ᱟᱫᱚ ᱪᱟᱢᱯᱟ ᱴᱩᱰᱩᱣᱟᱜ ᱡᱟᱦᱟᱸ ᱤᱭᱟᱹ, ᱢᱟᱱᱮ, ᱨᱟᱹᱜᱤ ᱟᱹᱲᱤᱥ ᱫᱚ ᱪᱮᱫᱟᱜ ᱨᱟᱹᱜᱤ ᱟᱹᱲᱤᱥᱚᱜ ᱠᱟᱱᱟ ᱠᱤᱱ, ᱢᱟᱱᱮ, ᱩᱱᱠᱤᱱ? ᱨᱟᱹᱜᱤ ᱟᱹᱲᱤᱥ ᱫᱚ ᱦᱩᱭᱩᱜ ᱠᱟᱱᱟ ᱱᱚᱣᱟ ᱠᱷᱟᱹᱛᱤᱨ, ᱟᱭᱟᱜ ᱵᱤᱡᱽᱱᱮᱥ ᱟᱹᱰᱤ ᱥᱚᱝᱠᱚᱴ ᱨᱮ ᱢᱮᱱᱟᱜᱼᱟ ᱱᱤᱛᱚᱜ᱾ ᱢᱟᱦᱟ ᱥᱚᱝᱠᱚᱴ ᱨᱮ ᱢᱮᱱᱟᱜᱼᱟ᱾ ᱥᱚᱝᱠᱚᱴ ᱢᱚᱛᱚᱡ ᱫᱚ ᱵᱟᱝ, ᱢᱟᱦᱟ ᱥᱚᱝᱠᱚᱴ ᱨᱮ᱾ ᱚᱱᱟᱛᱮ ᱠᱟᱹᱢᱟᱹ ᱫᱷᱩᱨᱟᱹᱣ ᱟᱠᱟᱱᱟ᱾ ᱟᱨ ᱨᱟᱥᱱᱟᱞ ᱠᱚᱫᱚ ᱟᱞᱮ ᱫᱚ ᱠᱟᱹᱢᱟᱹ ᱫᱚ ᱵᱟᱞᱮ ᱠᱟᱹᱢᱟᱹ, ᱟᱞᱮ ᱫᱚ ᱟᱹᱰᱤ ᱥᱞᱳᱞᱤ, ᱥᱤᱢᱯᱮᱞ, ᱟᱹᱰᱤ ᱠᱚᱢ ᱥᱟᱣᱩᱱᱰ ᱛᱮᱞᱮ ᱨᱚᱲᱟ᱾ ᱡᱮ ᱱᱚᱣᱟ ᱫᱚ ᱯᱟᱠᱷᱟᱱᱰᱤ ᱠᱟᱱᱟ, ᱫᱷᱟᱱᱫᱟ ᱠᱟᱱᱟ, ᱫᱷᱟᱱᱫᱟ ᱵᱟᱡᱽ ᱨᱮᱭᱟᱜ ᱠᱟᱹᱢᱤ ᱠᱟᱱᱟ᱾ ᱟᱨ ᱜᱚᱢᱠᱮ, ᱦᱮᱸ᱾ ᱞᱟᱹᱭ ᱛᱟᱞᱟᱝ ᱢᱮ᱾ ᱦᱮᱸ, ᱢᱮᱱ ᱫᱟᱠᱤᱱ ᱡᱮ, ᱟᱵᱮᱱ ᱫᱚᱵᱮᱱ ᱢᱮᱱ ᱞᱮᱫᱟ ᱡᱮ ᱵᱚᱸᱜᱟ ᱫᱟᱲᱮ ᱩᱫᱩᱜ ᱞᱟᱹᱜᱤᱫ ᱵᱮᱱ ᱦᱚᱦᱚ ᱟᱫᱮ ᱛᱟᱦᱮᱸᱫ, ᱦᱮᱸ ᱥᱮ ᱵᱟᱝ? ᱵᱟ, ᱵᱟ᱾ ᱵᱚᱸᱜᱟ ᱫᱟᱲᱮ ᱩᱫᱩᱜ ᱞᱟᱹᱜᱤᱫ ᱤᱧ ᱫᱚ ᱵᱟᱹᱧ ᱦᱚᱦᱚ ᱟᱫᱮ ᱛᱟᱦᱮᱱᱟ᱾ ᱦᱮᱸ᱾ ᱢᱚᱫᱚᱱ ᱦᱮᱢᱵᱨᱚᱢ ᱠᱷᱩᱫ ᱤᱧᱮ ᱯᱷᱳᱱ ᱟᱹᱫᱤᱧ ᱛᱟᱦᱮᱱᱟ, ᱤᱧᱟᱹᱜ ᱵᱷᱤᱰᱤᱭᱳ ᱧᱮᱞ ᱛᱮ᱾ ᱤᱧ ᱫᱚ ᱵᱷᱤᱰᱤᱭᱳ ᱨᱮᱧ ᱨᱚᱲᱮᱫᱼᱟ, ᱚᱠᱚᱭ ᱯᱟᱨᱥᱚᱱᱟᱞ ᱯᱷᱳᱱ ᱠᱟᱛᱮ ᱫᱚ ᱵᱟᱹᱧ ᱢᱮᱛᱟᱠᱚ ᱠᱟᱱᱟ, "ᱳᱭ, ᱦᱤᱡᱩᱜ ᱢᱮ, ᱵᱚᱸᱜᱟ ᱫᱟᱲᱮ ᱩᱫᱩᱜ ᱢᱮ᱾" ᱤᱧ ᱫᱚ ᱤᱧᱟᱹᱜ ᱵᱷᱤᱰᱤᱭᱳ ᱨᱮ, ᱤᱧᱟᱹᱜ ᱤᱱᱴᱟᱨᱵᱷᱤᱭᱩ ᱛᱟᱞᱟᱛᱮ, ᱱᱚᱜᱼᱚᱭ ᱟᱢᱮᱢ ᱠᱩᱞᱤᱧ ᱠᱷᱟᱡ ᱡᱮᱢᱚᱱᱤᱧ ᱨᱚᱲ ᱮᱫᱟ, ᱚᱱᱠᱟ ᱜᱮ ᱤᱧ ᱨᱚᱲ ᱮᱫᱟ᱾ ᱡᱮᱢᱚᱱ ᱡᱚᱛᱚ ᱦᱚᱲᱟᱜ ᱟᱭᱟᱜ ᱡᱮᱢᱚᱱ ᱨᱚᱲ ᱨᱮᱱᱟᱜ ᱚᱫᱷᱤᱠᱟᱨ ᱢᱮᱱᱟᱜᱼᱟ, ᱤᱧᱟᱹᱜ ᱦᱚᱸ ᱨᱚᱲ ᱨᱮᱱᱟᱜ ᱚᱫᱷᱤᱠᱟᱨ ᱢᱮᱱᱟᱜᱼᱟ᱾ ᱛᱚ ᱤᱧ ᱫᱚᱧ ᱨᱚᱲ ᱮᱫᱟ, ᱤᱧ ᱫᱚ ᱯᱟᱨᱥᱚᱱᱟᱞᱤ ᱚᱠᱚᱭ ᱦᱚᱸ ᱦᱚᱦᱚ ᱛᱮ ᱡᱮ ᱦᱤᱡᱩᱜ ᱢᱮ, ᱟᱢ ᱩᱫᱩᱜ ᱛᱮᱜᱮ ᱞᱟᱜᱟᱣ ᱟᱢᱟ᱾ ᱛᱚ ᱚᱱᱮ ᱚᱱᱠᱟ ᱢᱚᱫᱚᱱ ᱦᱮᱢᱵᱨᱚᱢ ᱟᱢ ᱵᱮᱥ ᱴᱷᱤᱠ ᱡᱩᱫᱤᱢ ᱟᱸᱡᱚᱢᱟ, ᱛᱚ ᱟᱢ ᱯᱩᱭᱞᱩ ᱪᱮᱫ ᱞᱮᱠᱟᱨᱮ ᱩᱱᱤ ᱥᱟᱶᱛᱮ ᱜᱟᱞᱢᱟᱨᱟᱣ ᱦᱩᱭᱮᱱᱟ, ᱱᱚᱣᱟ ᱱᱤᱛ ᱦᱚᱸ ᱟᱵᱚᱨᱮᱱ ᱦᱚᱲ ᱠᱞᱤᱭᱟᱨ ᱦᱚᱸ ᱵᱟᱹᱱᱩᱜ ᱠᱟᱱᱟ᱾ ᱤᱧ ᱠᱞᱤᱭᱟᱨᱮᱫ ᱠᱟᱱᱟ᱾ ᱯᱩᱭᱞᱩ ᱦᱩᱭᱩᱜ ᱠᱟᱱᱟ ᱥᱟᱹᱨᱤ ᱫᱷᱚᱨᱚᱢ ᱥᱟᱹᱨᱤ ᱠᱷᱚᱵᱚᱨ ᱴᱤᱠᱟᱨᱟᱢ ᱦᱮᱢᱵᱨᱚᱢᱟᱜ ᱪᱮᱱᱮᱞ ᱨᱮ, ᱦᱮᱸᱥᱮ? ᱩᱱᱤ ᱨᱚᱲᱮᱜᱼᱟᱭ, ᱩᱱᱤᱭᱟᱜ ᱪᱮᱱᱮᱞ ᱫᱚ ᱵᱟᱭ ᱨᱚᱲᱮᱜᱼᱟ, ᱯᱷᱳᱱ ᱛᱮᱠᱚ ᱨᱚᱲ ᱠᱟᱱᱟ᱾ ᱚᱠᱚᱭ ᱥᱟᱶᱛᱮ? ᱴᱤᱠᱟᱨᱟᱢ ᱦᱮᱢᱵᱨᱚᱢ ᱢᱤᱫ ᱥᱮᱫ, ᱟᱨ ᱢᱤᱫ ᱥᱮᱫ ᱢᱚᱫᱚᱱ ᱦᱮᱢᱵᱨᱚᱢ, ᱚᱱᱟ ᱥᱟᱶᱛᱮ ᱥᱚᱯᱚᱱ ᱦᱟᱸᱥᱫᱟ᱾ ᱩᱱᱨᱮ ᱴᱤᱠᱟᱨᱟᱢ ᱩᱱᱤ ᱢᱮᱛᱟᱭ ᱠᱟᱱᱟ ᱡᱮ ᱢᱤᱫ ᱵᱚᱭᱦᱟ ᱢᱮᱱᱟᱭ ᱠᱟᱫᱮᱭᱟ, ᱡᱟᱦᱟᱸᱭ ᱧᱩᱛᱩᱢ ᱫᱚ ᱨᱚᱵᱤᱱ ᱦᱮᱢᱵᱨᱚᱢ, ᱨᱚᱵᱤᱱᱫᱨᱚᱱᱟᱛᱷ ᱦᱮᱢᱵᱨᱚᱢ, ᱱᱚᱝᱠᱟᱭ ᱞᱟᱹᱭ ᱟᱠᱟᱫ ᱛᱟᱦᱮᱸᱫ, ᱦᱮᱸ ᱥᱮ? ᱡᱟᱵᱠᱤ ᱤᱧ ᱦᱚᱸ ᱨᱚᱵᱤᱱᱫᱨᱚᱱᱟᱛᱷ ᱦᱮᱢᱵᱨᱚᱢ ᱫᱚ ᱵᱟᱝ ᱠᱟᱹᱱᱟᱹᱧ᱾ ᱤᱧ ᱫᱚ ᱨᱚᱵᱤᱱ ᱦᱮᱢᱵᱨᱚᱢ, ᱥᱤᱫᱷᱟᱹ ᱥᱤᱫᱷᱟᱹ᱾ ᱛᱚ ᱡᱟᱜᱮ ᱩᱱᱤ ᱚᱱᱟᱨᱮ ᱨᱚᱲ ᱟᱠᱟᱫ ᱛᱟᱦᱮᱸᱫ ᱡᱮ ᱩᱱᱤ ᱵᱚᱸᱜᱟ ᱵᱷᱩᱛ ᱵᱟᱭ ᱯᱟᱹᱛᱭᱟᱹᱣ ᱠᱚᱣᱟ, ᱠᱟᱹᱴᱤᱡ ᱩᱫᱩᱜ ᱟᱭ ᱢᱮᱥᱮ᱾ ᱛᱚᱠᱷᱚᱱ ᱩᱱᱨᱮ ᱢᱚᱫᱚᱱ ᱦᱮᱢᱵᱨᱚᱢᱮ ᱞᱟᱹᱭᱫᱟ, ᱪᱮᱫ ᱞᱮᱠᱟᱱᱤᱡ ᱦᱚᱲ ᱠᱟᱱᱟᱭ, ᱫᱮᱱ ᱥᱮ ᱱᱟᱢᱵᱟᱨ᱾ ᱛᱟᱨᱯᱚᱨᱮ ᱧᱮᱞᱮ ᱠᱟᱱᱟ᱾ ᱤᱱᱟᱹ ᱛᱟᱭᱚᱢ ᱦᱚᱭᱛᱳ ᱩᱱᱤ ᱴᱷᱮᱱ ᱱᱟᱢᱵᱟᱨᱮ ᱦᱟᱛᱟᱣᱮᱜᱼᱟ᱾ ᱤᱱᱟᱹ ᱵᱟᱲᱟᱭ ᱛᱮ ᱵᱷᱤᱰᱤᱭᱳ, ᱚᱱᱟ ᱠᱚᱞ ᱨᱮᱠᱚᱨᱰ ᱟᱯᱞᱳᱰᱮᱜᱼᱟᱭ ᱴᱤᱠᱟᱹᱨᱟᱢ ᱦᱮᱢᱵᱨᱚᱢ ᱟᱭᱟᱜ ᱪᱮᱱᱮᱞ ᱨᱮ, ᱟᱨ ᱚᱱᱟ ᱵᱷᱤᱰᱤᱭᱳ ᱤᱧ ᱤᱫᱤᱭᱮᱜᱼᱟ᱾ ᱤᱧ ᱩᱱᱤ ᱵᱩᱡᱷᱟᱹᱣ ᱠᱟᱛᱮ ᱛᱮᱦᱮᱧ ᱵᱟᱝᱠᱷᱟᱱ ᱜᱟᱯᱟ ᱦᱟᱸᱜ ᱯᱷᱳᱱ ᱫᱚ ᱵᱚᱞᱚᱜ ᱠᱟᱱᱟ᱾ ᱛᱚ ᱨᱟᱦᱩᱞ ᱢᱟᱨᱰᱤ, ᱟᱪᱪᱷᱟ, ᱱᱟᱥᱮᱭᱟᱜ ᱞᱟᱹᱭ ᱨᱮ ᱱᱟᱥᱮᱭᱟᱜ ᱛᱟᱦᱮᱱ ᱛᱟᱞᱟᱝ ᱢᱮᱥᱮ᱾ ᱮᱱᱠᱷᱟᱱ ᱪᱮᱫ ᱪᱤᱠᱟᱹᱭᱮᱱᱟ ᱤᱱᱟᱹ ᱛᱟᱭᱚᱢ, ᱮᱱᱠᱷᱟᱱ ᱩᱱᱤ ᱪᱤᱠᱟᱹᱭᱮᱜᱼᱟᱭ, ᱤᱧ ᱵᱟᱲᱟᱭ ᱠᱟᱱ ᱛᱟᱦᱮᱸᱫ ᱡᱮ ᱢᱤᱫ ᱫᱤᱱ ᱵᱟᱝ ᱢᱤᱫ ᱫᱤᱱ ᱦᱟᱸᱜ ᱮ ᱯᱷᱳᱱ ᱜᱮᱭᱟᱭ, ᱦᱮᱸ ᱪᱮ? ᱤᱱᱟᱹ ᱛᱟᱭᱚᱢ ᱯᱷᱤᱨ ᱢᱤᱫ ᱫᱤᱱ ᱡᱟᱱᱩᱣᱟᱨᱤ ᱥᱮᱫ ᱞᱮᱠᱟᱛᱮ, 2025 ᱨᱮᱱᱟᱜ ᱡᱟᱱᱩᱣᱟᱨᱤ ᱥᱮᱫ ᱞᱮᱠᱟᱛᱮ ᱤᱧ ᱴᱷᱮᱱ ᱯᱷᱳᱱᱮᱜᱼᱟᱭ᱾ 2025, ᱦᱮᱸ, ᱡᱟᱱᱩᱣᱟᱨᱤ, ᱱᱤᱭᱟᱹ ᱢᱟ ᱤᱭᱟᱹ ᱪᱟᱹᱞᱩᱜ ᱠᱟᱱᱟ, ᱦᱮᱸ ᱥᱮ? ᱦᱮᱸ, ᱡᱟᱱᱩᱣᱟᱨᱤ ᱥᱮᱫ, 2025 ᱨᱮᱱᱟᱜ ᱡᱟᱱᱩᱣᱟᱨᱤ ᱥᱮᱫ ᱛᱮ ᱤᱧ ᱴᱷᱮᱱ ᱯᱷᱳᱱᱮᱜᱼᱟᱭ᱾ ᱟᱨ ᱯᱷᱳᱱ ᱠᱟᱛᱮ ᱢᱤᱛᱟᱹᱧ ᱠᱟᱱᱟ, ᱢᱚᱡᱽ ᱜᱮ ᱨᱚᱲ ᱢᱮ, ᱨᱚᱵᱤᱱ ᱵᱟᱹᱵᱩ, ᱤᱧ ᱢᱚᱫᱚᱱ ᱦᱮᱢᱵᱨᱚᱢ ᱤᱧ ᱞᱟᱹᱭᱮᱜᱼᱟ, ᱴᱷᱤᱠ ᱜᱮᱭᱟ? ᱟᱫᱚ ᱤᱧ, ᱦᱮᱸ ᱫᱟᱫᱟ, ᱞᱟᱹᱭ ᱢᱮ᱾ ᱟᱫᱚ ᱢᱚᱫᱚᱱ ᱦᱮᱢᱵᱨᱚᱢ ᱡᱚᱠᱷᱚᱱᱮ ᱞᱟᱹᱭ ᱠᱮᱫ ᱠᱷᱟᱡ, ᱦᱮᱸ ᱫᱟᱫᱟ, ᱛᱟᱦᱚᱞᱮ ᱞᱟᱹᱭ ᱢᱮ᱾ ᱟᱫᱚᱭ ᱢᱮᱱᱫᱟ, ᱦᱮᱸ, ᱟᱢ ᱵᱚᱞᱮ ᱱᱚᱝᱠᱟ ᱱᱚᱝᱠᱟᱢ ᱞᱟᱹᱭᱮᱫ ᱛᱟᱵᱚᱱᱟ᱾ ᱤᱧ, ᱦᱮᱸ ᱫᱟᱫᱟ, ᱞᱟᱹᱭ ᱢᱮ, ᱞᱟᱹᱭᱮᱜᱼᱟ᱾ ᱢᱮᱱᱫᱟ, ᱴᱷᱤᱠ ᱟᱪᱷᱮ, ᱤᱧ ᱪᱟᱞᱟᱜᱼᱟ, ᱤᱧ ᱦᱟᱯᱮ ᱤᱧ ᱫᱷᱮᱭᱟᱱ ᱨᱮ ᱢᱤᱱᱟᱹᱧᱟ, ᱯᱮ ᱪᱟᱸᱫᱚ ᱯᱟᱨᱚᱢ ᱦᱚᱪᱚᱣᱟᱜ, ᱦᱮᱸ ᱥᱮ? ᱱᱤᱛᱚᱜ ᱤᱧ ᱟᱢ ᱴᱷᱮᱱ ᱤᱧ ᱪᱟᱞᱟᱣ ᱩᱫᱩᱜ ᱦᱚᱴᱚ ᱟᱢᱟ᱾ ᱦᱮᱸ, ᱴᱷᱤᱠ ᱜᱮᱭᱟ ᱫᱟᱫᱟ, ᱦᱤᱡᱩᱜ ᱢᱮ᱾ ᱤᱱᱟᱹ ᱯᱷᱤᱨ ᱠᱚᱱᱴᱤᱱᱤᱭᱩ ᱩᱱᱤ ᱤᱧᱟᱹᱜ ᱠᱟᱱᱮᱠᱴ ᱨᱮ ᱛᱟᱦᱮᱸᱭᱮᱱᱟ, ᱯᱷᱳᱱ ᱨᱮ, ᱥᱤᱧ ᱧᱤᱫᱟᱹ, ᱟᱹᱭᱩᱵ ᱥᱤᱧ ᱧᱤᱫᱟᱹ, ᱡᱟᱦᱟᱸ ᱛᱤᱨᱮᱜᱮ ᱢᱚᱱᱮᱭᱟ, ᱩᱱ ᱨᱮᱫᱚ ᱫᱤᱱ ᱨᱮ ᱯᱮ ᱯᱩᱱ ᱫᱷᱟᱣ ᱤᱧ ᱴᱷᱮᱱ ᱯᱷᱳᱱᱮ ᱫᱷᱩᱨᱟᱹᱣ ᱮᱱᱟ, ᱴᱷᱤᱠ ᱜᱮᱭᱟ? ᱨᱚᱯᱚᱲ ᱦᱩᱭᱱᱟ, ᱜᱷᱟᱱᱮ ᱨᱟᱹᱜᱤᱜᱼᱟ, ᱜᱷᱟᱱᱮ ᱮᱜᱮᱨᱤᱧᱟ, ᱚᱱᱟ ᱡᱟ ᱛᱟᱭ ᱮᱜᱮᱨᱤᱧᱟ᱾ ᱮᱱᱨᱮᱦᱚᱸ ᱤᱧ ᱯᱮᱥᱮᱱᱥ ᱤᱧ ᱫᱚᱦᱚ ᱟᱠᱟᱫ ᱛᱟᱦᱮᱸᱜᱼᱟ, ᱫᱷᱳᱨᱡᱚ ᱤᱧ ᱫᱚᱦᱚ ᱟᱠᱟᱫ ᱛᱟᱦᱮᱸᱜᱼᱟ ᱡᱮ ᱱᱩᱭ ᱦᱚᱲ ᱵᱟᱹᱧ ᱪᱚᱴᱟᱣᱮᱭᱟ, ᱡᱟᱦᱟᱱᱟᱜ ᱤᱧ ᱢᱮᱛᱟᱭᱟ ᱯᱟᱪᱮᱫ ᱪᱚᱴᱟᱜᱼᱟᱭ, ᱦᱮᱸ ᱪᱮ? ᱯᱟᱪᱮᱫ ᱠᱟᱛᱷᱟ ᱵᱟᱝ ᱵᱮᱱᱟᱜᱼᱟ, ᱵᱟᱝ ᱦᱤᱡᱩᱜᱼᱟ, ᱵᱟᱭ ᱦᱤᱡᱩᱜᱼᱟ, ᱛᱚ ᱢᱩᱥᱠᱤᱞᱚᱜᱼᱟ᱾ ᱛᱚ ᱚᱱᱟᱛᱮ ᱤᱧ ᱫᱚ ᱟᱡ ᱛᱤᱱᱟᱹᱜ ᱮᱜᱮᱨᱤᱧ ᱠᱟᱱ ᱛᱟᱦᱮᱸᱱᱟ, ᱡᱟᱦᱟᱸ ᱞᱮᱠᱟ ᱜᱮ ᱵᱮᱵᱟᱹᱲᱤᱡ ᱨᱚᱲᱮᱫ ᱛᱟᱦᱮᱸ ᱨᱮᱦᱚᱸ, ᱤᱧ ᱥᱟᱦᱟ ᱤᱫᱤ ᱠᱮᱜᱼᱟ᱾ ᱪᱮᱫᱟᱜ ᱥᱮ ᱤᱧᱟᱹᱜ ᱛᱟᱦᱮᱸ ᱞᱮᱱᱟ ᱡᱮ ᱤᱧ ᱫᱚ ᱵᱟᱹᱧ ᱨᱚᱲᱟ ᱡᱟᱹᱥᱛᱤ ᱫᱚ, ᱠᱟᱹᱢᱤ ᱨᱮ ᱩᱫᱩᱜᱚᱜᱼᱟ᱾ ᱤᱱᱟᱹ ᱛᱟᱭᱚᱢ ᱯᱷᱤᱨ ᱠᱟᱛᱷᱟ ᱞᱟᱦᱟᱭᱮᱱᱟ, ᱠᱟᱛᱷᱟ ᱞᱟᱦᱟᱭᱮᱱᱟ᱾ ᱤᱱᱟᱹ ᱛᱟᱭᱚᱢ ᱯᱷᱤᱨ ᱢᱤᱫ ᱫᱤᱱ ᱨᱚᱯᱚᱲ ᱦᱩᱭᱱᱟ, ᱟᱫᱚ ᱢᱮᱱᱫᱟ, ᱦᱮᱸ ᱵᱟᱹᱵᱩ, ᱤᱧ ᱱᱤᱛᱚᱜ ᱥᱟᱯᱲᱟᱣ ᱨᱮ ᱢᱤᱱᱟᱹᱧᱟ, ᱪᱟᱞᱟᱜ ᱞᱟᱹᱜᱤᱫ ᱤᱧ ᱠᱩᱨᱩᱢᱩᱴᱩᱭᱮᱫᱼᱟ᱾ ᱤᱧ ᱫᱚ, ᱫᱟᱫᱟ, ᱢᱤᱫᱴᱮᱡ ᱯᱨᱚᱥᱮᱥ ᱢᱮᱱᱟᱜᱼᱟ, ᱟᱢ ᱚᱱᱟ ᱯᱨᱚᱥᱮᱥ ᱯᱷᱚᱞᱳ ᱦᱩᱭᱩᱜ ᱛᱟᱢᱟ᱾ ᱡᱮ ᱪᱮᱫ ᱯᱨᱚᱥᱮᱥ? ᱟᱢ ᱞᱤᱠᱷᱤᱛ ᱵᱷᱟᱵᱮ ᱤᱧ ᱵᱟᱲᱟᱭ ᱦᱚᱪᱚᱭ ᱦᱩᱭᱩᱜ ᱛᱟᱢᱟ, ᱞᱤᱠᱷᱤᱛ ᱵᱷᱟᱵᱮ᱾ ᱛᱚ ᱟᱡ ᱞᱤᱠᱷᱤᱛ ᱵᱷᱟᱵᱮ ᱮᱢᱟᱣᱟᱫᱤᱧᱟ, ᱵᱟᱫ ᱵᱟᱹᱠᱤ ᱢᱟ ᱡᱟ ᱵᱚᱱ ᱧᱮᱞ ᱟᱠᱟᱫ ᱥᱟᱶᱛᱟ ᱮᱵᱷᱮᱱ ᱨᱮ ᱢᱮᱱᱟᱜ ᱟᱠᱟᱫ ᱴᱳᱴᱟᱞ᱾ ᱦᱮᱸ, ᱪᱮᱫ ᱞᱮᱠᱟ ᱠᱟᱛᱮ ᱦᱩᱭ ᱞᱮᱱᱟ ᱵᱟᱝ ᱦᱩᱭ ᱞᱮᱱᱟ᱾ ᱛᱚ ᱱᱚᱣᱟ ᱛᱟᱦᱮᱸ ᱞᱮᱱᱟ ᱚᱱᱟ ᱨᱮᱱᱟᱜ ᱯᱨᱚᱥᱮᱥ᱾ ᱛᱚ ᱤᱱᱟᱹ ᱛᱟᱭᱚᱢ ᱞᱤᱠᱷᱤᱛ ᱵᱷᱟᱵᱮ ᱮᱢᱟᱣᱟᱫᱤᱧᱟ, ᱡᱤᱢᱮᱞ ᱟᱫᱤᱧᱟ᱾ ᱟᱨ ᱤᱧ ᱢᱟ ᱡᱤᱢᱮᱞ ᱢᱟ ᱡᱤᱢᱮᱞ ᱟᱠᱟᱫᱤᱧ ᱤᱧ᱾ ᱢᱮᱱᱠᱷᱟᱱ ᱚᱱᱟ ᱥᱟᱶᱛᱮ ᱟᱞᱮ ᱦᱮᱰ ᱚᱯᱷᱤᱥ ᱡᱟᱦᱟᱸ ᱠᱟᱱᱟ, ᱴᱨᱟᱱᱥᱡᱮᱱᱰᱟᱨ ᱨᱮᱥᱚᱱᱟᱞᱤᱥᱴ ᱮᱥᱳᱥᱤᱭᱮᱥᱚᱱ ᱚᱯᱷ ᱤᱱᱰᱤᱭᱟ, ᱞᱟᱹᱭ ᱫᱚ ᱵᱷᱟᱨᱚᱛᱤᱭᱚ ᱵᱤᱜᱽᱜᱟᱱ ᱳ ᱡᱩᱠᱛᱤᱵᱟᱫᱤ ᱥᱚᱢᱤᱛᱤ ᱨᱮᱱᱟᱜ ᱦᱮᱰ ᱚᱯᱷᱤᱥ ᱨᱮᱱᱟᱜ ᱡᱟᱦᱟᱸ ᱡᱤᱢᱮᱞ ᱠᱟᱱᱟ, ᱚᱱᱟ ᱨᱮᱦᱚᱸ ᱡᱤᱢᱮᱞ ᱟᱠᱟᱫ᱾ ᱳᱠᱮ, ᱡᱚᱠᱷᱚᱱ ᱚᱸᱰᱮ ᱡᱤᱢᱮᱞ ᱟᱠᱟᱫ, ᱧᱮᱞ ᱟᱠᱟᱫ ᱠᱚ, ᱛᱚᱠᱷᱚᱱ ᱯᱷᱤᱨ ᱩᱱᱠᱩ ᱤᱧ ᱠᱚ ᱚᱱᱟ ᱡᱤᱢᱮᱞ ᱤᱧ ᱠᱚ ᱯᱷᱚᱨᱣᱟᱨᱰ ᱟᱠᱟᱫᱤᱧᱟ ᱡᱮ, "ᱨᱚᱵᱤᱱ ᱵᱟᱹᱵᱩ, ᱱᱚᱜᱼᱚᱭ ᱱᱚᱝᱠᱟ ᱵᱮᱯᱟᱨ, ᱛᱟᱦᱚᱞᱮ ᱯᱨᱳᱜᱨᱟᱢ ᱦᱩᱭᱩᱜᱼᱟ᱾" ᱦᱮᱸ, ᱯᱨᱳᱜᱨᱟᱢ ᱦᱩᱭᱩᱜᱼᱟ, ᱮᱴᱠᱮᱴᱚᱬᱮ ᱵᱟᱹᱱᱩᱜᱼᱟ᱾ ᱛᱚ ᱱᱚᱝᱠᱟ ᱠᱟᱛᱮ ᱯᱨᱚᱥᱮᱥ ᱫᱚ ᱛᱟᱦᱮᱸ ᱞᱮᱱᱟ᱾ ᱤᱧ ᱫᱚ ᱚᱠᱚᱭ ᱦᱚᱸ ᱵᱟᱹᱧ ᱢᱮᱱ ᱠᱟᱫᱮᱭᱟ ᱡᱮ ᱟᱢ ᱩᱫᱩᱜ ᱞᱟᱜᱟᱣ ᱟᱢᱟ, ᱟᱡ ᱜᱮᱭ ᱞᱟᱹᱭᱫᱟ ᱤᱧ ᱩᱫᱩᱜ ᱟᱢᱟ᱾ ᱟᱢᱮᱢ ᱞᱟᱹᱭᱮᱫ ᱫᱚ ᱵᱷᱤᱰᱤᱭᱳ ᱠᱚᱨᱮ, ᱦᱮᱸ ᱥᱮ, ᱥᱳᱥᱟᱞ ᱢᱤᱰᱤᱭᱟ ᱨᱮ ᱧᱮᱞᱮᱫ ᱟᱞᱮ᱾ ᱛᱚ ᱱᱚᱜᱼᱚᱭ ᱱᱚᱝᱠᱟ ᱠᱟᱛᱮ ᱦᱩᱭ ᱟᱠᱟᱱ ᱛᱟᱦᱮᱱᱟ ᱠᱟᱛᱷᱟ ᱫᱚ᱾ ᱢᱟᱱᱮ ᱪᱟᱢᱯᱟ ᱴᱩᱰᱩ ᱫᱚ ᱟᱵᱮᱱ ᱫᱚ ᱵᱟᱝ ᱵᱮᱱ ᱵᱟᱝ ᱱᱮᱣᱛᱟ ᱦᱟᱸᱜ, ᱠᱟᱫᱮᱭᱟ? ᱤᱧ ᱛᱚ ᱚᱸᱰᱮ ᱦᱮᱡ ᱮᱱᱟᱞᱤᱧ ᱟᱨ ᱚᱱᱟ ᱟᱨ ᱜᱮᱫ ᱠᱚ ᱦᱩᱭᱱᱟ᱾ ᱤᱱᱟᱹ ᱛᱟᱭᱚᱢ ᱚᱸᱰᱮ ᱜᱮ ᱩᱱᱤ ᱫᱚᱭ ᱦᱮᱡ ᱟᱠᱟᱱ ᱛᱟᱦᱮᱱᱟᱭ᱾ ᱛᱚ ᱩᱱᱤ ᱴᱷᱮᱡ ᱮ ᱪᱟᱞᱟᱣ ᱟᱠᱟᱱ ᱛᱟᱦᱮᱱᱟ, ᱦᱮᱸ᱾ ᱢᱚᱴᱟᱢᱩᱴᱤ ᱢᱩᱪᱟᱹᱫ ᱢᱩᱪᱟᱹᱫ ᱥᱮᱫ, ᱢᱟᱨᱪ ᱥᱮᱫ ᱞᱮᱠᱟᱛᱮ, ᱦᱮᱸ᱾ ᱪᱟᱢᱯᱟ ᱪᱟᱞᱟᱣ ᱟᱠᱟᱱ ᱛᱟᱦᱮᱸᱫ ᱚᱸᱰᱮ᱾ ᱪᱟᱞᱟᱣ ᱟᱠᱟᱱ ᱠᱷᱟᱡ ᱫᱚ, ᱤᱱᱟᱹ ᱛᱟᱭᱚᱢ ᱩᱱᱤ ᱦᱟᱸᱜ ᱩᱱᱤ ᱞᱟᱹᱭ ᱠᱟᱫᱮᱭᱟ ᱡᱮ, "ᱱᱚᱝᱠᱟ ᱱᱚᱝᱠᱟ ᱢᱤᱫᱴᱮᱱ ᱯᱨᱳᱜᱨᱟᱢ ᱥᱟᱵ ᱦᱩᱭ ᱠᱟᱱᱟ, ᱫᱮᱞᱟ ᱜᱚᱲᱚ ᱟᱹᱧ ᱢᱮ᱾" ᱛᱚ ᱩᱱᱤᱭ ᱢᱮᱱᱫᱟ ᱡᱮ ᱜᱚᱲᱚ ᱞᱟᱦᱟ ᱨᱮ ᱛᱟᱦᱚᱞᱮ ᱩᱱᱤ ᱡᱟᱦᱟᱸᱭ ᱦᱚᱲ ᱥᱟᱶᱛᱮ ᱜᱟᱞᱢᱟᱨᱟᱣ ᱦᱩᱭᱩᱜ ᱠᱟᱱᱟ, ᱩᱱᱤ ᱥᱟᱶᱛᱮ ᱰᱟᱭᱨᱮᱠᱴ ᱤᱧ ᱜᱟᱞᱢᱟᱨᱟᱣᱟ᱾ ᱛᱚ ᱩᱱᱤ ᱴᱷᱮᱡ ᱠᱷᱚᱱ ᱚᱱᱟ ᱤᱧᱟᱹᱜ ᱱᱟᱢᱵᱟᱨ ᱦᱟᱛᱟᱣ ᱠᱟᱛᱮ ᱩᱱᱤ ᱰᱟᱭᱨᱮᱠᱴ ᱤᱧᱮ ᱯᱷᱳᱱ ᱟᱹᱧ ᱠᱟᱱᱟ᱾ ᱟᱫᱚ ᱯᱷᱳᱱ ᱠᱟᱛᱮ ᱢᱚᱡᱽ ᱜᱮ ᱜᱟᱞᱢᱟᱨᱟᱣ ᱦᱩᱭᱱᱟ, ᱟᱹᱰᱤ ᱱᱚᱨᱢᱟᱞᱤ ᱯᱷᱳᱱ ᱡᱮᱢᱚᱱ ᱦᱩᱭᱩᱜᱼᱟ ᱟᱵᱚ ᱠᱚᱣᱟᱜ ᱜᱟᱞᱢᱟᱨᱟᱣ, ᱱᱚᱨᱢᱟᱞᱤ ᱜᱮ ᱜᱟᱞᱢᱟᱨᱟᱣ ᱦᱩᱭᱩᱜᱼᱟ᱾ ᱟᱨ ᱱᱚᱨᱢᱟᱞᱤ ᱜᱟᱞᱢᱟᱨᱟᱣ ᱦᱩᱭ ᱛᱟᱭᱚᱢ ᱟᱫᱚ ᱢᱮᱱᱫᱟ, "ᱫᱟᱫᱟ ᱪᱮᱫ ᱠᱟᱱᱟ ᱠᱟᱛᱷᱟ?" ᱢᱮᱱᱫᱟ, "ᱱᱚᱣᱟ ᱱᱚᱣᱟ ᱠᱚ ᱠᱟᱱᱟ ᱠᱟᱛᱷᱟ ᱫᱚ᱾" ᱵᱟᱝ, ᱛᱚᱠᱷᱚᱱ ᱫᱚ ᱜᱮᱫ ᱦᱩᱭᱩᱜ ᱠᱟᱱ ᱛᱟᱦᱮᱸᱫ᱾ ᱟᱨ ᱯᱩᱨᱟᱹ ᱤᱭᱟᱹ ᱜᱮ, ᱜᱮᱫ ᱵᱟᱝ ᱜᱮᱫᱚᱜ᱾ ᱟᱫᱚ ᱮᱱᱠᱷᱟᱱ ᱞᱟᱹᱭᱟ, ᱦᱮᱸ, ᱟᱫᱚ ᱚᱱᱠᱟ ᱱᱚᱨᱢᱟᱞᱤ ᱠᱟᱛᱷᱟ ᱦᱩᱭᱱᱟ᱾ ᱟᱨ ᱱᱚᱨᱢᱟᱞᱤ ᱠᱟᱛᱷᱟ ᱦᱩᱭ ᱛᱟᱭᱚᱢ ᱩᱱᱤ ᱢᱮᱛᱟᱭ ᱫᱮᱭᱟ, ᱟᱫᱚ ᱢᱮᱱᱫᱟ, "ᱦᱮᱸ, ᱚᱱᱟ ᱢᱟ ᱴᱷᱤᱠ ᱜᱮᱢ ᱞᱟᱹᱭᱫᱟ, ᱡᱩᱫᱤ ᱥᱟᱹᱨᱤᱜᱮ ᱱᱚᱣᱟ ᱡᱤᱱᱤᱥ ᱢᱮᱱᱟᱜᱼᱟ, ᱦᱮᱸ ᱥᱮ, ᱛᱟᱦᱚᱞᱮ ᱚᱱᱟ ᱢᱟ ᱩᱫᱩᱜ ᱫᱚᱨᱠᱟᱨ᱾ ᱦᱮᱸ, ᱛᱟᱦᱚᱞᱮ ᱩᱫᱩᱜ ᱦᱩᱭᱩᱜᱼᱟ᱾" ᱟᱫᱚ ᱡᱮᱦᱮᱛᱩ ᱢᱚᱫᱚᱱ ᱥᱟᱶᱛᱮ ᱩᱱᱤᱭᱟᱜ ᱠᱟᱛᱷᱟ ᱦᱩᱭ ᱠᱟᱱᱟ, ᱟᱡ ᱨᱮᱱ ᱩᱱᱤ ᱦᱟᱭᱟᱨ ᱯᱟᱨᱴᱤ ᱛᱟᱦᱮᱸ ᱞᱮᱱᱟ᱾ ᱤᱱᱟᱹ ᱛᱟᱭᱚᱢ ᱪᱮᱫ ᱪᱤᱠᱟᱹᱭᱮᱱᱟ? ᱮᱱᱠᱷᱟᱱ ᱛᱤᱱᱟᱹᱜ ᱪᱮᱫ? ᱩᱱᱤ ᱢᱮᱱᱫᱟ, "ᱦᱮᱸ, ᱡᱟᱦᱟᱸᱭ ᱡᱟᱦᱟᱸᱭ ᱯᱮ ᱩᱫᱩᱜᱟ, ᱢᱮᱱᱠᱷᱟᱱ ᱫᱟᱫᱟ, ᱯᱚᱭᱥᱟ ᱡᱟᱦᱟᱸ ᱧᱟᱢᱚᱜᱼᱟ, ᱚᱱᱟ ᱫᱚ ᱟᱞᱟᱜᱽ ᱟᱞᱟᱜᱽ ᱧᱟᱢᱚᱜᱼᱟ ᱥᱮ ᱢᱤᱫ ᱫᱷᱟᱣ ᱨᱮ, ᱢᱤᱫ ᱥᱮᱫ ᱨᱮ ᱮᱢᱟ ᱞᱤᱧᱟ?" ᱤᱧ ᱫᱚ ᱢᱤᱫ ᱛᱮᱯᱮ ᱦᱟᱛᱟᱣ ᱠᱷᱟᱱ ᱫᱚ ᱢᱤᱫ ᱛᱮᱜᱮ ᱮᱢᱟ ᱯᱮ ᱦᱩᱭᱩᱜᱼᱟ, ᱡᱩᱫᱤ ᱯᱮ ᱢᱮᱱᱟ ᱵᱟᱝ ᱟᱞᱟᱜᱽ ᱟᱞᱟᱜᱽ ᱞᱮ ᱦᱟᱛᱟᱣᱟ, ᱟᱞᱟᱜᱽ ᱟᱞᱟᱜᱽ ᱮᱢᱚᱜ ᱦᱩᱭᱩᱜᱼᱟ᱾ ᱠᱟᱛᱷᱟ ᱦᱩᱭᱩᱜ ᱠᱟᱱᱟ ᱢᱤᱫᱴᱮᱱ ᱟᱭᱴᱮᱢ ᱨᱮ 50 ᱞᱟᱠᱷ, ᱡᱮ ᱠᱳᱱᱳ ᱢᱤᱫᱴᱮᱱ ᱟᱭᱴᱮᱢ ᱨᱮ ᱵᱚᱸᱜᱟ ᱫᱟᱲᱮ ᱡᱩᱫᱤ ᱢᱤᱫᱴᱮᱱ ᱡᱟᱦᱟᱸᱴᱟᱜ ᱮ ᱩᱫᱩᱜ ᱠᱮᱫ, ᱢᱤᱫᱴᱮᱱ ᱨᱮ ᱢᱤᱫᱴᱮᱱ, ᱵᱟᱨᱭᱟ ᱯᱮ ᱩᱫᱩᱜᱟ, 50 50, ᱢᱤᱫᱴᱮᱱ ᱦᱩᱭᱩᱜ ᱠᱟᱱᱟ᱾ ᱦᱮᱸ, ᱯᱮᱭᱟ ᱯᱮ ᱩᱫᱩᱜᱟ ᱛᱚ ᱯᱮᱭᱟ ᱯᱮ ᱧᱟᱢᱟ᱾ ᱛᱚ ᱱᱚᱝᱠᱟ ᱱᱤᱭᱟᱹ ᱟᱠᱚ ᱛᱟᱞᱟᱨᱮ ᱪᱮᱫ ᱪᱚ ᱢᱤᱫᱴᱮᱱ ᱫᱚᱱᱫᱚ ᱦᱩᱭᱱᱟ, ᱦᱮᱸ ᱥᱮ? ᱢᱟᱱᱮ ᱟᱢ ᱟᱞᱟᱜᱽ ᱛᱮᱢ ᱩᱫᱩᱜᱟ, ᱤᱧ ᱟᱞᱟᱜᱽ ᱛᱤᱧ ᱩᱫᱩᱜᱟ, ᱱᱚᱜᱼᱚ ᱱᱚᱝᱠᱟᱱᱟᱜ ᱵᱮᱯᱟᱨ ᱠᱟᱱᱟ᱾ ᱩᱱᱠᱩ ᱛᱟᱞᱟᱨᱮ ᱡᱷᱟᱢᱮᱞᱟ ᱦᱩᱭᱩᱜ ᱠᱟᱱᱟ᱾ ᱯᱷᱤᱨ ᱤᱧ ᱩᱱᱤ ᱴᱷᱮᱱ ᱤᱧ ᱯᱷᱳᱱ ᱫᱟ, ᱢᱮᱱᱫᱟ, "ᱤᱧ ᱟᱞᱟᱜᱽ ᱛᱮ, ᱤᱧ ᱟᱞᱟᱜᱽ ᱛᱮ᱾" ᱟᱢᱮᱢ ᱩᱫᱩᱜ ᱠᱷᱟᱱ ᱫᱚ ᱟᱢᱤᱧ ᱮᱢᱟᱢᱟ, ᱢᱚᱫᱚᱱᱮᱢ ᱩᱫᱩᱜᱟ, ᱢᱚᱫᱚᱱᱤᱧ ᱮᱢᱟᱭᱟ, ᱥᱚᱯᱚᱱ ᱫᱟᱭ ᱩᱫᱩᱜᱟ ᱛᱚ ᱥᱚᱯᱚᱱ ᱫᱟᱧ ᱮᱢᱟᱭᱟ᱾ ᱦᱮᱸ? ᱮᱴᱠᱮᱴᱚᱬᱮ ᱵᱟᱹᱱᱩᱜᱼᱟ᱾ ᱚᱱᱠᱟ ᱠᱟᱛᱮ ᱩᱱᱤ ᱦᱤᱡᱩᱜ ᱠᱟᱱᱟᱭ᱾ ᱟᱨ ᱱᱚᱰᱮ ᱦᱮᱡ ᱠᱟᱛᱮ ᱦᱩᱭᱩᱜ ᱠᱟᱱᱟ ᱪᱮᱫ? ᱵᱟᱫ ᱵᱟᱹᱠᱤ ᱵᱚ ᱧᱮᱞ ᱟᱠᱟᱫᱼᱟ ᱡᱮ ᱢᱚᱫᱚᱱᱟᱜ ᱦᱤᱡᱩᱜ ᱨᱮᱱᱟᱜ ᱠᱟᱛᱷᱟ ᱛᱟᱦᱮᱸ ᱞᱮᱱᱟ 12 ᱵᱟᱡᱮ, ᱦᱮᱡ ᱟᱠᱟᱱᱟᱭ ᱛᱚ 2 ᱵᱟᱡᱮ᱾ ᱦᱮᱸ? ᱟᱨ ᱯᱷᱤᱨ ᱩᱱᱤ ᱚᱸᱰᱮ ᱛᱚᱱᱛᱨᱚ ᱢᱚᱱᱛᱨᱚ ᱛᱤᱱ ᱜᱷᱟᱹᱲᱤᱡ ᱴᱟᱭᱤᱢᱮ ᱞᱟᱜᱟᱣ ᱠᱮᱜᱼᱟ, ᱯᱟᱨᱚᱢ ᱠᱮᱜᱼᱟᱭ, ᱟᱹᱭᱩᱵ ᱠᱮᱜᱼᱟᱭ᱾ ᱱᱤᱛᱚᱝ ᱯᱷᱤᱨ ᱡᱚᱠᱷᱚᱱ ᱩᱱᱤ ᱞᱮ ᱧᱮᱞᱮᱜᱼᱟ ᱡᱮ ᱵᱟᱝ, ᱩᱱᱤ ᱵᱟᱨ ᱵᱟᱨ ᱚᱱᱟ ᱢᱤᱫᱴᱮᱡ ᱡᱤᱱᱤᱥ ᱜᱮ ᱫᱚᱦᱲᱟᱭᱮᱜᱼᱟ, ᱚᱸᱰᱮ ᱦᱚᱸ ᱯᱷᱤᱨ ᱫᱷᱮᱭᱟᱱᱮ ᱵᱟᱠᱷᱮᱲ ᱫᱷᱮᱭᱟᱱ ᱫᱚᱱ ᱠᱩᱪᱩᱲᱮ ᱮᱦᱚᱵ ᱟᱠᱟᱫᱼᱟ, ᱦᱮᱸ ᱥᱮ? ᱛᱚᱠᱷᱚᱱ ᱟᱞᱮ ᱞᱮ ᱢᱮᱱᱫᱟ, "ᱱᱚᱣᱟ ᱴᱟᱭᱤᱢ ᱣᱮᱥᱴ ᱮᱜᱼᱟᱭ, ᱟᱨ ᱛᱤᱱᱟᱹᱜ ᱜᱷᱟᱹᱲᱤᱡ ᱴᱟᱭᱤᱢ ᱵᱚ ᱮᱢᱟᱭᱟ?" ᱤᱧ ᱢᱮᱱᱫᱟ, "ᱢᱚᱫᱚᱱ ᱫᱟ, ᱟᱢᱟᱜ ᱵᱚᱸᱜᱟ ᱵᱩᱨᱩ ᱪᱟᱵᱟᱭᱮᱱᱟ ᱥᱮ ᱵᱟᱝ? ᱱᱤᱛᱚᱜ ᱫᱚ ᱩᱫᱩᱜ ᱢᱮ᱾" ᱤᱧ ᱫᱚ ᱡᱟᱦᱟᱱᱟᱜ ᱦᱚᱪᱚᱧ ᱢᱮ, ᱵᱚᱸᱜᱟ ᱠᱟᱹᱴᱤᱡ ᱡᱟᱜᱽᱨᱚᱛ ᱦᱚᱪᱚᱧ ᱢᱮ, ᱦᱮᱸ? ᱛᱚ ᱚᱱᱟ ᱞᱟᱹᱜᱤᱫ ᱴᱟᱭᱤᱢ, ᱥᱟᱯᱷᱤᱥᱤᱭᱮᱱᱴ ᱴᱟᱭᱤᱢ ᱮᱢ ᱦᱩᱭ ᱠᱟᱱ ᱛᱟᱦᱮᱸᱜᱼᱟ᱾ ᱢᱮᱱᱠᱷᱟᱱ ᱡᱚᱠᱷᱚᱱ ᱚᱱᱟ ᱴᱟᱭᱤᱢ ᱠᱨᱚᱥᱚᱜ ᱠᱟᱱᱟ, ᱴᱟᱭᱤᱢ ᱵᱤᱞᱚᱢ ᱤᱫᱤᱜ ᱠᱟᱱᱟ, ᱟᱹᱭᱩᱵᱚᱜ ᱞᱟᱹᱜᱤᱫᱚᱜ ᱠᱟᱱᱟ, ᱛᱚ ᱩᱱᱨᱮ ᱟᱞᱮ ᱞᱮ ᱤᱱᱴᱟᱨᱯᱷᱮᱭᱟᱨ ᱠᱮᱜᱼᱟ ᱡᱮ, "ᱫᱟᱫᱟ, ᱱᱤᱛᱚᱜ ᱩᱫᱩᱜ ᱢᱮ᱾ ᱮᱱᱟᱝ ᱠᱷᱚᱱ ᱠᱷᱟᱹᱞᱤ ᱱᱚᱣᱟ ᱜᱮᱢ ᱠᱚᱨᱟᱣᱮᱫ, ᱫᱷᱮᱭᱟᱱᱮᱜ ᱟᱢ, ᱥᱮᱨᱮᱧᱮᱜ ᱟᱢ, ᱢᱚᱱᱛᱨᱚᱢ ᱵᱟᱠᱷᱮᱲᱮᱜᱼᱟ, ᱪᱮᱫ ᱠᱚᱢ ᱪᱤᱠᱟᱹᱭᱮᱜᱼᱟ?" ᱟᱞᱮ ᱫᱚ ᱱᱚᱣᱟ ᱞᱟᱹᱜᱤᱫ ᱫᱚ, ᱱᱚᱣᱟ ᱫᱚ ᱠᱟᱛᱷᱟ ᱫᱚ ᱵᱟᱝ ᱦᱩᱭ ᱠᱟᱱ ᱛᱟᱭᱟ ᱥᱮ, ᱵᱚᱸᱜᱟ ᱫᱟᱲᱮ ᱩᱫᱩᱜ ᱨᱮᱱᱟᱜ ᱠᱟᱛᱷᱟ ᱦᱩᱭ ᱠᱟᱱᱟ, ᱩᱫᱩᱜ ᱢᱮ᱾ ᱡᱚᱠᱷᱚᱱ ᱚᱱᱟ ᱞᱮ ᱩᱫᱩᱜ ᱫᱟ, ᱯᱷᱮᱨ ᱩᱱᱤᱢ ᱧᱮᱞ ᱠᱟᱜ ᱵᱚ ᱡᱮ ᱩᱱᱤ ᱪᱮᱫ ᱜᱮ ᱵᱟᱭ ᱩᱫᱩᱜ ᱫᱟᱲᱮᱭᱟᱜ ᱠᱟᱱᱟ᱾ ᱡᱟᱦᱟᱸ ᱠᱚ ᱩᱱᱤ ᱠᱟᱛᱷᱟᱣ ᱟᱠᱟᱫ ᱛᱟᱦᱮᱸᱱᱟ, ᱚᱱᱟ ᱠᱚ ᱠᱟᱛᱷᱟ ᱜᱮ ᱟᱵᱚ ᱯᱷᱮᱨ ᱵᱚ ᱨᱤᱯᱤᱴ ᱟᱫᱮ ᱛᱟᱦᱮᱸᱱᱟ ᱡᱮ, "ᱟᱢᱮᱢ ᱞᱟᱹᱭ ᱞᱮᱜᱼᱟ ᱡᱮ ᱚᱴᱟᱝ ᱢᱮ, ᱛᱚ ᱢᱟ ᱚᱴᱟᱝ ᱤᱧ ᱢᱮ, ᱵᱟᱱ ᱢᱟᱨᱟᱣᱤᱧ ᱢᱮ᱾" ᱱᱚᱣᱟ ᱠᱚ ᱢᱮᱱᱫᱟ ᱵᱟᱱ ᱢᱮ, ᱚᱱᱟ ᱦᱚᱸ ᱞᱟᱹᱭ ᱠᱮᱜᱼᱟ ᱡᱮ ᱤᱧ ᱢᱚᱛᱚᱡ ᱫᱚ ᱵᱟᱝ, ᱚᱸᱰᱮ ᱡᱟᱦᱟᱱᱟᱜ ᱜᱮ ᱪᱮᱱᱮᱞ ᱛᱟᱦᱮᱱᱟ, ᱪᱮᱱᱮᱞ ᱵᱟᱞᱟᱣᱟᱜ ᱠᱮᱢᱮᱨᱟ ᱚᱴᱟᱝᱚᱜᱼᱟ, ᱪᱮᱱᱮᱞ ᱵᱟᱞᱟ ᱠᱚ ᱚᱴᱟᱝᱚᱜᱼᱟ, ᱱᱚᱝᱠᱟᱱᱟᱜ ᱦᱚᱸ ᱠᱟᱛᱷᱟᱭ ᱞᱟᱹᱭ ᱟᱠᱟᱫ ᱛᱟᱦᱮᱱᱟ᱾ ᱚᱱᱟ ᱠᱚᱜᱮ ᱟᱯᱱᱟᱨ ᱫᱚ ᱵᱮᱱᱟᱣ ᱠᱟᱛᱮ ᱟᱯᱱᱟᱨ ᱯᱟᱦᱴᱟ ᱥᱮᱫ ᱞᱟᱹᱭ ᱫᱚ ᱵᱟᱝ ᱦᱩᱭ ᱠᱟᱱ ᱛᱟᱦᱮᱱᱟ᱾ ᱚᱱᱟ ᱡᱚᱠᱷᱚᱱ ᱵᱟᱱ ᱢᱟᱨᱟᱣ ᱠᱟᱛᱷᱟ ᱦᱩᱭᱩᱜ ᱠᱟᱱ ᱛᱟᱦᱮᱸᱫ, ᱚᱴᱟᱝᱚᱜ ᱡᱚᱠᱷᱚᱱ ᱠᱟᱛᱷᱟ ᱦᱩᱭᱩᱜ ᱠᱟᱱ ᱛᱟᱦᱮᱸᱫ, ᱛᱚᱠᱷᱚᱱ ᱧᱮᱞ ᱟᱠᱟᱫ ᱜᱮᱭᱟ ᱵᱚ ᱡᱚᱛᱚ ᱦᱚᱲ ᱡᱮ ᱤᱧᱟᱹᱜ ᱥᱟᱨᱴ ᱨᱮᱱᱟᱜ, ᱥᱟᱨᱴ ᱞᱟᱲᱟᱭ ᱢᱮᱛᱟᱫᱤᱧ ᱛᱟᱦᱮᱱᱟ, ᱡᱟᱦᱟᱸ ᱫᱚ ᱥᱟᱨᱴ ᱤᱧ ᱞᱟᱲᱟ ᱟᱠᱟᱫᱼᱟ᱾ ᱢᱮᱱᱟᱜ ᱜᱮᱭᱟ᱾ ᱛᱚ ᱚᱱᱟ ᱥᱚᱢᱚᱭ ᱩᱱᱤ ᱡᱮᱢᱚᱱ ᱯᱷᱳᱱ ᱠᱟᱛᱮ ᱢᱮᱛᱟᱫᱤᱧ ᱛᱟᱦᱮᱸᱫ, "ᱫᱟᱫᱟ, ᱨᱚᱵᱤᱱ ᱵᱟᱹᱵᱩᱧ ᱪᱟᱞᱟᱜ ᱠᱟᱱᱟ, ᱛᱟᱺᱜᱤᱧ ᱢᱮ, ᱱᱟᱥᱮᱭᱟᱜ ᱥᱚᱢᱚᱭ ᱤᱢᱟᱹᱧ ᱢᱮ, 3 ᱪᱟᱸᱫᱚ ᱵᱷᱤᱛᱤᱨ ᱛᱤᱧ ᱪᱟᱞᱟᱜᱼᱟ᱾" 3 ᱪᱟᱸᱫᱚ ᱠᱷᱚᱱ 4 ᱪᱟᱸᱫᱚᱭᱮᱱᱟ, ᱵᱟᱲᱟᱭᱟᱵᱚ, ᱤᱱᱟᱹ ᱛᱟᱭᱚᱢ ᱟᱹᱰᱤᱜᱟᱱ ᱯᱨᱚᱥᱮᱥ ᱛᱟᱞᱟ ᱛᱟᱞᱟᱛᱮ ᱠᱤᱪᱷᱩ ᱡᱤᱱᱤᱥ ᱟᱵᱚ ᱴᱷᱮᱱ ᱚᱸᱰᱮ ᱵᱟᱝ ᱦᱩᱭ ᱫᱟᱲᱮ ᱟᱠᱟᱫ ᱛᱟᱦᱮᱸᱜᱼᱟ, ᱡᱟᱦᱟᱸ ᱯᱨᱳᱜᱨᱟᱢ ᱠᱚ ᱢᱤᱫ ᱫᱷᱟᱣ ᱵᱚ ᱠᱮᱱᱥᱮᱞ ᱞᱮᱜᱼᱟ ᱵᱚ, ᱦᱮᱸ ᱥᱮ, ᱯᱨᱚᱥᱟᱥᱚᱱᱤᱠ ᱵᱮᱯᱟᱨ ᱠᱚ ᱠᱷᱟᱹᱛᱤᱨ ᱛᱮ᱾ ᱤᱱᱟᱹ ᱛᱟᱭᱚᱢ ᱯᱷᱤᱨ ᱤᱧ ᱧᱮᱞ ᱮᱫᱟ ᱡᱮ ᱯᱨᱚᱥᱟᱥᱚᱱ ᱱᱚᱝᱠᱟ ᱡᱟᱭᱜᱟ ᱨᱮᱠᱚ ᱥᱮᱴᱮᱨ ᱠᱮᱫ ᱵᱚᱱᱟ ᱡᱮ ᱯᱨᱚᱥᱟᱥᱚᱱ ᱚᱸᱰᱮ ᱱᱤᱛᱚᱜ ᱯᱟᱨᱢᱤᱥᱚᱱ ᱵᱟᱠᱚ ᱮᱢᱚᱜᱼᱟ, ᱮᱱᱠᱷᱟᱱ ᱪᱮᱫ ᱤᱧ ᱪᱤᱠᱟᱹᱭᱟ? ᱠᱟᱛᱷᱟ ᱢᱟ ᱮᱢ ᱦᱩᱭ ᱟᱠᱟᱱᱟ᱾ ᱛᱚ ᱤᱧᱟᱹᱜ ᱟᱯᱱᱟᱨᱟᱜ ᱨᱤᱠᱥ ᱨᱮ ᱢᱚᱫᱚᱱ ᱫᱟ ᱰᱟᱭᱨᱮᱠᱴ ᱤᱧ ᱢᱮᱛᱟᱭᱟ, ᱯᱨᱚᱥᱟᱥᱚᱱᱟᱜ ᱪᱮᱫ ᱦᱚᱸ ᱱᱚᱰᱮ ᱤᱭᱟᱹ ᱵᱟᱝ ᱛᱟᱦᱮᱱᱟ, ᱤᱱᱴᱟᱨᱯᱷᱮᱭᱟᱨ ᱵᱟᱝ ᱛᱟᱦᱮᱱᱟ, ᱯᱨᱚᱥᱟᱥᱚᱱ ᱱᱚᱰᱮ ᱫᱚ ᱵᱟᱠᱚ ᱛᱟᱦᱮᱱᱟ ᱠᱚ, ᱯᱩᱞᱤᱥ ᱯᱨᱚᱥᱟᱥᱚᱱ ᱵᱟᱝ ᱠᱚ ᱮᱢᱚᱜ ᱠᱟᱱᱟ ᱠᱚ᱾ ᱟᱢ ᱩᱫᱩᱜ ᱥᱟᱱᱟᱭᱮᱫ ᱢᱮᱭᱟ, ᱟᱢ ᱦᱤᱡᱩᱜ ᱢᱮ, ᱟᱢ ᱥᱟᱶᱨᱮ ᱛᱤᱱᱟᱹᱜ ᱠᱚ ᱦᱤᱡᱩᱜ ᱠᱟᱱᱟ ᱩᱱᱠᱩ ᱟᱹᱜᱩ ᱠᱚᱢ ᱟᱨ ᱟᱞᱮ ᱞᱮ ᱛᱟᱦᱮᱱᱟ, ᱵᱟᱥ, ᱚᱠᱚᱭ ᱯᱨᱚᱥᱟᱥᱚᱱ ᱱᱚᱣᱟ ᱨᱮ ᱵᱟᱠᱚ ᱛᱟᱦᱮᱱᱟ᱾ ᱟᱫᱚ ᱩᱱᱤ ᱨᱮᱵᱮᱱ ᱮᱱᱟ ᱠᱚ, ᱦᱮᱸ ᱴᱷᱤᱠ ᱟᱪᱷᱮ᱾ ᱤᱱᱟᱹ ᱛᱟᱭᱚᱢ ᱯᱷᱤᱨ ᱩᱱᱠᱩ ᱠᱚ ᱦᱤᱡᱩᱜ ᱠᱟᱱᱟ᱾ ᱵᱟᱫ ᱵᱟᱹᱠᱤ ᱡᱟ ᱠᱩᱠᱞᱤ ᱠᱚ ᱨᱟᱠᱟᱵ ᱮᱫᱟ, ᱚᱱᱟ ᱠᱚᱫᱚ ᱡᱚᱛᱚ ᱵᱤᱱ ᱟᱫᱷᱟᱨ ᱠᱟᱛᱷᱟ ᱠᱟᱱᱟ, ᱵᱮ ᱟᱫᱷᱟᱨ ᱠᱟᱛᱷᱟ ᱠᱟᱱᱟ, ᱵᱮ ᱢᱚᱛᱞᱚᱵ ᱨᱮᱱᱟᱜ ᱜᱟᱞᱢᱟᱨᱟᱣ ᱠᱚ ᱨᱟᱠᱟᱵ ᱟᱠᱟᱫ ᱠᱚ᱾ ᱠᱟᱛᱷᱟ ᱡᱚᱛᱚ ᱡᱟᱜᱮ ᱦᱩᱭ ᱠᱟᱱᱟ, ᱵᱟᱭ ᱯᱨᱚᱥᱮᱥ ᱛᱮ ᱦᱩᱭ ᱟᱠᱟᱱᱟ ᱟᱨ ᱟᱯᱱᱟᱨ ᱨᱤᱠᱥ ᱨᱮ ᱦᱩᱭ ᱟᱠᱟᱱᱟ᱾ ᱪᱮᱫᱟᱜ ᱥᱮ ᱠᱟᱛᱷᱟ ᱮᱢ ᱪᱟᱵᱟ ᱟᱠᱟᱱ ᱛᱟᱦᱮᱱᱟ ᱟᱨ ᱡᱟᱦᱟᱸ ᱞᱮᱠᱟ ᱛᱮᱜᱮ ᱯᱨᱳᱜᱨᱟᱢ ᱠᱚᱨᱟᱣᱟ, ᱤᱧ ᱵᱟᱲᱟᱭ ᱠᱟᱱ ᱛᱟᱦᱮᱱᱟ ᱡᱮ ᱚᱸᱰᱮ ᱥᱳᱥᱟᱞ ᱵᱷᱟᱭᱞᱮᱱᱥ ᱞᱮᱠᱟᱱᱟᱜ ᱡᱤᱱᱤᱥ ᱵᱟᱝ ᱦᱩᱭᱩᱜ ᱢᱟ᱾ ᱚᱱᱟᱧ ᱠᱚᱱᱴᱨᱳᱞ ᱫᱟᱲᱮᱭᱟᱜ ᱠᱷᱟᱱ ᱠᱚᱫᱚ ᱠᱳᱭ ᱯᱨᱚᱵᱞᱮᱢ ᱵᱟᱹᱱᱩᱜᱼᱟ, ᱦᱮᱸ ᱥᱮ? ᱞᱚ ᱮᱱᱰ ᱚᱨᱰᱟᱨ ᱥᱤᱪᱩᱭᱮᱥᱚᱱ ᱞᱮᱠᱟᱱᱟᱜ ᱥᱤᱪᱩᱭᱮᱥᱚᱱ ᱵᱟᱝ ᱵᱮᱱᱟᱣ ᱞᱮᱱᱠᱷᱟᱱ ᱛᱚ ᱯᱩᱞᱤᱥ ᱵᱟᱭ ᱪᱤᱠᱟᱹ ᱫᱟᱲᱮᱭᱟᱹᱧ ᱠᱟᱱᱟ᱾ ᱡᱩᱫᱤ ᱛᱮᱦᱮᱧ ᱜᱟᱯᱟ ᱚᱸᱰᱮ ᱚᱱᱟ ᱡᱩᱫᱤ ᱦᱚᱞᱟ ᱮᱱ ᱦᱤᱞᱳᱜ ᱡᱩᱫᱤ ᱚᱱᱟ ᱫᱟᱞ ᱛᱟᱯᱟᱢ ᱦᱩᱭ ᱠᱚᱜᱼᱟ, ᱡᱟᱦᱟᱱᱟᱜ ᱦᱩᱭ ᱠᱚᱜᱼᱟ, ᱛᱚ ᱯᱩᱞᱤᱥ ᱤᱧᱮ ᱵᱟᱹᱜᱤ ᱠᱤᱧᱟ? ᱵᱟᱭ ᱵᱟᱹᱜᱤ ᱠᱤᱧᱟ ᱥᱮ᱾ ᱢᱮᱱᱟ ᱠᱚ ᱡᱮ ᱟᱢ ᱫᱚ ᱟᱞᱮ ᱢᱟ ᱯᱟᱨᱢᱤᱥᱚᱱ ᱵᱟᱞᱮ ᱮᱢᱟᱫ ᱢᱮ ᱛᱟᱦᱮᱱᱟ, ᱮᱱᱛᱮ ᱨᱮᱦᱚᱸ ᱟᱢ ᱯᱨᱳᱜᱨᱟᱢ ᱠᱮᱜ ᱟᱢ, ᱱᱚᱝᱠᱟᱱ ᱥᱤᱪᱩᱭᱮᱥᱚᱱ ᱱᱚᱰᱮᱢ ᱠᱨᱤᱭᱮᱴ ᱠᱮᱜᱼᱟ ᱥᱮ ᱵᱮᱱᱟᱣ ᱮᱱᱟ, ᱦᱮᱸ? ᱤᱧ ᱠᱚ ᱥᱟᱵ ᱠᱤᱧᱟ ᱥᱮ ᱠᱚ, ᱡᱚᱵᱟᱵ ᱫᱮᱦᱤ ᱤᱧ ᱞᱟᱜᱟᱣ ᱠᱤᱧᱟ ᱥᱮ᱾ ᱦᱮᱸ, ᱚᱱᱟ ᱫᱚ ᱦᱮᱸ ᱜᱮ᱾ ᱢᱮᱱᱠᱷᱟᱱ ᱚᱱᱠᱟᱱᱟᱜ ᱥᱤᱪᱩᱭᱮᱥᱚᱱ ᱤᱧ ᱵᱟᱹᱧ ᱠᱚᱨᱟᱣ ᱠᱟᱜᱼᱟ, ᱚᱱᱟ ᱠᱷᱟᱹᱛᱤᱨ ᱛᱮ ᱟᱞᱮ ᱯᱩᱨᱟᱹ ᱞᱤᱢᱤᱴᱮᱥᱚᱱ ᱛᱟᱞᱟᱛᱮ ᱛᱤᱱᱟᱹᱜ ᱨᱚᱲ ᱜᱟᱱᱚᱜᱼᱟ ᱩᱱᱟᱹᱜ ᱞᱮ ᱨᱚᱲ ᱠᱟᱜᱼᱟ᱾ ᱵᱟᱝ ᱫᱚ ᱩᱱᱠᱩ ᱞᱮ ᱫᱟᱞ ᱟᱠᱟᱫ ᱠᱚ, ᱵᱟᱝ ᱫᱚ ᱛᱚᱞ ᱟᱠᱟᱫ ᱠᱚ, ᱵᱟᱝ ᱫᱚ ᱦᱚᱲᱢᱚ ᱨᱮ ᱡᱟᱦᱟᱱᱟᱜ ᱛᱤ ᱞᱮ ᱞᱟᱜᱟᱣ ᱠᱟᱜ, ᱡᱚᱛᱚ ᱵᱟᱫ ᱵᱟᱹᱠᱤ ᱡᱟ ᱛᱟᱦᱮᱸ ᱞᱮᱱᱟ ᱞᱟᱭᱤᱵᱷ ᱨᱮ ᱛᱟᱦᱮᱸ ᱠᱟᱱᱟ᱾ ᱦᱮᱸ ᱥᱮ? ᱛᱚ, ᱱᱚᱜᱼᱚᱭ ᱱᱚᱣᱟ᱾ ᱦᱮᱸ, ᱛᱚ ᱜᱚᱝᱠᱮ, ᱪᱟᱢᱯᱟ ᱴᱩᱰᱩ ᱢᱮᱱᱫᱟ ᱡᱮ ᱵᱚᱸᱜᱟ ᱫᱟᱲᱮ ᱫᱚ ᱵᱟᱭ ᱩᱫᱩᱜ ᱦᱚᱪᱚ ᱟᱹᱫᱤᱧᱟᱭ ᱟᱨ ᱞᱟᱹᱭᱫᱟᱭ ᱟᱨᱮ ᱦᱮᱸ, ᱫᱤᱠᱩ ᱨᱟᱭᱤᱴ᱾ ᱪᱷᱟᱹᱛᱤᱠ, ᱦᱮᱸ, ᱫᱤᱠᱩ ᱪᱷᱟᱹᱛᱤᱠ ᱨᱮᱱ ᱵᱚᱸᱜᱟ ᱵᱩᱨᱩ ᱱᱟᱥᱮᱭᱟᱜ, ᱠᱟᱱᱟ, ᱱᱟᱥᱮᱭᱟᱜ, ᱦᱟᱱᱠᱟ ᱱᱟᱥᱮᱭᱟᱜ, ᱱᱚᱝᱠᱟ ᱠᱟᱛᱮ ᱵᱚᱫᱱᱟᱢᱤᱧ ᱠᱟᱱᱟᱭ᱾ ᱦᱮᱸ᱾ ᱱᱟᱥᱮᱭᱟᱜ, ᱱᱟᱥᱮᱭᱟᱜ, ᱴᱷᱤᱠ, ᱟᱹᱰᱤ ᱵᱮᱥ᱾ ᱮᱵᱟᱨ ᱧᱮᱞ ᱠᱮᱜᱼᱟ ᱵᱚ ᱢᱚᱫᱚᱱ ᱦᱮᱢᱵᱨᱚᱢ ᱯᱩᱨᱟᱹ ᱠᱷᱤᱪᱟᱹᱣ ᱠᱮᱜᱼᱟ ᱴᱟᱭᱤᱢ᱾ ᱚᱱᱟ ᱡᱚᱠᱷᱮᱡ ᱢᱚᱫᱚᱱ ᱦᱮᱢᱵᱨᱚᱢ ᱩᱱᱤ ᱞᱟᱹᱭ ᱟᱫᱮ ᱛᱟᱦᱮᱱᱟᱭ, ᱩᱱᱤ ᱟᱞᱮ ᱦᱚᱸᱞᱮ ᱢᱮᱛᱟᱫᱮ ᱛᱟᱦᱮᱱᱟ, ᱢᱮᱱᱠᱷᱟᱱ ᱩᱱᱤ ᱪᱮᱫ ᱪᱤᱠᱟᱹ ᱠᱮᱜᱼᱟ? ᱩᱱᱤ ᱫᱚ ᱢᱮᱱᱫᱟ, "ᱵᱟᱝ, ᱢᱚᱫᱚᱱ ᱫᱟ ᱫᱚ ᱞᱤᱠᱷᱤᱛᱚ ᱵᱷᱟᱵᱮ ᱮᱢ ᱠᱟᱱᱟ, ᱩᱱᱤ ᱞᱟᱦᱟᱭ ᱩᱫᱩᱜ ᱞᱮᱜᱮ, ᱛᱟᱨᱯᱚᱨᱮ ᱤᱧ ᱩᱫᱩᱜᱟ᱾" ᱛᱟᱨᱯᱚᱨᱮ ᱩᱫᱩᱜᱟ ᱢᱟᱱᱮ ᱛᱚ ᱢᱚᱫᱚᱱ ᱫᱟ ᱜᱮ ᱟᱹᱭᱩᱵ ᱠᱮᱫᱟᱭ᱾ ᱮᱱᱛᱮ ᱨᱮᱦᱚᱸ ᱤᱧ ᱢᱮᱛᱟᱜ ᱠᱚ ᱛᱟᱦᱮᱱᱟ ᱡᱮ, "ᱟᱹᱭᱩᱵ ᱟᱠᱟᱱᱟ, ᱴᱷᱤᱠ ᱜᱮᱭᱟ, ᱛᱮᱦᱮᱧ ᱛᱟᱦᱮᱱ ᱛᱟᱵᱚᱱ ᱯᱮ ᱤᱧ ᱥᱮᱫ ᱨᱮ, ᱡᱚᱢ ᱧᱩ ᱡᱚᱛᱚᱧ ᱮᱨᱮᱧᱡᱽ ᱟᱠᱟᱫᱼᱟ, ᱮᱨᱮᱧᱡᱟ, ᱛᱟᱦᱮᱱ ᱯᱮ ᱟᱯᱮ, ᱜᱟᱯᱟ ᱩᱫᱩᱜ ᱠᱟᱛᱮ ᱯᱮ ᱪᱟᱞᱟᱜᱼᱟ ᱯᱮ᱾" ᱢᱮᱱᱫᱟ, "ᱵᱟᱝ, ᱟᱞᱮ ᱫᱚ ᱟᱫᱚ ᱜᱟᱯᱟ ᱫᱚ ᱵᱟᱞᱮ ᱛᱟᱦᱮᱸ ᱫᱟᱲᱮᱭᱟᱜᱼᱟ, ᱛᱮᱦᱮᱧ ᱜᱮ ᱟᱞᱮ ᱥᱚᱢᱚᱭ ᱠᱟᱛᱮ ᱞᱮ ᱦᱮᱡ ᱟᱠᱟᱱᱟᱞᱮ᱾" ᱪᱮᱫᱟᱜ ᱥᱮ ᱮᱠᱥᱯᱳᱡᱽ ᱡᱟᱦᱟᱸ ᱛᱤᱱ ᱨᱮ ᱦᱩᱭᱱᱟ ᱥᱮ, ᱩᱱᱨᱮ ᱩᱱᱠᱩ ᱠᱚ ᱵᱩᱡᱷᱟᱹᱣ ᱠᱮᱫᱟ ᱱᱚᱸᱰᱮ ᱫᱚ ᱟᱵᱚ ᱫᱚ ᱪᱮᱫ ᱜᱮ ᱵᱟᱵᱚ ᱩᱫᱩᱜ ᱫᱟᱲᱮᱭᱟᱜᱼᱟ᱾ ᱪᱮᱫᱟᱜ ᱥᱮ ᱟᱠᱚ ᱴᱷᱮᱱ ᱢᱮᱱᱟᱜ ᱜᱮᱛᱚ ᱵᱟᱹᱱᱩᱜᱼᱟ, ᱩᱫᱩᱜᱟᱭ ᱫᱚ ᱪᱮᱫ? ᱠᱷᱟᱹᱞᱤ ᱚᱱᱟ ᱨᱩᱢᱮ ᱩᱫᱩᱜ ᱟᱢᱟ, ᱵᱟᱠᱷᱮᱲ ᱩᱫᱩᱜ ᱟᱢᱟ, ᱚᱱᱟ ᱫᱚ ᱪᱮᱫ? ᱚᱱᱟ ᱢᱟ ᱡᱚᱛᱚ ᱡᱟᱭᱜᱟ ᱨᱮ ᱦᱩᱭᱩᱜ ᱠᱟᱱᱟ ᱥᱮ᱾ ᱟᱢ ᱦᱚᱸᱢ ᱨᱩᱢ ᱵᱟᱠᱷᱮᱲ ᱫᱟᱲᱮᱭᱟᱜᱼᱟ, ᱦᱟᱹᱱᱤ ᱦᱚᱸ ᱨᱩᱢ ᱵᱟᱠᱷᱮᱲᱚᱜ ᱠᱟᱱᱟ, ᱚᱠᱟᱨᱮ ᱵᱟᱵᱚ ᱨᱩᱢ ᱵᱟᱠᱷᱮᱲᱚᱜ ᱠᱟᱱᱟ? ᱢᱮᱱᱠᱷᱟᱱ ᱚᱞᱚᱠᱤᱠ ᱫᱟᱲᱮ ᱩᱫᱩᱜ ᱨᱮᱱᱟᱜ ᱡᱟᱦᱟᱸ ᱛᱤᱱᱨᱮ ᱠᱟᱛᱷᱟ ᱦᱩᱭᱩᱜ ᱠᱟᱱᱟ, ᱩᱱᱨᱮ ᱩᱱᱠᱩ ᱠᱚ ᱵᱩᱡᱽ ᱠᱮᱫᱟ ᱠᱚ ᱡᱮ ᱱᱚᱸᱰᱮ ᱫᱚ ᱟᱵᱚ ᱚᱞᱚᱠᱤᱠ ᱫᱟᱲᱮ ᱟᱵᱚ ᱴᱷᱮᱱ ᱵᱟᱹᱱᱩᱜᱼᱟ, ᱟᱫᱚ ᱪᱮᱫ ᱩᱫᱩᱜ ᱟᱵᱚ ᱫᱚ ᱪᱮᱫ? ᱛᱚ ᱛᱟᱦᱮᱸ ᱠᱟᱛᱮ ᱪᱮᱫ ᱦᱩᱭᱩᱜᱼᱟ? ᱛᱚ ᱱᱩᱠᱩ ᱩᱱ ᱨᱮᱠᱚ ᱵᱩᱡᱷᱟᱹᱣ ᱧᱟᱢ ᱠᱮᱫᱟ᱾ ᱩᱱᱠᱩ ᱫᱚ ᱵᱟᱠᱚ ᱵᱩᱡᱷᱟᱹᱣ ᱠᱟᱜ ᱛᱟᱦᱮᱸᱫ ᱡᱮ ᱨᱮᱥᱱᱟᱞᱤᱥᱴ ᱠᱚᱣᱟᱜ, ᱥᱳᱥᱟᱞ ᱮᱠᱴᱤᱵᱷᱤᱥᱴ ᱠᱚᱣᱟᱜ, ᱨᱮᱥᱱᱟᱞᱤᱥᱴ ᱠᱚ ᱡᱟᱦᱟᱸᱭ ᱢᱮᱱᱟᱜ ᱟᱠᱟᱫ ᱠᱚᱣᱟ, ᱱᱩᱠᱩᱣᱟᱜ ᱯᱨᱳᱜᱨᱟᱢ ᱪᱮᱫ ᱞᱮᱠᱟ ᱦᱩᱭᱩᱜᱼᱟ, ᱚᱱᱟ ᱫᱚ ᱢᱟᱲᱟᱝ ᱫᱚ ᱵᱟᱝ ᱦᱩᱭ ᱵᱟᱲᱟ ᱟᱠᱟᱱ ᱛᱟᱦᱮᱸᱫ ᱥᱮ᱾ ᱚᱱᱟ ᱫᱚ ᱵᱟᱠᱚ ᱵᱟᱲᱟᱭᱟ ᱡᱮ ᱪᱮᱫ ᱪᱮᱫ ᱞᱮᱠᱟᱱᱟᱜ ᱠᱩᱠᱞᱤ ᱟᱞᱮ ᱥᱟᱢᱟᱝ ᱨᱮ ᱦᱮᱡ ᱫᱟᱲᱮᱭᱟᱜᱼᱟ᱾ ᱡᱟᱦᱟᱸ ᱞᱮᱠᱟ ᱢᱚᱫᱚᱱ ᱦᱮᱢᱵᱨᱚᱢ ᱵᱩᱡᱷᱟᱹᱣ ᱟᱠᱟᱫ ᱛᱟᱦᱮᱸᱫ ᱡᱮ ᱟᱹᱰᱤ ᱜᱟᱱ ᱦᱚᱲ ᱢᱟᱧ ᱵᱚᱛᱚᱨ ᱦᱚᱪᱚ ᱟᱠᱟᱫ ᱠᱚᱣᱟ, ᱦᱮᱸ ᱥᱮ, ᱟᱨ ᱤᱧᱟᱹᱜ ᱠᱟᱴᱟ ᱨᱤᱧ ᱧᱩᱨ ᱟᱠᱟᱫ ᱠᱚᱣᱟ, ᱨᱚᱵᱤᱱ ᱦᱮᱢᱵᱨᱚᱢ ᱦᱚᱸ ᱚᱱᱠᱟᱱᱟᱜ ᱡᱤᱱᱤᱥ ᱤᱧ ᱢᱮᱛᱟᱭᱟ ᱥᱮ ᱚᱱᱠᱟᱱᱟᱜ ᱤᱧ ᱩᱫᱩᱜᱟ ᱥᱮ ᱚᱱᱠᱟᱱᱟᱜ ᱤᱧ ᱡᱟᱦᱟᱸᱧ ᱪᱤᱠᱟᱹᱭᱟ, ᱦᱮᱸ, ᱩᱱᱤ, ᱢᱟᱱᱮ ᱩᱱᱤᱭᱟᱜ ᱯᱩᱨᱟᱹ ᱢᱮᱱᱴᱟᱞ ᱜᱮᱧ ᱵᱟᱹᱲᱤᱡ ᱜᱚᱫ ᱠᱟᱜᱼᱟ, ᱚᱱᱠᱟᱱᱟᱜ ᱩᱱᱤᱭᱟᱜ ᱩᱭᱦᱟᱹᱨ ᱛᱟᱦᱮᱸ ᱞᱮᱱᱟ, ᱵᱩᱡᱷᱟᱹᱣ? ᱡᱮ ᱩᱱᱤ ᱚᱸᱰᱮ ᱫᱚᱱᱤᱧ ᱠᱩᱫᱟᱹᱣᱤᱧ, ᱴᱷᱤᱠ ᱟᱪᱷᱮ, ᱤᱱᱟᱹ ᱛᱟᱭᱚᱢ ᱢᱚᱱᱛᱨᱚ ᱛᱚᱱᱛᱨᱚ ᱤᱧ ᱞᱟᱹᱭᱟ, ᱡᱟᱛᱮ ᱨᱚᱵᱤᱱ ᱦᱮᱢᱵᱨᱚᱢ ᱮ ᱵᱚᱛᱚᱨᱚᱜᱼᱟ, ᱯᱷᱮᱨ ᱩᱱᱤ ᱠᱩᱨᱵᱩᱨᱚᱜᱼᱟ ᱤᱧ ᱥᱟᱢᱟᱝ ᱨᱮ᱾ ᱟᱨᱮ ᱵᱟᱹᱵᱩ, ᱚᱠᱚᱭᱮᱢ ᱵᱚᱛᱚᱨ ᱦᱚᱪᱚᱭᱮ ᱠᱟᱱᱟ? ᱢᱚᱫᱚᱱ ᱦᱮᱢᱵᱨᱚᱢ ᱦᱮᱡ ᱞᱮᱱᱟ, ᱤᱧ ᱵᱚᱛᱚᱨ ᱮᱱᱟᱭ ᱟᱡ, ᱦᱮᱸ? ᱟᱡ ᱪᱮᱫ ᱠᱚᱭ ᱞᱟᱹᱭ ᱠᱟᱜ ᱛᱟᱦᱮᱱᱟ, ᱡᱮ ᱵᱟᱝ ᱜᱟᱱᱚᱜ ᱠᱟᱛᱷᱟ ᱠᱚ ᱦᱟᱱᱠᱟ ᱦᱚᱪᱚ ᱢᱮ, ᱱᱚᱝᱠᱟ ᱦᱚᱪᱚ, ᱚᱱᱟ ᱢᱟ ᱟᱡ ᱢᱟ ᱵᱟᱭ ᱫᱟᱲᱮᱭᱟᱫᱟ, ᱢᱩᱪᱟᱹᱫ ᱨᱮ ᱟᱡ ᱜᱮ ᱚᱱᱠᱟ ᱠᱮᱜᱼᱟᱭ, ᱟᱡ ᱜᱮ ᱚᱱᱠᱟ ᱠᱟᱜᱼᱟ, ᱟᱡ ᱜᱮ ᱞᱚᱦᱚᱫ ᱠᱮᱜᱼᱟᱭ᱾ ᱦᱮᱸ, ᱪᱮᱫᱟᱜ ᱥᱮ ᱡᱟᱦᱟᱸ ᱛᱤᱨᱮ ᱤᱧ ᱟᱭᱟᱜ ᱢᱮᱫ ᱨᱮ ᱢᱮᱫ ᱫᱚᱦᱚ ᱠᱟᱛᱮ ᱡᱚᱠᱷᱚᱱ ᱤᱧ ᱠᱩᱠᱞᱤᱧ ᱫᱷᱩᱨᱟᱹᱣ ᱮᱱᱟ, ᱫᱟᱲᱮ ᱢᱮᱱᱟᱜ ᱠᱷᱟᱱ ᱞᱟᱹᱭ ᱢᱮ, ᱵᱟᱝᱠᱷᱟᱱ ᱞᱟᱹᱭᱟᱢ ᱤᱧ ᱫᱚ ᱯᱟᱠᱷᱟᱱᱰ ᱜᱤᱭᱟᱹᱧ, ᱴᱷᱟᱠ ᱜᱤᱭᱟᱹᱧ᱾ ᱰᱟᱭᱨᱮᱠᱴ, ᱱᱚᱝᱠᱟ ᱫᱚ ᱰᱟᱭᱨᱮᱠᱴ ᱫᱚ ᱛᱤᱥ ᱦᱚᱸ ᱱᱩᱭ ᱥᱟᱶ ᱫᱚ ᱚᱠᱚᱭ ᱦᱚᱸ ᱪᱮᱞᱮᱧᱡᱽ ᱨᱮᱱᱟᱜ ᱦᱤᱢᱢᱚᱛ ᱵᱟᱠᱚ ᱠᱚᱨᱟᱣ ᱟᱠᱟᱫᱼᱟ᱾ ᱱᱚᱣᱟ ᱫᱚ ᱨᱚᱵᱤᱱ ᱦᱮᱢᱵᱨᱚᱢ ᱮ ᱠᱚᱨᱟᱣ ᱞᱮᱜᱼᱟ, ᱧᱮᱞ ᱠᱟᱜ ᱵᱚ ᱞᱟᱭᱤᱵᱷ ᱨᱮ᱾ ᱟᱫᱚ ᱦᱮᱸ, ᱪᱟᱢᱯᱟ ᱦᱮᱸ, ᱤᱱᱟᱹ ᱛᱟᱭᱚᱢ ᱟᱹᱭᱩᱵ ᱮᱱᱟ, ᱦᱮᱸ, ᱱᱟᱥᱮᱭᱟᱜ᱾ ᱤᱱᱟᱹ ᱛᱟᱭᱚᱢ ᱟᱹᱭᱩᱵ ᱮᱱᱟ, ᱮᱱᱠᱷᱟᱱ ᱪᱚᱢᱯᱟ ᱟᱨ ᱩᱫᱩᱜ ᱨᱮᱱᱟᱜ ᱠᱳᱭ ᱚᱯᱥᱮᱱ ᱥᱮ ᱥᱚᱢᱚᱭ ᱵᱟᱝ ᱧᱟᱢ ᱞᱮᱱᱟ᱾ ᱮᱱᱠᱷᱟᱱ ᱪᱚᱢᱯᱟ ᱵᱩᱡᱽ ᱧᱟᱢ ᱠᱮᱫᱟ ᱤᱱᱟᱹᱜ ᱨᱮ, ᱟᱨ ᱩᱱᱤ ᱵᱟᱭ ᱛᱟᱦᱮᱸ ᱞᱮᱱᱟ᱾ ᱮᱱᱠᱷᱟᱱ ᱦᱮᱡ ᱮᱱᱟ ᱟᱞᱮ ᱡᱚᱠᱷᱚᱱ ᱠᱞᱟᱵᱽ ᱨᱮᱞᱮ ᱦᱮᱡ ᱮᱱᱟᱞᱮ, ᱡᱚᱠᱷᱚᱱ ᱨᱩᱣᱟᱹᱲ ᱦᱮᱡ ᱮᱱᱟᱞᱮ ᱯᱨᱳᱜᱨᱟᱢ ᱠᱷᱚᱱᱟᱜ ᱠᱞᱟᱵᱽ ᱨᱮ ᱟᱞᱮ, ᱦᱮᱸ ᱥᱮ? ᱛᱚ ᱩᱱᱨᱮ ᱪᱮᱫ ᱪᱤᱠᱟᱹᱭᱮᱱᱟ, ᱩᱱᱤ ᱢᱮᱱᱫᱟ, "ᱡᱚᱛᱚ ᱡᱟᱦᱟᱸ ᱠᱚ ᱥᱟᱢᱟᱱ ᱠᱚᱧ ᱟᱹᱜᱩ ᱟᱠᱟᱫ, ᱛᱟᱦᱚᱞᱮ ᱚᱱᱟ ᱠᱚᱧ ᱩᱫᱩᱜᱟ", ᱟᱡ ᱛᱮᱜᱮ ᱩᱫᱩᱜ ᱟᱠᱟᱫ᱾ ᱮᱵᱟᱨ ᱛᱤᱦᱤᱧ ᱚᱱᱟ ᱡᱤᱱᱤᱥ ᱟᱯᱞᱳᱰ ᱟᱠᱟᱱᱟ, ᱚᱱᱟ ᱫᱚ ᱟᱞᱮ ᱫᱚ ᱵᱟᱞᱮ ᱟᱯᱞᱳᱰ ᱟᱠᱟᱫᱼᱟ, ᱥᱮ ᱟᱞᱮ ᱫᱚ ᱵᱟᱞᱮ ᱤᱭᱟᱹ ᱟᱠᱟᱫᱼᱟ᱾ ᱟᱡ ᱜᱮ, ᱟᱭᱟᱜ ᱜᱮ ᱠᱟᱛᱷᱟ ᱠᱟᱱᱟ ᱡᱮ ᱡᱟᱜᱮ ᱦᱩᱭᱩᱜᱼᱟ, ᱪᱮᱱᱮᱞ ᱛᱟᱞᱟᱨᱮ ᱦᱩᱭᱩᱜᱼᱟ, ᱞᱟᱭᱤᱵᱷ ᱦᱩᱭᱩᱜᱼᱟ, ᱦᱮᱸ ᱥᱮ? ᱛᱚ ᱚᱱᱟ ᱚᱱᱠᱟ ᱡᱤᱱᱤᱥ ᱛᱮ ᱚᱱᱟ ᱦᱚᱸ ᱡᱤᱱᱤᱥ ᱦᱩᱭ ᱟᱠᱟᱱᱟ, ᱪᱮᱱᱮᱞ ᱛᱟᱞᱟᱛᱮ ᱦᱩᱭ ᱟᱠᱟᱱᱟ᱾ ᱛᱤᱦᱤᱧ ᱚᱸᱰᱮ ᱡᱟᱦᱟᱸ ᱪᱤᱠᱟᱹ ᱦᱩᱭ ᱞᱮᱱᱠᱷᱟᱱ ᱜᱟᱯᱟ ᱟᱯᱮ ᱜᱮ ᱵᱟᱯᱮ ᱟᱲᱟᱜ ᱠᱮᱭᱟ ᱡᱮ ᱨᱚᱵᱤᱱ ᱫᱚ ᱚᱸᱰᱮ ᱪᱟᱞᱟᱣ ᱮᱱᱟ, ᱱᱩᱠᱩ ᱥᱟᱶᱛᱮ ᱪᱮᱫᱟᱜ ᱱᱚᱝᱠᱟ ᱡᱤᱱᱤᱥ ᱦᱩᱭᱱᱟ, ᱪᱮᱫᱟᱜ ᱫᱟᱞ ᱛᱚᱞ ᱦᱩᱭᱱᱟ, ᱞᱟᱹᱭ ᱠᱮᱭᱟ ᱯᱮ ᱥᱮ? ᱛᱤᱦᱤᱧ, ᱦᱮᱸ᱾ ᱦᱮᱸ, ᱫᱟᱠᱟ ᱦᱚᱭᱛᱳ ᱛᱟᱨᱯᱚᱨᱮ ᱧᱮᱞ᱾ ᱦᱮᱸ ᱛᱚ, ᱨᱩᱴᱤ ᱥᱮ᱾ ᱟᱪᱪᱷᱟ, ᱴᱷᱤᱠ ᱟᱪᱷᱮ᱾ ᱛᱚ, ᱤᱭᱟᱹ ᱛᱟᱞᱟᱝ ᱢᱮ, ᱪᱚᱸᱫᱟ ᱛᱟᱞᱟᱝ ᱢᱮ᱾ ᱪᱚᱞᱚ, ᱪᱚᱞᱚ᱾ ᱮᱱᱠᱷᱟᱱ ᱦᱩᱭᱩᱜ ᱠᱟᱱᱟ ᱫᱚ ᱪᱮᱫ, ᱦᱮᱸ, ᱡᱟᱦᱟᱸᱧ ᱞᱟᱹᱭᱮᱫ ᱛᱟᱦᱮᱱᱟ, ᱚᱸᱰᱮ ᱟᱡ ᱛᱮᱜᱮ ᱩᱫᱩᱜ ᱠᱮᱜᱼᱟ᱾ ᱦᱮᱸ, ᱦᱮᱸ, ᱵᱟᱝ, ᱟᱹᱨᱩᱵ ᱫᱚ ᱵᱟᱝ ᱦᱩᱭ ᱠᱟᱱᱟ, ᱡᱟᱥᱴ ᱤᱭᱟᱹ ᱦᱩᱭ ᱠᱟᱱᱟ᱾ ᱛᱚ, ᱦᱮᱸ, ᱴᱷᱤᱠ ᱟᱪᱷᱮ, ᱚᱱᱟ ᱦᱚᱸ ᱠᱚᱨᱟᱣ ᱟᱞᱮ᱾ ᱛᱚ, ᱟᱹᱜᱩ ᱞᱟᱹᱜᱤᱫ ᱞᱟᱝ ᱢᱟᱲᱟᱝ᱾ ᱛᱚ, ᱮᱱᱠᱷᱟᱱ, ᱪᱮᱫ ᱤᱧ ᱞᱟᱹᱭᱟ? ᱚᱱᱟ ᱡᱟᱦᱟᱸ ᱟᱡ ᱮ ᱩᱫᱩᱜ ᱟᱠᱟᱫ ᱡᱟᱦᱟᱸ, ᱦᱮᱸ ᱥᱮ, ᱚᱱᱟ ᱠᱮᱯᱪᱟᱨ ᱟᱠᱟᱱᱟ᱾ ᱟᱨ ᱚᱱᱠᱟᱱᱟᱜ ᱡᱤᱱᱤᱥ ᱜᱮ ᱠᱮᱯᱪᱟᱨ ᱟᱠᱟᱱᱟ ᱡᱟᱦᱟᱸ ᱫᱚ ᱟᱡ ᱮ ᱩᱫᱩᱜ ᱟᱠᱟᱫ, ᱦᱮᱸ ᱥᱮ᱾ ᱟᱫᱚ ᱟᱡ ᱡᱟᱦᱟᱸ ᱵᱚᱸᱜᱟ ᱵᱩᱨᱩᱭᱮᱫᱟᱭ, ᱚᱱᱟ ᱠᱮᱯᱪᱟᱨ ᱮᱱᱟ, ᱚᱱᱟ ᱪᱮᱫ ᱯᱨᱚᱵᱞᱮᱢ ᱮ ᱵᱩᱡᱷᱟᱹᱣᱮᱫᱼᱟ? ᱟᱨᱮ, ᱠᱟᱹᱢᱤ ᱠᱟᱱᱟᱢ ᱚᱱᱟ ᱜᱮᱥᱮ᱾ ᱟᱞᱮ ᱢᱟᱱᱮ ᱟᱢ ᱞᱟᱹᱭ, ᱢᱟᱱᱮ ᱥᱟᱨᱦᱟᱣ ᱮᱢ ᱞᱟᱹᱠᱛᱤ ᱡᱮ ᱟᱢ ᱡᱟᱦᱟᱸᱢ ᱠᱟᱹᱢᱤ ᱠᱟᱱᱟ, ᱚᱱᱟ ᱫᱤᱥᱚᱢ ᱦᱚᱲ ᱞᱮ ᱩᱫᱩᱜ ᱟᱠᱚᱣᱟ ᱡᱮ ᱱᱩᱭ ᱫᱚ ᱵᱚᱸᱜᱟ ᱢᱟᱹᱭ ᱠᱟᱱᱟᱭ, ᱱᱩᱭ ᱫᱚ ᱢᱚᱱᱥᱟ ᱢᱟᱹᱭ ᱠᱟᱱᱟᱭ, ᱱᱩᱭ ᱫᱚ ᱥᱤᱵ ᱠᱟᱱᱟᱭ, ᱱᱩᱭ ᱫᱚ ᱠᱟᱞᱱᱟᱜᱤᱱᱤ ᱠᱟᱱᱟᱭ, ᱧᱮᱞᱮ ᱛᱟᱵᱚᱱ ᱯᱮ ᱟᱵᱚ ᱥᱟᱶᱛᱟ ᱨᱮᱱ ᱦᱚᱲ, ᱦᱮᱸ ᱥᱮ? ᱱᱟᱯᱟᱭ, ᱚᱸᱰᱮ ᱢᱟ ᱚᱠᱚᱭ ᱦᱚᱸ ᱡᱟᱦᱟᱱᱟᱜ ᱨᱚᱲ ᱟᱠᱟᱫ ᱞᱮ ᱚᱱᱟ ᱵᱷᱤᱰᱤᱭᱳ ᱨᱮ? ᱠᱳᱱᱳ ᱵᱟᱹᱵᱩ ᱨᱚᱲ ᱢᱮᱱᱟᱜᱼᱟ ᱡᱟᱦᱟᱱᱟᱜ? ᱚᱱᱠᱟ ᱫᱚ ᱵᱟᱝ ᱟᱸᱡᱚᱢ ᱟᱠᱟᱱᱟ ᱛᱚ᱾ ᱮᱠᱵᱟᱨᱮ ᱵᱟᱹᱱᱩᱜᱼᱟ ᱨᱚᱲ᱾ ᱟᱞᱮ ᱚᱸᱰᱮ ᱪᱮᱫ ᱜᱮ ᱵᱟᱞᱮ ᱢᱚᱱᱛᱚᱵᱵᱚ ᱟᱠᱟᱫᱼᱟ᱾ ᱟᱞᱮ ᱡᱩᱫᱤ ᱡᱟᱦᱟᱱᱟᱜ ᱞᱮ ᱨᱚᱲ ᱠᱮᱭᱟ, ᱧᱮᱞᱮ ᱯᱮ ᱱᱩᱭ ᱯᱟᱠᱷᱟᱱᱰᱤ, ᱱᱩᱭ ᱚᱡᱷᱟ ᱢᱟᱹᱭᱮ ᱞᱟᱹᱭᱚᱜ ᱠᱟᱱᱟ, ᱱᱩᱭ ᱚᱱᱠᱟᱱᱟᱜ ᱡᱟᱦᱟᱱᱟᱜ ᱞᱮ ᱨᱚᱲ ᱞᱮᱠᱷᱟᱱ ᱮᱱᱛᱮ ᱨᱮᱦᱚᱸᱢ ᱞᱟᱹᱭ ᱠᱮᱭᱟ᱾ ᱚᱱᱟ ᱢᱟ ᱨᱚᱲ ᱜᱮ ᱵᱟᱞᱮ ᱨᱚᱲ ᱟᱠᱟᱫᱼᱟ᱾ ᱚᱛᱷᱚᱪᱚ ᱚᱱᱟ ᱡᱟᱦᱟᱸ ᱨᱮ ᱟᱯᱞᱳᱰ ᱟᱠᱟᱱᱟ, ᱚᱸᱰᱮ ᱪᱮᱫ ᱠᱮᱯᱥᱚᱱ ᱦᱚᱸ ᱵᱟᱹᱱᱩᱜᱼᱟ᱾ ᱢᱮᱱᱟᱜᱼᱟ ᱠᱤ? ᱵᱟᱹᱱᱩᱜᱼᱟ᱾ ᱵᱟᱝ᱾ ᱛᱟᱦᱚᱞᱮ ᱯᱨᱚᱵᱞᱮᱢ ᱪᱮᱫ? ᱟᱢ ᱡᱟᱦᱟᱸᱢ ᱩᱫᱩᱜ ᱟᱠᱟᱫ, ᱚᱱᱟ ᱜᱮ ᱩᱫᱩᱜ ᱟᱠᱟᱱᱟ᱾ ᱟᱞᱮ ᱢᱟ ᱵᱟᱞᱮ ᱵᱮᱱᱟᱣ ᱟᱠᱟᱫ᱾ ᱱᱤᱭᱟᱹ ᱢᱟ AI generate video ᱢᱟ ᱵᱟᱝ ᱠᱟᱱᱟ᱾ ᱛᱚ ᱚᱱᱟ ᱱᱚᱣᱟ ᱵᱷᱤᱰᱤᱭᱳ ᱠᱷᱟᱹᱛᱤᱨ ᱛᱮ ᱩᱱᱤ ᱫᱚ ᱢᱚᱱᱮ ᱫᱚ ᱤᱧ ᱠᱚ ᱵᱷᱟᱭᱨᱟᱞ ᱠᱤᱫᱤᱧᱟ᱾ ᱟᱨᱮ ᱵᱷᱟᱭᱨᱟᱞᱚᱜ ᱟᱢ ᱛᱚ᱾ ᱟᱢ ᱡᱩᱫᱤ ᱵᱟᱹᱲᱤᱡ ᱵᱟᱢ ᱠᱟᱹᱢᱤ ᱟᱠᱟᱫᱼᱟ, ᱵᱷᱟᱭᱨᱟᱞ ᱞᱟᱹᱜᱤᱫ ᱪᱮᱫᱟᱜ ᱮᱢ ᱵᱚᱛᱚᱨᱚᱜ ᱠᱟᱱᱟ? ᱨᱚᱵᱤᱱ ᱦᱮᱢᱵᱨᱚᱢ ᱛᱚ ᱵᱷᱟᱭᱨᱟᱞᱚᱜ ᱠᱟᱱᱟᱭ᱾ ᱩᱱᱤ ᱨᱚᱵᱤᱱ ᱦᱮᱢᱵᱨᱚᱢ ᱵᱚᱛᱚᱨᱚᱜ ᱠᱟᱱᱟᱭ? ᱥᱮ ᱪᱮᱱᱮᱞ ᱵᱟᱞᱟ ᱮᱜᱮᱨᱮᱫ ᱠᱚᱣᱟᱭ, ᱪᱮᱫᱟᱜ ᱮᱢ ᱵᱷᱟᱭᱨᱟᱞ ᱠᱤᱫᱤᱧᱟ? ᱦᱮᱸ? ᱡᱟᱦᱟᱸ ᱜᱮ ᱨᱚᱲ ᱦᱩᱭᱩᱜ ᱠᱟᱱᱟ, ᱨᱮᱠᱚᱨᱰᱚᱜ ᱠᱟᱱᱟ, ᱚᱱᱟ ᱪᱟᱞᱟᱜ ᱠᱟᱱᱟ, ᱠᱳᱱᱳ ᱵᱟᱹᱵᱩ ᱛᱤᱱ ᱨᱮ ᱞᱟᱹᱭ ᱠᱟᱜ ᱢᱮᱭᱟ ᱡᱮ, ᱠᱳᱱᱳ ᱵᱟᱹᱵᱩ ᱪᱮᱫᱟᱜ ᱮᱢ ᱟᱯᱞᱳᱰ ᱠᱮᱫᱟ? ᱤᱧ ᱡᱚᱠᱷᱚᱱ ᱜᱮ ᱠᱳᱱᱳ ᱵᱟᱹᱵᱩ ᱥᱟᱶᱛᱮᱧ ᱨᱚᱯᱚᱲᱟ ᱵᱟᱝ, ᱤᱧ ᱵᱟᱲᱟᱭᱟ ᱨᱤᱯᱳᱨᱴᱟᱨ ᱠᱟᱱᱟᱭ ᱢᱤᱫᱴᱮᱱ, ᱩᱱᱤ ᱥᱟᱶᱛᱮᱧ ᱨᱚᱯᱚᱲ ᱠᱟᱱᱟ, ᱠᱚᱞ ᱨᱮᱠᱚᱨᱰᱚᱜ ᱜᱮᱭᱟ᱾ ᱟᱨ ᱠᱚᱞ ᱨᱮᱠᱚᱨᱰ ᱵᱟᱨ ᱞᱮᱠᱟᱛᱮᱢ ᱨᱮᱠᱚᱨᱰ ᱫᱟᱲᱮᱭᱟᱜᱼᱟ᱾ ᱢᱤᱫᱴᱮᱱ ᱦᱩᱭᱩᱜ ᱠᱟᱱᱟ ᱵᱮᱥ ᱨᱚᱲ, ᱢᱤᱫᱴᱮᱱ ᱦᱩᱭᱩᱜ ᱠᱟᱱᱟ ᱵᱟᱹᱲᱤᱡ ᱨᱚᱲ, ᱦᱮᱸ ᱥᱮ? ᱵᱟᱨ ᱞᱮᱠᱟ᱾ ᱟᱨ ᱱᱚᱣᱟ ᱞᱟᱹᱜᱤᱫ ᱛᱮ ᱚᱠᱚᱭ ᱴᱷᱮᱱ ᱦᱚᱸ ᱯᱟᱨᱢᱤᱥᱚᱱ ᱦᱟᱛᱟᱣ ᱵᱟᱝ ᱞᱟᱜᱟᱜᱼᱟ, ᱵᱟᱝ ᱞᱟᱜᱟᱜᱼᱟ᱾ ᱢᱤᱫᱴᱮᱱ ᱚᱯᱷᱤᱥᱟᱨᱟᱜ ᱦᱚᱸ ᱟᱢ ᱵᱷᱤᱰᱤᱭᱳᱢ ᱦᱟᱛᱟᱣ ᱫᱟᱲᱮᱭᱟᱜᱼᱟ, ᱱᱟᱯᱟᱭ ᱡᱩᱫᱤ ᱠᱟᱹᱢᱤ ᱠᱟᱱᱟᱭ, ᱦᱮᱸ ᱥᱮ, ᱢᱳᱴᱤᱵᱷᱮᱥᱚᱱ ᱡᱟᱦᱟᱱᱟᱜ ᱠᱟᱹᱢᱤ ᱠᱟᱱᱟ, ᱚᱱᱟ ᱞᱟᱹᱜᱤᱫ ᱦᱚᱸ ᱵᱷᱤᱰᱤᱭᱳ ᱫᱟᱲᱮᱭᱟᱜ ᱟᱢ᱾ ᱟᱨ ᱚᱯᱷᱤᱥᱟᱨ ᱡᱩᱫᱤ ᱫᱩᱨᱱᱤᱛᱤ ᱡᱟᱦᱟᱱᱟᱜ ᱮ ᱠᱟᱹᱢᱤ ᱠᱟᱱᱟᱭ, ᱦᱮᱸ ᱥᱮ, ᱡᱟᱦᱟᱸᱴᱟᱜ ᱜᱷᱩᱥ ᱮ ᱦᱟᱛᱟᱣᱮᱫᱼᱟ, ᱡᱟᱦᱟᱱᱟᱜ ᱵᱟᱹᱲᱤᱡ ᱮ ᱨᱚᱲ ᱮᱫᱟ, ᱛᱚ ᱟᱢ ᱵᱷᱤᱰᱤᱭᱳ ᱫᱟᱲᱮᱭᱟᱜ ᱟᱢ ᱰᱟᱭᱨᱮᱠᱴ᱾ ᱱᱚᱣᱟ ᱞᱟᱹᱜᱤᱫ ᱚᱠᱚᱭ ᱴᱷᱮᱱ ᱦᱚᱸ ᱯᱟᱨᱢᱤᱥᱚᱱ ᱵᱟᱝ ᱞᱟᱜᱟᱜᱼᱟ᱾ ᱪᱮᱫ ᱮ ᱢᱚᱱᱮᱭᱮᱫᱟ ᱟᱡ? ᱛᱚ ᱜᱚᱢᱠᱮ, ᱟᱹᱞᱤᱧ ᱱᱤᱭᱟᱹ ᱜᱮᱞᱤᱧ ᱢᱮᱱᱟ ᱡᱮ ᱱᱚᱣᱟ ᱟᱵᱚ ᱡᱟᱦᱟᱸ ᱯᱨᱳᱜᱨᱟᱢ ᱯᱮ ᱫᱚᱦᱚ ᱞᱮᱫ ᱛᱟᱦᱮᱸᱫ, ᱦᱮᱸ ᱥᱮ ᱵᱟᱝ? ᱛᱚ ᱚᱱᱟ ᱪᱮᱫᱠᱟ ᱵᱷᱟᱵᱛᱮ ᱯᱨᱳᱜᱨᱟᱢ ᱦᱩᱭᱩᱜᱼᱟ, ᱚᱱᱟ ᱛᱚ ᱢᱟᱱᱮ ᱯᱨᱚᱥᱮᱥ ᱞᱟᱦᱟᱛᱮ ᱵᱟᱲᱟᱭ ᱞᱟᱹᱠᱛᱤ ᱛᱟᱦᱮᱸ ᱠᱟᱱ ᱛᱟᱹᱠᱤᱱᱟ ᱩᱱᱠᱤᱱᱟᱜ ᱦᱚᱸ, ᱦᱮᱸ ᱥᱮ ᱵᱟᱝ? ᱟᱫᱚ ᱟᱹᱞᱤᱧᱟᱜ ᱩᱭᱦᱟᱹᱨ ᱵᱟᱲᱟᱭ ᱦᱚᱪᱚ ᱦᱩᱭ ᱟᱠᱟᱱᱟ, ᱵᱟᱲᱟᱭ ᱦᱚᱪᱚ ᱦᱩᱭ ᱟᱠᱟᱱᱟ᱾ ᱯᱷᱳᱱ ᱛᱮ ᱠᱚᱱᱴᱤᱱᱤᱭᱩ ᱟᱞᱮ ᱠᱚ ᱥᱟᱶᱛᱮ ᱩᱱᱠᱩᱣᱟᱜ ᱢᱟᱱᱮ ᱠᱟᱱᱮᱠᱴ ᱛᱟᱦᱮᱸ ᱞᱮᱱᱟ᱾ ᱦᱮᱸ, ᱟᱨ ᱡᱟᱦᱟᱸ ᱟᱹᱠᱤᱱᱟᱜ ᱡᱟᱦᱟᱸ ᱵᱷᱤᱰᱤᱭᱳ, ᱚᱱᱟ ᱢᱟᱱᱮ ᱟᱹᱠᱤᱱᱟᱜ ᱯᱟᱨᱢᱤᱥᱚᱱ ᱛᱮᱜᱮ ᱚᱱᱟ ᱫᱚ ᱟᱯᱞᱳᱰ ᱦᱩᱭ ᱠᱟᱱᱟ, ᱦᱮᱸ ᱥᱮ ᱵᱟᱝ? ᱚᱠᱟ? ᱚᱱᱟ ᱠᱤᱱ ᱡᱟᱦᱟᱸᱭ ᱠᱤᱱ ᱵᱚᱸᱜᱟ ᱫᱟᱲᱮ ᱠᱤᱱ ᱩᱫᱩᱜᱮᱫ ᱛᱟᱦᱮᱸᱫ, ᱚᱱᱟ ᱢᱟ ᱞᱟᱦᱟ ᱨᱮᱜᱮ ᱨᱚᱯᱚᱲ ᱦᱩᱭ ᱠᱟᱱᱟ, ᱡᱟᱜᱮ ᱦᱩᱭᱩᱜᱼᱟ, ᱪᱮᱱᱮᱞ ᱛᱟᱞᱟᱛᱮ ᱦᱩᱭᱩᱜᱼᱟ, ᱪᱮᱱᱮᱞ ᱨᱮᱜᱮ ᱦᱩᱭᱩᱜᱼᱟ᱾ ᱦᱮᱸ, ᱦᱮᱸ᱾ ᱚᱱᱟ ᱢᱟ ᱞᱟᱦᱟ ᱨᱮᱜᱮ ᱞᱟᱹᱭ ᱦᱩᱭ ᱠᱟᱱᱟ ᱥᱮ᱾ ᱟᱨ ᱟᱠᱚ ᱠᱚ ᱞᱟᱹᱭᱟ ᱡᱮ, "ᱧᱮᱞ ᱢᱮ, ᱪᱮᱱᱮᱞ ᱵᱟᱞᱟ ᱡᱮᱱᱚ ᱠᱚ ᱦᱤᱡᱩᱜ ᱢᱟ, ᱪᱮᱱᱮᱞ ᱵᱟᱞᱟ ᱵᱟᱠᱚ ᱦᱤᱡᱩᱜ ᱠᱷᱟᱱ ᱟᱞᱮ ᱵᱟᱞᱮ ᱩᱫᱩᱜᱟ᱾" ᱤᱧ ᱢᱟ ᱡᱚᱛᱚ ᱪᱮᱱᱮᱞ ᱵᱟᱞᱟᱧ ᱱᱮᱣᱛᱟ ᱞᱮᱫ ᱠᱚᱣᱟ, ᱯᱷᱳᱱ ᱯᱷᱳᱱ ᱛᱤᱧ ᱱᱮᱣᱛᱟ ᱟᱠᱟᱫ ᱠᱚᱣᱟ᱾ ᱦᱮᱸ ᱥᱮ? ᱚᱱᱟ ᱠᱚ ᱢᱩᱫᱽᱨᱮ ᱟᱹᱰᱤ ᱯᱷᱤᱞᱰ ᱨᱮᱠᱚ ᱠᱟᱹᱢᱤ ᱠᱟᱱ ᱠᱷᱟᱹᱛᱤᱨ ᱛᱮ ᱩᱱ ᱚᱠᱛᱚ ᱨᱮ ᱯᱷᱤᱞᱰ ᱨᱮ ᱟᱹᱰᱤ ᱜᱟᱱ ᱠᱟᱹᱢᱤ ᱪᱟᱹᱞᱩᱜ ᱠᱟᱱ ᱛᱟᱦᱮᱱᱟ, ᱟᱹᱰᱤ ᱜᱟᱱ ᱤᱥᱩ ᱛᱟᱦᱮᱸ ᱞᱮᱱᱟ ᱯᱷᱤᱞᱰ ᱨᱮ᱾ ᱦᱮᱸ, ᱵᱤᱦᱟᱨ, ᱵᱮᱝᱜᱟᱞ, ᱩᱲᱤᱥᱥᱟ, ᱟᱥᱟᱢ, ᱚᱱᱟ ᱠᱚᱨᱮ ᱟᱵᱚᱨᱮᱱ ᱩᱱᱠᱩ ᱨᱤᱯᱳᱨᱴᱟᱨ ᱠᱚᱠᱚ ᱟᱠᱚᱣᱟᱜ ᱠᱟᱹᱢᱤ ᱨᱮ ᱵᱟᱡᱷᱟᱣ ᱠᱚ ᱛᱟᱦᱮᱸ ᱞᱮᱱᱟ᱾ ᱩᱱᱠᱩ ᱦᱚᱸᱠᱚ ᱠᱩᱨᱩᱢᱩᱴᱩ ᱞᱮᱫᱼᱟ ᱡᱮ ᱱᱚᱝᱠᱟᱱᱟᱜ ᱯᱨᱳᱜᱨᱟᱢ ᱨᱮᱠᱚ ᱦᱤᱡᱩᱜᱼᱟ ᱢᱮᱱᱛᱮ, ᱢᱮᱱᱠᱷᱟᱱ ᱥᱟᱹᱨᱤ ᱠᱟᱛᱷᱟ ᱩᱱᱠᱩ ᱵᱟᱠᱚ ᱦᱮᱡ ᱫᱟᱲᱮ ᱟᱠᱟᱫᱼᱟ᱾ ᱚᱱᱟ ᱦᱚᱸᱠᱚ ᱵᱟᱲᱟᱭ ᱦᱚᱪᱚ ᱞᱤᱧᱟ ᱡᱮ, "ᱨᱚᱵᱤᱱ ᱵᱟᱹᱵᱩ, ᱡᱟᱦᱟᱱᱟᱜ ᱟᱞᱚᱢ ᱢᱚᱱᱮ ᱛᱟᱞᱮ, ᱵᱟᱞᱮ ᱥᱮᱴᱮᱨ ᱫᱟᱲᱮᱭᱟᱫᱟ, ᱢᱮᱱᱠᱷᱟᱱ ᱪᱟᱞᱟᱜ ᱨᱮᱱᱟᱜ ᱟᱹᱰᱤ ᱢᱚᱱᱮ ᱛᱟᱦᱮᱸ ᱞᱮᱱ ᱛᱟᱞᱮᱭᱟ᱾" ᱦᱮᱸ ᱥᱮ? ᱱᱚᱝᱠᱟ ᱦᱚᱸ ᱯᱷᱳᱱ ᱠᱟᱛᱮ ᱠᱚ ᱢᱮᱱ ᱠᱟᱫᱤᱧᱟ᱾ ᱢᱮᱱᱠᱷᱟᱱ ᱥᱟᱶᱛᱟ ᱮᱵᱷᱮᱱ ᱡᱟᱦᱟᱸ ᱛᱤᱨᱮ ᱩᱱᱤᱧ ᱯᱷᱳᱱ ᱟᱫᱮᱭᱟ, ᱥᱟᱛᱷᱮ ᱥᱟᱛᱷᱮ ᱤᱧᱮ ᱢᱮᱛᱟᱫᱤᱧᱟ ᱡᱮ, "ᱨᱚᱵᱤᱱ ᱜᱚᱢᱠᱮ, ᱤᱧ ᱢᱟᱱᱮ ᱪᱟᱞᱟᱜ ᱜᱤᱭᱟᱹᱧ, ᱡᱟᱦᱟᱸ ᱛᱤᱱᱟᱹᱜ ᱜᱮ ᱤᱧᱟᱹᱜ ᱛᱟᱦᱮᱱ ᱛᱤᱧ, ᱡᱟᱦᱟᱸ ᱞᱮᱠᱟᱱᱟᱜ ᱤᱥᱩ ᱨᱮᱜᱮ ᱛᱟᱦᱮᱱ ᱢᱟ, ᱡᱟᱦᱟᱱᱟᱜ ᱜᱮ ᱤᱥᱩ ᱦᱩᱭᱩᱜ ᱢᱟ, ᱤᱧ ᱥᱮᱴᱮᱨᱚᱜ ᱠᱟᱱ ᱜᱤᱭᱟᱹᱧ, ᱥᱮᱴᱮᱨᱚᱜ ᱜᱤᱭᱟᱹᱧ᱾" ᱛᱚ ᱩᱱᱤ ᱥᱮᱴᱮᱨᱮᱱ ᱜᱮᱭᱟᱭ᱾ ᱟᱨ ᱚᱸᱰᱮ ᱜᱮ ᱩᱱᱤᱭᱟᱜ ᱞᱟᱭᱤᱵᱷ ᱨᱮᱜᱮ ᱡᱟᱜᱮ ᱩᱫᱩᱜ ᱟᱠᱟᱱᱟ, ᱡᱚᱛᱚ ᱚᱸᱰᱮ ᱜᱮ᱾ ᱪᱮᱫ ᱦᱚᱸ ᱵᱮᱱᱟᱣ ᱴᱷᱤᱠ, ᱪᱮᱫ ᱦᱚᱸ ᱮᱰᱤᱴᱤᱝ, ᱪᱮᱫ ᱦᱚᱸ AI generate ᱞᱮᱠᱟᱱᱟᱜ ᱵᱷᱤᱰᱤᱭᱳ ᱵᱟᱝ ᱠᱟᱱᱟ᱾ A to Z ᱜᱟᱞᱢᱟᱨᱟᱣ ᱠᱟᱛᱮ ᱜᱮ ᱦᱩᱭ ᱠᱟᱱᱟ, ᱠᱳᱱᱳ ᱵᱟᱹᱵᱩ᱾ ᱜᱟᱞᱢᱟᱨᱟᱣ ᱠᱟᱛᱮ ᱡᱚᱛᱚ ᱠᱤᱪᱷᱩ ᱤᱱᱟᱹ ᱛᱟᱭᱚᱢ ᱯᱷᱤᱨ ᱩᱱᱠᱩ ᱠᱚ ᱢᱮᱱᱫᱟ, ᱢᱤᱫᱴᱮᱡ ᱠᱟᱛᱷᱟ ᱟᱨᱦᱚᱸ ᱠᱚ ᱢᱮᱱᱫᱟ, "ᱟᱞᱮ ᱞᱤᱠᱷᱤᱛᱚ ᱵᱷᱟᱵᱮ ᱵᱟᱭ ᱮᱢᱟᱜ ᱞᱮᱭᱟ᱾" ᱦᱮᱸ, ᱟᱞᱮ ᱞᱤᱠᱷᱤᱛᱚ ᱵᱷᱟᱵᱮ ᱪᱮᱫ ᱤᱧ ᱮᱢᱟᱢᱟ? ᱟᱢ ᱪᱮᱫ ᱜᱮ ᱵᱟᱢ ᱩᱫᱩᱜ ᱫᱟᱲᱮᱭᱟᱜᱼᱟ᱾ ᱟᱢᱟᱜ ᱚᱱᱟ ᱢᱚᱱᱛᱨᱚ ᱛᱚᱱᱛᱨᱚ ᱟᱨ ᱚᱱᱟ ᱫᱚᱱ ᱠᱩᱪᱩᱲ ᱞᱟᱹᱜᱤᱫ ᱤᱧ ᱪᱮᱫ ᱞᱤᱠᱷᱤᱛᱚ ᱵᱷᱟᱵᱮ ᱤᱧ ᱮᱢᱟᱢᱟ? ᱪᱮᱫ ᱤᱧ ᱮᱢᱟᱢᱟ ᱞᱤᱠᱷᱤᱛᱚ ᱵᱷᱟᱵᱮ? ᱟᱢ ᱡᱟᱦᱟᱱᱟᱜ ᱮᱢ ᱩᱫᱩᱜ ᱠᱮᱭᱟ, ᱡᱟᱦᱟᱱᱟᱜ ᱮᱢ ᱪᱤᱠᱟᱹ ᱠᱮᱭᱟ, ᱛᱚ ᱴᱳᱴᱟᱞ ᱯᱮᱯᱟᱨ ᱡᱟ ᱤᱧ ᱴᱷᱮᱱ ᱛᱟᱦᱮᱸ ᱞᱮᱱᱟ, ᱴᱳᱴᱟᱞ ᱠᱚᱯᱤ ᱴᱩ ᱟᱭ ᱤᱧ ᱮᱢ ᱠᱮᱭᱟ᱾ ᱢᱤᱫᱴᱮᱡ ᱢᱤᱫᱴᱮᱡ ᱠᱟᱛᱮ ᱯᱮᱯᱟᱨ ᱟᱠᱚ ᱮᱢ ᱠᱚ ᱦᱩᱭ ᱠᱚᱜᱼᱟ᱾ ᱤᱱᱟᱹ ᱛᱟᱭᱚᱢ ᱯᱷᱤᱨ ᱟᱞᱮ ᱢᱟ ᱱᱚᱣᱟ ᱵᱟᱞᱮ ᱠᱟᱹᱢᱤ ᱞᱮᱜᱼᱟ, ᱤᱧ ᱞᱟᱹᱭᱮᱫ ᱛᱚ, ᱟᱞᱮ ᱢᱟ ᱚᱱᱮ ᱡᱟᱦᱟᱸ ᱵᱚᱞᱮ ᱵᱟᱭ ᱩᱫᱩᱜ ᱫᱟᱲᱮᱭᱟᱫᱟ, ᱦᱮᱸ ᱥᱮ, ᱚᱱᱟ ᱨᱮᱱᱟᱜ ᱦᱚᱸ ᱟᱞᱮ ᱯᱮᱯᱟᱨ ᱞᱮ ᱨᱮᱰᱤ ᱟᱠᱟᱫ ᱛᱟᱦᱮᱸᱜᱼᱟ᱾ ᱥᱚᱢᱚᱭ ᱵᱟᱝ ᱧᱟᱢ ᱞᱮᱱᱟ, ᱵᱟᱝᱠᱷᱟᱱ ᱚᱱᱟ ᱞᱟᱛᱟᱨ ᱨᱮᱞᱮ ᱥᱳᱭ ᱦᱚᱪᱚ ᱠᱮᱭᱟ ᱡᱮ ᱤᱧ ᱡᱟᱦᱟᱸ ᱪᱮᱞᱮᱧᱡᱽ ᱤᱧ ᱫᱚᱦᱚ ᱞᱮᱫᱼᱟ, ᱱᱚᱣᱟᱧ ᱦᱟᱨᱟᱣᱮᱱᱟ ᱞᱤᱠᱷᱤᱛᱚ ᱵᱷᱟᱵᱮ᱾ ᱞᱤᱠᱷᱤᱛᱚ ᱵᱷᱟᱵᱮ ᱢᱟ ᱵᱟᱞᱮ ᱠᱚᱭ ᱠᱟᱫᱮᱭᱟ, ᱟᱞᱮᱭᱟᱜ ᱯᱷᱚᱨᱢᱟᱴ ᱛᱟᱦᱮᱸ ᱞᱮᱱᱟ, ᱴᱷᱤᱠ ᱟᱪᱷᱮ, ᱡᱮ ᱟᱢ ᱵᱟᱢ ᱫᱟᱲᱮ ᱞᱮᱱᱟ ᱡᱟᱦᱟᱸ, ᱦᱮᱸ ᱥᱮ, ᱛᱚ ᱚᱱᱟ ᱨᱮᱱᱟᱜ ᱦᱚᱸ ᱟᱞᱮ ᱞᱤᱠᱷᱤᱛᱚ ᱡᱮ ᱛᱮᱦᱮᱧ ᱠᱷᱚᱱ ᱤᱧ ᱫᱚ ᱱᱚᱣᱟ ᱠᱟᱹᱢᱤ ᱵᱟᱹᱜᱤᱭᱮᱫᱟ ᱟᱨ ᱤᱧ ᱫᱚ ᱵᱟᱹᱧ ᱫᱟᱲᱮ ᱞᱮᱱᱟ, ᱤᱧᱟᱹᱜ ᱪᱮᱞᱮᱧᱡᱽ ᱨᱮ ᱤᱧ ᱦᱟᱨᱟᱣᱮᱱᱟ᱾ ᱦᱮᱸ ᱛᱚ᱾ ᱱᱤᱥᱚᱨᱛᱚ ᱵᱷᱟᱵᱮᱧ ᱦᱟᱨᱟᱣᱱᱟ, ᱪᱮᱫᱟᱜ ᱥᱮ ᱟᱞᱮ ᱫᱚ ᱥᱚᱨᱛᱚ ᱵᱟᱞᱮ ᱫᱚᱦᱚ ᱞᱮᱫᱼᱟ᱾ ᱤᱧᱟᱹᱜ ᱡᱩᱫᱤ ᱚᱱᱟᱜᱮ ᱛᱟᱦᱮᱸ ᱠᱚᱜᱼᱟ ᱠᱳᱱᱳ ᱵᱟᱹᱵᱩ, ᱛᱟᱦᱚᱞᱮ ᱤᱧ ᱡᱮᱢᱚᱱ 50 ᱞᱟᱠᱷ ᱴᱟᱠᱟ ᱚᱸᱰᱮᱧ ᱚᱰᱟᱨ ᱞᱮᱜᱼᱟ, ᱦᱮᱸ ᱥᱮ, ᱥᱮᱧ ᱨᱚᱲ ᱞᱮᱜᱼᱟ, ᱥᱮ ᱞᱤᱠᱷᱤᱛᱚ ᱵᱷᱟᱵᱮ ᱚᱸᱰᱮᱧ ᱞᱟᱹᱭ ᱞᱮᱜᱼᱟ, ᱦᱮᱸ, ᱛᱚ ᱚᱱᱮ ᱚᱱᱠᱟ ᱟᱡ ᱦᱚᱸ ᱯᱚᱭᱥᱟ ᱞᱟᱜᱟᱣ ᱠᱮᱭᱟ ᱥᱮ, ᱢᱮᱱᱠᱷᱟᱱ ᱤᱧ ᱫᱚ ᱵᱤᱱᱟᱹ ᱯᱚᱭᱥᱟ ᱛᱮ ᱪᱮᱫᱟᱜ ᱤᱧ ᱠᱟᱹᱢᱤ ᱠᱮᱭᱟ? ᱟᱡ ᱴᱷᱮᱱ ᱤᱧ ᱰᱤᱢᱟᱱᱰ, ᱡᱟᱦᱟᱱᱟᱜ ᱰᱤᱢᱟᱱᱰ ᱛᱟᱦᱮᱸ ᱞᱮᱱ ᱛᱤᱧᱟ? ᱵᱟᱝ᱾ ᱪᱮᱫᱟᱜ ᱵᱟᱹᱧ ᱰᱤᱢᱟᱱᱰ ᱟᱠᱟᱫᱼᱟ? ᱪᱮᱫᱟᱜ ᱥᱮ ᱤᱧᱟᱹᱜ ᱫᱚ ᱚᱱᱟ ᱴᱟᱨᱜᱮᱴ ᱜᱮ ᱵᱟᱝ ᱠᱟᱱᱟ᱾ ᱤᱧᱟᱹᱜ ᱴᱟᱨᱜᱮᱴ ᱫᱚ ᱠᱟᱱᱟ ᱟᱵᱚ ᱥᱟᱶᱛᱟ ᱨᱮᱱ ᱦᱚᱲ ᱱᱚᱣᱟ ᱟᱸᱫᱷᱟ ᱯᱟᱹᱛᱭᱟᱹᱣ ᱠᱷᱚᱱ ᱠᱚ ᱩᱰᱩᱠ ᱦᱤᱡᱩᱜ ᱛᱟᱵᱚᱱ ᱢᱟ᱾ ᱡᱟᱦᱟᱸᱭ ᱥᱟᱶᱛᱟ ᱨᱮᱱ ᱦᱚᱲ ᱠᱚ ᱢᱚᱱᱮᱭᱟ ᱱᱩᱠᱩ ᱚᱡᱷᱟ ᱥᱚᱠᱟ ᱡᱟᱱ ᱜᱩᱨᱩ ᱛᱟᱱᱛᱨᱤᱠ ᱯᱤᱲ ᱵᱟᱵᱟ, ᱱᱩᱠᱩ ᱠᱚᱴᱷᱮᱱ ᱟᱹᱰᱤ ᱜᱟᱱ ᱵᱚᱸᱜᱟ ᱫᱟᱲᱮ ᱢᱮᱱᱟᱜ ᱟᱠᱟᱫᱼᱟ, ᱥᱮ ᱵᱚᱸᱜᱟᱣᱟᱜ ᱡᱟᱦᱟᱱᱟᱜ ᱫᱟᱲᱮ ᱢᱮᱱᱟᱜ ᱟᱠᱟᱫᱼᱟ, ᱪᱮᱫ ᱦᱚᱸ ᱵᱟᱹᱱᱩᱜᱼᱟ᱾ ᱱᱚᱣᱟ ᱯᱨᱚᱢᱟᱱ ᱞᱟᱹᱜᱤᱫ ᱟᱨ ᱱᱚᱣᱟ ᱥᱚᱫᱚᱨ ᱥᱟᱢᱟᱝᱚᱜ ᱢᱟ ᱫᱤᱥᱚᱢ ᱦᱚᱲ ᱛᱟᱞᱟᱨᱮ ᱥᱟᱵ ᱨᱟᱠᱟᱵᱚᱜ ᱢᱟ, ᱚᱱᱟ ᱠᱷᱟᱹᱛᱤᱨ ᱛᱮ ᱤᱧ ᱵᱟᱹᱧ ᱰᱤᱢᱟᱱᱰ ᱟᱠᱟᱫᱼᱟ᱾ ᱪᱮᱫᱟᱜ ᱥᱮ ᱤᱧ ᱫᱚ ᱱᱚᱣᱟ ᱫᱚ ᱟᱵᱚ ᱯᱚᱭᱥᱟ ᱞᱟᱹᱜᱤᱫ ᱫᱚ ᱵᱟᱹᱧ ᱠᱟᱹᱢᱤ ᱠᱟᱱ ᱛᱟᱵᱚᱱᱟ᱾ ᱛᱚ ᱜᱚᱢᱠᱮ, ᱩᱱ ᱦᱤᱞᱳᱜ ᱡᱟᱦᱟᱸ ᱛᱤᱱᱟᱹᱜ ᱠᱤᱪᱷᱩ ᱦᱩᱭ ᱞᱮᱱ, ᱡᱚᱛᱚ ᱢᱟᱱᱮ ᱥᱤᱥᱴᱮᱢ ᱛᱮᱜᱮ ᱡᱚᱛᱚ ᱠᱤᱪᱷᱩ ᱦᱩᱭ ᱞᱮᱱᱟ ᱥᱮ ᱵᱟᱝ? ᱢᱤᱫᱴᱮᱱ ᱥᱤᱥᱴᱮᱢ ᱛᱮᱵᱚᱱ ᱠᱚᱨᱟᱣᱮᱫ ᱛᱟᱦᱮᱸᱫ, ᱦᱮᱸ ᱥᱮ? ᱴᱳᱴᱟᱞ ᱥᱤᱥᱴᱮᱢ ᱛᱮᱯᱮ ᱠᱚᱨᱟᱣᱮᱫ ᱛᱟᱦᱮᱸᱫ ᱥᱮ ᱵᱟᱝ? ᱦᱮᱸ, ᱴᱳᱴᱟᱞ ᱥᱤᱥᱴᱮᱢ ᱛᱟᱦᱮᱸ ᱞᱮᱱᱟ᱾ ᱞᱟᱹᱭ ᱢᱮ᱾ ᱡᱚᱛᱚ ᱠᱤᱪᱷᱩ ᱜᱮ ᱢᱟᱱᱮ ᱥᱤᱥᱴᱮᱢ, ᱢᱤᱫᱴᱮᱱ ᱥᱤᱥᱴᱮᱢ ᱛᱮᱵᱚᱱ, ᱢᱟᱱᱮ ᱥᱤᱥᱴᱮᱢ ᱛᱮᱯᱮ ᱤᱭᱟᱹᱭᱮᱫ ᱛᱟᱦᱮᱸᱫ, ᱠᱚᱨᱟᱣᱮᱫ ᱛᱟᱦᱮᱸᱫ ᱡᱚᱛᱚ ᱠᱤᱪᱷᱩ, ᱦᱮᱸ ᱥᱮ? ᱮᱠᱟᱞ, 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 ᱮᱠᱟᱞ᱾ ᱛᱚ ᱚᱸᱰᱮ ᱫᱚ ᱢᱟᱱᱮ ᱠᱳᱱᱳ ᱟᱵᱚ ᱥᱚᱢᱚᱥᱥᱟ ᱨᱮᱥᱚᱱᱟᱞ ᱫᱚ ᱠᱟᱱᱟ ᱵᱚ, ᱢᱟᱱᱮ ᱟᱞᱛᱩ ᱯᱷᱟᱞᱛᱩ ᱤᱭᱟᱹ ᱠᱟᱛᱮ ᱫᱚ ᱵᱟᱝ ᱠᱚᱨᱟᱣ ᱦᱩᱭ ᱠᱟᱱᱟ, ᱦᱮᱸ ᱥᱮ ᱵᱟᱝ? ᱵᱟᱝᱟ, ᱵᱟᱝᱟ, ᱠᱳᱱᱳ ᱵᱟᱹᱵᱩ, ᱢᱤᱫᱴᱮᱡ ᱡᱤᱱᱤᱥ ᱵᱩᱡᱷᱟᱹᱣ ᱢᱮ, ᱨᱮᱥᱚᱱᱟᱞ ᱠᱟᱱᱟ ᱵᱚ᱾ ᱟᱨ ᱢᱤᱫᱴᱮᱱ ᱱᱤᱭᱚᱢ ᱢᱮᱱᱟᱜᱼᱟ, ᱦᱮᱸ ᱥᱮ? ᱢᱤᱫᱴᱮᱱ ᱱᱤᱭᱚᱢ ᱢᱮᱱᱟᱜᱼᱟ, ᱱᱚᱝᱠᱟᱱᱟᱜ ᱫᱚ, ᱚᱱᱟ ᱠᱞᱟᱵᱟᱜ ᱜᱟᱞᱢᱟᱨᱟᱣ ᱫᱚ ᱵᱟᱝ ᱠᱟᱱᱟ ᱱᱚᱣᱟ ᱫᱚ᱾ ᱱᱚᱣᱟ ᱫᱚ ᱠᱞᱟᱵᱽ ᱨᱮᱱᱟᱜ ᱜᱟᱞᱢᱟᱨᱟᱣ ᱫᱚ ᱵᱟᱝ ᱠᱟᱱᱟ᱾ ᱱᱚᱣᱟ ᱫᱚ ᱨᱮᱥᱚᱱᱟᱞ ᱠᱚᱣᱟᱜ ᱢᱤᱫ ᱜᱟᱞᱢᱟᱨᱟᱣ ᱠᱟᱱᱟ᱾ ᱚᱱᱟ ᱦᱚᱸ ᱨᱮᱡᱤᱥᱴᱨᱮᱥᱚᱱ ᱢᱤᱫ ᱚᱨᱜᱟᱱᱟᱭᱡᱮᱥᱚᱱᱟᱜ ᱜᱟᱞᱢᱟᱨᱟᱣ ᱠᱟᱱᱟ᱾ Science and Rationalist Association of India ᱦᱩᱰᱤᱧ ᱦᱩᱰᱤᱧ ᱡᱤᱱᱤᱥ ᱫᱚ ᱵᱟᱝ ᱠᱟᱱᱟ, ᱜᱤᱫᱽᱨᱟᱹ ᱠᱷᱮᱞᱳᱰ ᱵᱟᱝ ᱠᱟᱱᱟ᱾ ᱛᱟᱨᱯᱚᱨᱮ ᱡᱟᱦᱟᱸ ᱠᱚ ᱵᱟᱭᱤᱴ ᱠᱚ ᱦᱤᱡᱩᱜ ᱠᱟᱱᱟ ᱵᱟᱝ, ᱯᱟᱸᱡᱟ ᱯᱟᱸᱡᱟ ᱛᱮ ᱫᱤᱱᱮᱥ ᱢᱩᱨᱢᱩ ᱞᱟᱜᱟᱧ ᱥᱟᱨ ᱢᱮᱭᱟ, ᱱᱚᱣᱟ ᱠᱚᱫᱚ ᱮᱠᱵᱟᱨ ᱚᱥᱟᱝᱵᱤᱫᱷᱟᱱᱤᱠ ᱜᱟᱞᱢᱟᱨᱟᱣ ᱠᱟᱱᱟ᱾ ᱚᱱᱮ ᱵᱟᱹᱵᱩ, ᱢᱟᱱᱮ ᱟᱢ ᱵᱩᱡᱷᱟᱹᱣ ᱢᱮ ᱠᱳᱱᱳ ᱵᱟᱹᱵᱩ, ᱨᱮᱠᱚᱨᱰᱮᱰ, ᱚᱱᱟ ᱦᱚᱸ ᱚᱱ ᱠᱮᱢᱨᱟ ᱨᱚᱲ ᱠᱟᱱᱟ᱾ ᱜᱟᱯᱟ ᱫᱤᱱ ᱤᱧ ᱛᱚᱦᱚᱫᱚᱜ, ᱚᱱᱟ ᱛᱮᱦᱚᱸ ᱪᱮᱫ ᱦᱩᱭ ᱫᱟᱲᱮᱭᱟᱜᱼᱟ, ᱢᱟᱱᱮ ᱵᱩᱡᱷᱟᱹᱣ ᱫᱟᱢ? ᱦᱮᱸ, ᱚᱱᱟ ᱫᱚ, ᱦᱮᱸ, ᱚᱱᱟ ᱫᱚ ᱞᱟᱹᱭ ᱫᱚ ᱩᱪᱤᱛ ᱫᱚ ᱵᱟᱝ ᱠᱟᱱᱟ ᱚᱱᱠᱟ ᱫᱚ᱾ ᱚᱱ ᱠᱮᱢᱮᱨᱟ ᱨᱮ ᱟᱢᱟᱜ ᱥᱟᱹᱵᱩᱛ ᱟᱢ ᱛᱮᱜᱮᱢ ᱮᱢᱚᱜ ᱠᱟᱱᱟ, ᱤᱧ ᱜᱟᱯᱟ ᱫᱤᱱ ᱤᱧ ᱡᱟᱦᱟᱸ ᱪᱤᱠᱟᱹᱭᱮᱱᱟ, ᱦᱮᱸ? ᱤᱧ ᱞᱟᱹᱞᱟᱹᱭ ᱦᱚᱸ ᱵᱟᱝ ᱦᱩᱭᱩᱜ ᱛᱤᱧᱟ᱾ ᱟᱨ ᱨᱚᱵᱤᱱ ᱦᱮᱢᱵᱨᱚᱢ ᱫᱚ ᱢᱟᱱᱮ ᱡᱟᱥᱴ ᱨᱮᱥᱱᱟᱞ ᱠᱟᱱᱟᱭ, ᱢᱟᱱᱮ ᱨᱮᱥᱱᱟᱞ ᱠᱟᱱᱟᱭ, ᱚᱱᱠᱟ ᱫᱚ ᱟᱞᱚᱢ ᱩᱭᱦᱟᱹᱨᱟ᱾ ᱟᱫᱚ ᱢᱟᱱᱮ ᱨᱚᱵᱤᱱ ᱦᱮᱢᱵᱨᱚᱢ ᱚᱠᱚᱭ ᱠᱟᱱᱟᱭ, ᱨᱚᱵᱤᱱ ᱦᱮᱢᱵᱨᱚᱢ ᱵᱟᱭ ᱞᱟᱹᱭ ᱞᱟᱹᱜᱤᱫᱚᱜ ᱠᱟᱱᱟ, ᱦᱮᱸ ᱪᱮ? ᱟᱞᱮ ᱮᱞᱟᱠᱟ ᱨᱮ ᱚᱱᱟ ᱠᱚᱨᱮ ᱥᱮ ᱱᱚᱣᱟ ᱠᱚᱨᱮ ᱡᱟᱜᱮ ᱯᱨᱚᱥᱟᱥᱚᱱᱤᱠ ᱵᱷᱟᱵᱮ ᱡᱟᱦᱟᱸ ᱞᱮᱠᱟ ᱠᱚ ᱩᱨᱩᱢᱤᱧᱟ ᱥᱮ ᱠᱚ ᱵᱟᱲᱟᱭᱤᱧᱟ ᱠᱚ, ᱦᱮᱸ ᱥᱮ, ᱡᱟᱦᱟᱱᱟᱜ ᱡᱟᱦᱟᱸ ᱪᱤᱠᱟᱹᱜᱼᱟ ᱵᱟᱝ, ᱡᱚᱞᱫᱤ ᱯᱷᱳᱱ, ᱢᱟᱱᱮ ᱫᱷᱟᱠ ᱯᱷᱳᱱ ᱵᱚᱞᱚ ᱜᱚᱫᱚᱜ ᱠᱟᱱᱟ, ᱦᱮᱸ ᱥᱮ? ᱟᱫᱚ ᱚᱱᱟ ᱠᱚᱫᱚ ᱟᱵᱚ ᱵᱟᱵᱚ ᱩᱫᱩᱜ ᱞᱟᱹᱜᱤᱫᱚᱜ ᱠᱟᱱᱟ, ᱡᱮ ᱛᱤᱱᱟᱹᱜ ᱯᱟᱣᱟᱨᱯᱷᱩᱞ ᱤᱧ ᱥᱮ ᱪᱮᱫ ᱯᱚᱫᱽ ᱨᱮ ᱢᱤᱱᱟᱹᱧᱟ ᱥᱮ ᱪᱮᱫ ᱤᱧ ᱪᱤᱠᱟᱹ ᱫᱟᱲᱮᱭᱟᱜᱼᱟ᱾ ᱦᱮᱸ, ᱛᱚ ᱜᱚᱝᱠᱮ, ᱟᱫᱚ ᱢᱤᱫᱴᱮᱡ ᱠᱟᱛᱷᱟᱧ ᱞᱟᱹᱭ ᱡᱮ ᱟᱵᱮᱱ ᱫᱚ ᱢᱟᱱᱮ ᱟᱹᱰᱤ ᱠᱤᱪᱷᱩ ᱥᱤᱥᱴᱮᱢ ᱠᱚᱵᱮᱱ ᱵᱟᱲᱟᱭᱟ, ᱡᱷᱚᱛᱚ ᱦᱚᱲ ᱫᱚ ᱵᱟᱝ ᱠᱚ ᱵᱟᱲᱟᱭᱟ, ᱦᱮᱸ ᱥᱮ ᱵᱟᱝ? ᱛᱚ ᱛᱚ ᱢᱟᱱᱮ ᱱᱚᱝᱠᱟ ᱢᱟᱱᱮ ᱮᱱᱛᱮ ᱨᱮᱦᱚᱸ ᱫᱚ ᱚᱱᱠᱟ ᱵᱟᱝ ᱨᱚᱲ ᱫᱚᱨᱠᱟᱨ ᱥᱮ, ᱚᱱᱟ ᱫᱚ ᱠᱚᱢ ᱥᱮ ᱠᱚᱢ ᱱᱤᱱᱟᱹᱜ ᱫᱚᱵᱚ ᱵᱟᱲᱟᱭᱟ ᱡᱮ ᱠᱚᱱ ᱚᱱ ᱠᱮᱢᱮᱨᱟ ᱚᱱ ᱨᱮᱠᱚᱨᱰ, ᱱᱚᱣᱟ ᱠᱚ ᱠᱟᱛᱷᱟ, ᱚᱱᱠᱟᱱᱟᱜ ᱠᱟᱛᱷᱟ, ᱚᱥᱚᱝᱵᱤᱫᱷᱟᱱᱤᱠ ᱠᱟᱛᱷᱟ ᱟᱞᱚ ᱵᱚ ᱨᱚᱲ ᱢᱟ᱾ ᱦᱮᱸ ᱥᱮ, ᱚᱱᱟ ᱢᱮᱱ ᱠᱟᱛᱮ ᱯᱟᱥᱮ ᱚᱠᱚᱭᱴᱟᱜ ᱪᱚ, ᱚᱠᱟ ᱥᱮᱫ ᱞᱮᱠᱟ ᱪᱚ, ᱚᱠᱚᱭ ᱪᱚ ᱥᱳᱥᱟᱞ ᱮᱠᱴᱤᱵᱷᱤᱥᱴ ᱠᱚ ᱯᱟᱥᱮ ᱟᱡ ᱧᱩᱛᱩᱢ ᱛᱮᱠᱚ ᱠᱮᱥ ᱠᱮᱫ, ᱦᱩᱭ ᱫᱟᱲᱮᱭᱟᱜᱼᱟ᱾ ᱛᱮᱦᱮᱧ ᱟᱞᱮ ᱦᱚᱸᱞᱮ ᱫᱟᱲᱮᱭᱟᱜᱼᱟ ᱞᱮ, ᱢᱮᱱᱠᱷᱟᱱ ᱟᱞᱮ ᱵᱟᱞᱮ ᱠᱚᱨᱟᱣ ᱪᱮᱫᱟᱜ ᱵᱟᱲᱟᱭᱟᱢ ᱥᱮ? ᱟᱞᱮ ᱵᱟᱞᱮ ᱠᱚᱨᱟᱣ ᱪᱮᱫ, ᱢᱤᱫᱴᱮᱱ ᱦᱚᱲ ᱴᱷᱮᱱ ᱢᱤᱫᱴᱮᱱ ᱵᱮᱰ ᱢᱮᱥᱮᱡᱽ ᱪᱟᱞᱟᱜᱼᱟ ᱡᱮ ᱩᱱᱤ ᱱᱚᱜᱼᱚ ᱱᱟᱭ ᱨᱚᱲ ᱠᱮᱜᱼᱟ, ᱚᱱᱟ ᱠᱷᱟᱹᱛᱤᱨ ᱛᱮ ᱱᱩᱠᱩ ᱩᱱᱤ ᱪᱮᱛᱟᱱ ᱨᱮ ᱱᱚᱝᱠᱟ ᱠᱮᱜᱼᱟ ᱠᱚ᱾ ᱦᱮᱸ ᱥᱮ? ᱪᱮᱫᱟᱜ ᱥᱮ ᱟᱵᱚ ᱫᱚ ᱚᱱ ᱴᱚᱯᱤᱠ ᱨᱮᱵᱚᱱ ᱨᱚᱯᱚᱲ ᱠᱟᱱᱟ, ᱵᱚᱸᱜᱟ ᱫᱟᱲᱮ ᱤᱫᱤ ᱠᱟᱛᱮ ᱠᱟᱛᱷᱟ ᱦᱩᱭᱩᱜ ᱠᱟᱱᱟ᱾ ᱦᱮᱸ ᱥᱮ? ᱵᱚᱸᱜᱟ ᱫᱟᱲᱮ ᱟᱡ ᱡᱟᱦᱟᱸ ᱡᱤᱱᱤᱥ ᱠᱚ ᱩᱫᱩᱜ ᱮᱜᱼᱟᱭ ᱥᱮ ᱡᱟᱦᱟᱸ ᱡᱤᱱᱤᱥ ᱟᱡ ᱚᱸᱰᱮ ᱩᱫᱩᱜ ᱠᱮᱜᱼᱟᱭ, ᱦᱮᱸ ᱥᱮ, ᱚᱱᱟ ᱠᱞᱟᱵᱽ ᱥᱩᱨ ᱨᱮ, ᱱᱚᱣᱟ ᱫᱚᱠᱚ ᱢᱮᱛᱟᱜ ᱠᱟᱱᱟ ᱯᱟᱨᱥᱚᱱᱟᱞᱤᱴᱤ ᱰᱤᱥᱚᱨᱰᱟᱨ᱾ ᱯᱟᱨᱥᱚᱱᱟᱞᱤᱴᱤ ᱰᱤᱥᱚᱨᱰᱟᱨ ᱢᱟᱱᱮ ᱢᱤᱫᱴᱮᱱ ᱢᱟᱹᱱᱢᱤ ᱵᱩᱡᱷᱟᱹᱣᱟᱭ ᱡᱮ ᱤᱧᱟᱹᱜ ᱦᱚᱲᱢᱚ ᱨᱮ ᱟᱨᱦᱚᱸ ᱟᱹᱰᱤ ᱜᱟᱱ ᱦᱚᱲᱢᱚᱣᱟᱜ ᱥᱮ ᱟᱛᱢᱟ ᱥᱮ ᱚᱱᱠᱟᱱᱟᱜ ᱡᱟᱦᱟᱱᱟᱜ ᱡᱤᱱᱤᱥ ᱢᱮᱱᱟᱜᱼᱟ᱾ ᱢᱟᱱᱮ ᱟᱨᱦᱚᱸ ᱦᱚᱲ ᱵᱷᱤᱛᱟᱹᱨ ᱨᱮ ᱟᱨᱦᱚᱸ ᱢᱟᱹᱱᱢᱤ ᱢᱤᱫᱴᱮᱡ ᱦᱚᱲᱢᱚ ᱵᱷᱤᱛᱟᱹᱨ ᱨᱮ ᱟᱨᱦᱚᱸ ᱦᱚᱲᱢᱚ ᱢᱮᱱᱟᱜᱼᱟ᱾ ᱡᱟᱦᱟᱸ ᱞᱮᱠᱟ ᱚᱱᱟ ᱠᱮᱨᱮᱠᱴᱟᱨ, ᱢᱤᱢᱤᱫᱴᱮᱡ ᱠᱮᱨᱮᱠᱴᱟᱨ, ᱦᱮᱸ, ᱥᱮ ᱪᱚᱨᱤᱛᱨᱚ ᱥᱮ ᱢᱤᱢᱤᱫᱴᱮᱱ ᱦᱚᱲᱢᱚ ᱟᱨᱦᱚᱸ ᱚᱱᱟ ᱦᱚᱲᱢᱚ ᱨᱮ ᱢᱮᱱᱟᱜᱼᱟ᱾ ᱡᱮᱢᱚᱱ ᱢᱚᱱᱚᱥᱟᱭ ᱩᱫᱩᱜ ᱠᱮᱫᱮᱭᱟᱭ, ᱦᱮᱸ ᱥᱮ? ᱦᱮᱸ, ᱢᱟᱱᱮ ᱚᱱᱟ ᱟᱭᱟᱜ ᱦᱚᱲᱢᱚ ᱨᱮᱜᱮ ᱚᱱᱟ ᱵᱷᱟᱵᱽ ᱵᱷᱚᱝᱜᱤ ᱛᱮ ᱩᱫᱩᱜ ᱠᱩᱨᱩᱢᱩᱴᱩ ᱠᱮᱫᱟᱭ, ᱥᱤᱵᱮ ᱩᱫᱩᱜ ᱠᱮᱫᱮᱭᱟ, ᱠᱟᱞᱱᱟᱜᱤᱱᱤ ᱩᱫᱩᱜ ᱠᱮᱫᱮᱭᱟ᱾ ᱟᱪᱪᱷᱟ, ᱢᱤᱫᱴᱮᱱ ᱦᱚᱲ ᱩᱱᱟᱹᱜ ᱜᱟᱱ ᱨᱩᱯ ᱫᱷᱟᱨᱚᱱ ᱫᱟᱲᱮᱭᱟᱜᱼᱟᱭ? ᱟᱢᱟᱜ ᱥᱤᱢᱯᱮᱞ ᱥᱟ ᱟᱢ ᱞᱟᱹᱭ ᱢᱮ, ᱟᱢ ᱠᱩᱱᱩ ᱵᱟᱹᱵᱩ ᱠᱟᱱᱟᱢ, ᱦᱮᱸ ᱥᱮ? ᱠᱩᱱᱩ ᱵᱟᱹᱵᱩ, ᱢᱤᱫᱴᱮᱱ ᱢᱟᱹᱱᱢᱤᱭᱟᱜ ᱩᱱᱟᱹᱜ ᱯᱟᱣᱟᱨ ᱢᱮᱱᱟᱜᱼᱟ, ᱚᱱᱟ ᱫᱚ ᱪᱮᱫ ᱞᱮᱠᱟᱨᱮ ᱯᱟᱣᱟᱨ ᱢᱮᱱᱟᱜᱼᱟ? ᱚᱱᱟ ᱯᱟᱣᱟᱨ ᱫᱚ ᱱᱚᱝᱠᱟ ᱢᱮᱱᱟᱜ ᱟᱠᱟᱫᱼᱟ, ᱚᱱᱟ ᱫᱚ ᱢᱮᱱᱴᱟᱞ ᱰᱤᱥᱚᱨᱰᱟᱨ, ᱞᱟᱹᱭ ᱫᱚ ᱯᱟᱨᱥᱚᱱᱟᱞᱤᱴᱤ ᱰᱤᱥᱚᱨᱰᱟᱨ, ᱡᱟᱦᱟᱸᱭ ᱟᱡᱟᱨ ᱦᱚᱲ ᱠᱟᱱᱟ ᱠᱚ, ᱩᱱᱤ ᱢᱚᱱᱮ ᱫᱟᱲᱮᱭᱟᱜᱼᱟᱭ ᱡᱮ ᱤᱧ ᱴᱷᱮᱱ ᱟᱨᱦᱚᱸ ᱢᱤᱫᱴᱮᱱ ᱦᱚᱲᱢᱚ ᱢᱮᱱᱟᱜᱼᱟ ᱥᱮ ᱠᱷᱳᱲ ᱢᱮᱱᱟᱜᱼᱟ ᱥᱮ ᱠᱷᱳᱲ ᱟᱠᱟᱱᱟ ᱥᱮ ᱤᱧ ᱴᱷᱮᱱ ᱡᱟᱯᱟᱲᱚᱜ ᱠᱟᱱᱟ᱾ ᱮᱠᱪᱩᱭᱮᱞ ᱦᱚᱲᱢᱚ ᱫᱚ ᱦᱚᱲᱢᱚ ᱵᱷᱤᱛᱟᱹᱨ ᱨᱮᱫᱚ ᱵᱟᱝ ᱡᱟᱯᱟᱲᱚᱜ ᱜᱮᱭᱟ᱾ ᱟᱵᱚᱣᱟᱜ ᱢᱮᱱᱴᱟᱞ ᱰᱤᱥᱚᱨᱰᱟᱨ ᱨᱮ ᱪᱟᱞᱟᱣ ᱞᱮᱱᱠᱷᱟᱱ, ᱦᱮᱸ ᱥᱮ, ᱱᱚᱝᱠᱟᱱᱟᱜ ᱯᱟᱨᱥᱚᱱᱟᱞᱤᱴᱤ ᱰᱤᱥᱚᱨᱰᱟᱨ ᱢᱤᱫ ᱟᱡᱟᱨ ᱠᱟᱱᱟ᱾ ᱟᱨ ᱟᱵᱚ ᱚᱱᱠᱟ ᱵᱚ ᱢᱚᱱᱮ ᱜᱚᱫᱟ, ᱟᱹᱰᱤ ᱢᱟᱨᱟᱝ ᱥᱚᱠᱛᱤ ᱢᱮᱱᱟᱜᱼᱟ, ᱟᱹᱰᱤ ᱢᱟᱨᱟᱝ ᱫᱟᱲᱮ ᱢᱮᱱᱟᱜ ᱟᱠᱟᱫᱼᱟ᱾ ᱟᱢ ᱟᱢ ᱛᱮᱢ ᱢᱚᱱᱮ ᱜᱚᱫ ᱫᱟᱲᱮᱭᱟᱜᱼᱟ᱾ ᱟᱢ ᱢᱚᱱᱮ ᱟᱠᱟᱫ ᱚᱱᱮ ᱚᱱᱠᱟ᱾ ᱟᱨ ᱚᱱᱟ ᱠᱷᱟᱹᱛᱤᱨ ᱛᱮ ᱩᱱᱤ ᱡᱟᱦᱟᱸ ᱛᱤᱱᱟᱹᱜ ᱵᱟᱹᱲᱤᱡ ᱟᱸᱡᱚᱢ ᱛᱟᱭ ᱢᱮ, ᱮᱦᱚᱵ ᱠᱷᱚᱱ ᱢᱩᱪᱟᱹᱫ ᱫᱷᱟᱹᱨᱤᱡ ᱢᱚᱡᱽ ᱛᱮ ᱮᱱᱟᱞᱟᱭᱥᱤᱥ ᱛᱟᱭ ᱢᱮ ᱟᱭᱟᱜ ᱠᱟᱛᱷᱟ, ᱧᱮᱞᱟᱢ ᱟᱢ ᱴᱷᱤᱠ ᱫᱟᱲᱮᱭᱟᱜ ᱟᱢ ᱡᱮ ᱯᱟᱨᱥᱚᱱᱟᱞᱤᱴᱤ ᱰᱤᱥᱚᱨᱰᱟᱨ ᱨᱮᱱ ᱦᱚᱲ ᱠᱟᱱᱟᱭ ᱱᱩᱭ, ᱢᱮᱱᱴᱟᱞ ᱰᱤᱥᱚᱨᱰᱟᱨ ᱦᱚᱲ ᱠᱟᱱᱟᱭ, ᱟᱨ ᱪᱮᱫ ᱜᱮ ᱵᱟᱝ ᱠᱟᱱᱟ᱾ ᱵᱮᱥ ᱦᱚᱲ ᱱᱚᱝᱠᱟᱱᱟᱜ ᱠᱟᱛᱷᱟ ᱛᱤᱥ ᱦᱚᱸ ᱵᱟᱭ ᱞᱟᱹᱭ ᱫᱟᱲᱮᱭᱟᱜᱼᱟ᱾ ᱱᱤᱱᱟᱹᱜ ᱫᱚ ᱡᱟᱦᱟᱸ ᱛᱤᱱᱟᱹᱜ ᱜᱮ ᱯᱟᱜᱽᱞᱟ ᱛᱟᱦᱮᱱ, ᱱᱤᱱᱟᱹᱜ ᱫᱚ ᱵᱟᱭ ᱯᱟᱜᱽᱞᱟᱣᱟ, ᱥᱮ ᱱᱤᱱᱟᱹᱜ ᱦᱚᱸ ᱢᱮᱱᱴᱟᱞ ᱰᱤᱥᱚᱨᱰᱟᱨ ᱦᱚᱲ ᱵᱟᱭ ᱛᱟᱦᱮᱱᱟ ᱡᱮ ᱩᱱᱤ ᱵᱷᱤᱰᱤᱭᱳ ᱟᱨ ᱠᱮᱢᱮᱨᱟ ᱥᱩᱨ ᱨᱮ ᱱᱚᱝᱠᱟᱱᱟᱜ ᱠᱟᱛᱷᱟᱭ ᱨᱚᱲᱟ ᱡᱮ ᱤᱧ ᱩᱱᱤ ᱯᱟᱸᱡᱟ ᱯᱟᱸᱡᱟ ᱛᱮᱦᱚᱸ ᱡᱟᱦᱟᱸ ᱛᱤᱥ ᱨᱮᱦᱚᱸ ᱩᱱᱤ ᱥᱟᱨᱮᱭᱟ᱾ ᱢᱤᱫᱴᱮᱱ ᱢᱟᱨᱰᱟᱨ ᱨᱮᱱᱟᱜ ᱠᱟᱛᱷᱟ ᱞᱟᱹᱭ ᱦᱩᱭᱩᱜ ᱠᱟᱱᱟ, ᱦᱮᱸ, ᱚᱱᱟ ᱨᱮᱠᱚᱨᱰᱮᱰ᱾ ᱛᱚ ᱟᱫᱚ ᱚᱱᱟ ᱦᱚᱸ ᱦᱩᱭᱩᱜ ᱠᱟᱱᱟ᱾ ᱟᱫᱚ ᱤᱧ ᱚᱱᱟ ᱦᱚᱸᱧ ᱢᱮᱱᱟ, ᱱᱚᱣᱟ ᱡᱮ ᱟᱡ ᱮ ᱞᱟᱹᱭᱫᱟ, ᱟᱭᱟᱜ ᱠᱟᱛᱷᱟ ᱨᱮ ᱟᱡ ᱢᱤᱫ ᱫᱤᱱ ᱯᱷᱟᱸᱥᱟᱜ ᱟᱭ, ᱟᱨ ᱛᱤᱱᱟᱹᱜ ᱮ ᱠᱟᱹᱣᱢᱟᱹᱣ ᱫᱟ, ᱚᱱᱟ ᱫᱚ ᱟᱞᱮ ᱞᱟᱹᱜᱤᱫ ᱠᱟᱹᱢᱤ ᱟᱨᱦᱚᱸ ᱟᱥᱟᱱ ᱜᱚᱫ ᱠᱟᱜ ᱠᱟᱱᱟ, ᱠᱳᱱᱟ ᱵᱟᱹᱵᱩ᱾ ᱦᱮᱸ ᱜᱚᱝᱠᱮ, ᱟᱫᱚ ᱢᱟᱱᱮ, ᱟᱫᱚ ᱟᱹᱛᱩ ᱫᱤᱥᱚᱢ ᱨᱮᱱ ᱦᱚᱲ ᱠᱚᱫᱚ ᱞᱟᱹᱭ ᱠᱚ ᱪᱮ ᱵᱚᱸᱜᱟ ᱫᱟᱲᱮ ᱵᱟᱹᱱᱩᱜᱼᱟ, ᱦᱮᱸ ᱥᱮ ᱵᱟᱝ? ᱯᱨᱚᱢᱟᱱ ᱵᱟᱝ ᱠᱚ ᱮᱢ ᱫᱟᱲᱮ ᱠᱟᱣᱫᱟ, ᱦᱮᱸ ᱥᱮ ᱵᱟᱝ? ᱟᱪᱪᱷᱟ, ᱢᱤᱫᱴᱮᱱ ᱱᱚᱰᱮ ᱦᱩᱰᱤᱧ, ᱦᱮᱸ ᱜᱚᱝᱠᱮ, ᱠᱩᱱᱩ ᱵᱟᱹᱵᱩ, ᱦᱮᱸ, ᱦᱮᱸ, ᱢᱤᱫᱴᱮᱱ ᱱᱟᱥᱮ ᱦᱩᱰᱤᱧ ᱢᱟᱪᱷᱟ᱾ ᱟᱪᱪᱷᱟ, ᱠᱩᱱᱩ ᱵᱟᱹᱵᱩ, ᱢᱤᱫᱴᱮᱱ ᱠᱟᱛᱷᱟᱧ ᱞᱟᱹᱭᱫᱟ᱾ ᱟᱪᱪᱷᱟ, ᱱᱤᱱᱟᱹᱜ ᱠᱟᱛᱷᱟ ᱨᱮᱱᱟᱜ ᱪᱮᱫ ᱛᱟᱦᱮᱸ ᱞᱮᱱ ᱛᱟᱭᱟ? ᱟᱡ ᱴᱷᱮᱱ ᱢᱟ ᱵᱚᱸᱜᱟ ᱫᱟᱲᱮ ᱢᱮᱱᱟᱜᱼᱟ, ᱪᱮ? ᱦᱮᱸ? ᱛᱤᱦᱤᱧ ᱱᱤᱭᱟᱹ ᱫᱷᱟᱣ ᱡᱟᱦᱟᱸ ᱟᱢᱮᱢ ᱞᱟᱹᱭ ᱟᱹᱫᱤᱧᱟ, ᱫᱤᱥᱟᱹ ᱟᱹᱫᱤᱧᱟᱢ, ᱡᱮ ᱥᱟᱱᱛᱟᱲᱤ ᱟᱯᱰᱮᱴ ᱵᱳᱭ ᱨᱮ ᱡᱟᱦᱟᱸ ᱤᱱᱴᱟᱨᱵᱷᱤᱭᱩ ᱤᱧ ᱮᱢ ᱟᱠᱟᱫ, ᱚᱱᱟᱧ ᱧᱮᱞ ᱟᱠᱟᱫ, ᱧᱮᱞ ᱠᱤᱫᱟᱹᱧ᱾ ᱟᱪᱪᱷᱟ, ᱚᱱᱟᱨᱮ ᱧᱮᱞ ᱢᱮ, ᱟᱡ ᱜᱮ ᱞᱟᱹᱭᱮᱜᱼᱟᱭ ᱡᱮ ᱵᱚᱸᱜᱟ ᱫᱟᱲᱮ ᱫᱚ ᱵᱟᱹᱜᱤᱭᱟᱢ, ᱩᱱᱤ ᱤᱧᱤᱧ ᱜᱚᱡᱮᱭᱟ᱾ ᱦᱮᱸ, ᱯᱟᱸᱡᱟ ᱯᱟᱸᱡᱟ ᱛᱮ᱾ ᱛᱟᱨ ᱢᱟᱱᱮ ᱛᱚ ᱟᱡ ᱮ ᱯᱨᱚᱢᱟᱱ ᱠᱮᱫᱟ ᱡᱮ ᱟᱡ ᱴᱷᱮᱱ ᱪᱮᱫ ᱦᱚᱸ ᱵᱚᱸᱜᱟ ᱫᱟᱲᱮ ᱵᱟᱹᱱᱩᱜ ᱟᱱᱟ᱾ ᱡᱟᱦᱟᱸᱭ ᱴᱷᱮᱱ ᱫᱟᱲᱮ ᱛᱟᱦᱮᱱᱟ ᱵᱟᱝ, ᱛᱚ ᱩᱱᱤ ᱫᱚ ᱛᱤᱥ ᱦᱚᱸ ᱟᱡ ᱫᱚ ᱵᱟᱭ ᱜᱚᱡᱮᱭᱟ, ᱦᱮᱸ ᱪᱮ? ᱟᱡ ᱡᱟᱦᱟᱸ ᱞᱮᱠᱟ ᱦᱚᱲ ᱟᱭᱟᱜ ᱵᱚᱸᱜᱟ ᱫᱟᱲᱮ ᱛᱮ ᱦᱚᱲᱮ ᱴᱷᱤᱠᱮᱫ ᱠᱚᱣᱟ, ᱛᱚ ᱚᱱᱮ ᱚᱱᱠᱟ ᱜᱮ ᱵᱚᱸᱜᱟ ᱫᱟᱲᱮ ᱛᱮ ᱤᱧ ᱡᱟᱦᱟᱸ ᱞᱮᱠᱟᱧ ᱠᱤᱧᱟᱭ ᱥᱮ᱾ ᱦᱮᱸ? ᱛᱟᱭ ᱯᱨᱚᱢᱟᱱ ᱜᱚᱫ ᱟᱠᱟᱫᱟᱭ ᱱᱚᱣᱟ ᱫᱚ ᱟᱭᱟᱜ ᱠᱟᱛᱷᱟ ᱛᱟᱞᱟ ᱛᱮᱜᱮ᱾ ᱟᱡ ᱵᱟᱭ ᱵᱩᱡᱽ ᱫᱟᱲᱮᱭᱟᱜ ᱠᱟᱱᱟ ᱪᱮᱫ ᱤᱧ ᱨᱚᱲ᱾ ᱟᱫᱚ ᱡᱚᱛᱚ ᱦᱚᱲ ᱵᱚᱠᱟ ᱢᱚᱱᱮ ᱟᱠᱟᱫ ᱵᱚᱱᱟ, ᱫᱤᱥᱚᱢ ᱦᱚᱲ ᱦᱚᱸ ᱵᱚᱠᱟ ᱢᱚᱱᱮ ᱟᱠᱟᱫ ᱠᱚᱣᱟ᱾ ᱦᱮᱸ, ᱟᱨ ᱟᱡ ᱨᱚᱲ ᱥᱚᱢᱚᱭ ᱧᱮᱞ ᱢᱮ ᱥᱮ, ᱟᱡ ᱛᱷᱟᱨ ᱛᱷᱟᱨᱟᱜ ᱠᱟᱱᱟ, ᱠᱟᱴᱟ ᱛᱷᱟᱨ ᱛᱷᱟᱨᱟᱜ ᱠᱟᱱ ᱛᱟᱭᱟ, ᱦᱚᱲᱢᱚ ᱛᱷᱟᱨ ᱛᱷᱟᱨᱟᱜ ᱠᱟᱱ ᱛᱟᱭᱟ, ᱢᱚᱪᱟ ᱛᱷᱟᱨ ᱛᱷᱟᱨᱟᱜ ᱠᱟᱱ ᱛᱟᱭᱟ, ᱡᱟᱭ ᱨᱚᱲ ᱫᱚ ᱚᱱᱟ ᱫᱚ ᱨᱟᱹᱜᱤ᱾ ᱚᱱᱟ ᱫᱚ ᱚᱱᱟ ᱢᱟᱱᱮ ᱯᱟᱨᱥᱚᱱᱟᱞᱤᱴᱤ ᱰᱤᱥᱚᱨᱰᱟᱨ ᱥᱮ ᱚᱱᱟ ᱢᱮᱱᱴᱟᱞ ᱰᱤᱥᱚᱨᱰᱟᱨ ᱨᱮᱱᱟᱜ ᱚᱱᱟ ᱨᱮᱱᱟᱜ ᱫᱚ ᱵᱷᱟᱵᱽ ᱠᱟᱱᱟ᱾ ᱚᱱᱠᱟᱱ ᱦᱚᱲ ᱫᱚ ᱚᱱᱠᱟ ᱠᱚ ᱨᱟᱹᱜᱤ ᱜᱚᱫᱚᱜᱼᱟ ᱠᱚ, ᱞᱟᱹᱭᱟᱢ ᱠᱟᱱᱟ, ᱟᱨ ᱟᱹᱰᱤ ᱮᱠᱥᱮᱥ ᱠᱚ ᱨᱟᱹᱜᱤ ᱜᱚᱫᱚᱜᱼᱟ᱾ ᱟᱨ ᱨᱟᱹᱜᱤ ᱛᱮ ᱩᱱᱤ ᱨᱚᱲᱮᱜᱼᱟᱭ, ᱟᱵᱚᱞ ᱛᱟᱵᱚᱞ ᱪᱮᱫ ᱠᱚᱪᱚᱭ ᱨᱚᱲᱮᱜᱼᱟᱭ᱾ ᱛᱚ ᱟᱹᱰᱤ ᱠᱤᱪᱷᱩ ᱚᱱᱮ ᱚᱱᱠᱟ᱾ ᱦᱳᱭ, ᱪᱮᱫ ᱮᱢ ᱞᱟᱹᱭᱮᱫ ᱛᱟᱦᱮᱱᱟ? ᱟᱫᱚ ᱜᱚᱢᱠᱮ, ᱢᱮᱱᱫᱟᱞᱤᱧ ᱡᱮ ᱱᱤᱛᱚᱜ ᱢᱟᱱᱮ ᱥᱚᱢᱚᱥᱥᱟ ᱫᱚ ᱠᱨᱤᱭᱮᱴ ᱠᱟᱱᱟ, ᱦᱮᱸ ᱥᱮ ᱵᱟᱝ? ᱥᱚᱢᱚᱥᱥᱟ ᱫᱚ ᱵᱟᱹᱲᱛᱤ ᱪᱟᱞᱟᱜ ᱞᱮᱠᱟ ᱵᱩᱡᱷᱟᱹᱜ ᱠᱟᱱᱟ, ᱦᱮᱸ ᱥᱮ ᱵᱟᱝ? ᱱᱤᱛᱚᱜ ᱢᱟᱱᱮ ᱥᱚᱢᱟᱫᱷᱟᱱ ᱫᱚ ᱟᱡ ᱜᱮ ᱵᱟᱹᱲᱛᱤᱭᱮᱫᱟ᱾ ᱧᱮᱞ ᱢᱮ, ᱟᱞᱮ ᱱᱤᱛ ᱦᱚᱸ ᱨᱤᱯᱞᱟᱭ ᱵᱷᱤᱰᱤᱭᱳ ᱞᱮ ᱟᱹᱜᱩ ᱟᱠᱟᱫᱼᱟ? ᱵᱟᱝ᱾ ᱡᱟᱦᱟᱸ ᱨᱳᱥᱴᱟᱨ ᱠᱚ ᱨᱳᱥᱴᱤᱝ ᱮᱫ ᱛᱟᱦᱮᱸᱫ, ᱨᱤᱯᱞᱟᱭ ᱵᱷᱤᱰᱤᱭᱳ ᱞᱮ ᱟᱹᱜᱩ ᱟᱠᱟᱫᱼᱟ? ᱵᱟᱝ᱾ ᱟᱞᱮ ᱢᱤᱫ ᱫᱷᱟᱣ ᱞᱮ ᱦᱚᱦᱚ ᱟᱫᱮ ᱛᱟᱦᱮᱱᱟ, ᱨᱳᱥᱴᱟᱨ ᱵᱚᱭᱦᱟ, ᱡᱟ ᱦᱤᱡᱩᱜ ᱢᱮ, ᱟᱢ ᱪᱮᱫ ᱯᱨᱚᱵᱞᱮᱢ ᱮᱢ ᱵᱩᱡᱷᱟᱹᱣ ᱠᱮᱭᱟ, ᱦᱮᱸ ᱥᱮ? ᱰᱤᱥᱠᱟᱥ ᱟᱵᱚ᱾ ᱢᱮᱱᱠᱷᱟᱱ ᱩᱱᱤ ᱰᱤᱥᱠᱟᱥ ᱦᱚᱸ ᱵᱟᱭ ᱰᱤᱥᱠᱟᱥ ᱞᱮᱫᱟ, ᱩᱰᱩᱠ ᱮᱱᱟᱭ᱾ ᱛᱚ ᱚᱱᱮ ᱚᱱᱠᱟ ᱱᱩᱠᱩ ᱠᱚᱦᱚᱸ ᱡᱟᱦᱟᱸ ᱞᱮᱠᱟ ᱱᱤᱛᱚᱜ ᱠᱚ ᱵᱟᱭᱤᱴ ᱠᱚ ᱮᱢᱟᱜ ᱠᱟᱱᱟ ᱥᱮ ᱟᱭᱟᱜ ᱚᱯᱤᱱᱤᱭᱚᱱ ᱮ ᱫᱚᱦᱚᱭᱮᱫᱟᱭ, ᱟᱞᱮ ᱨᱤᱯᱞᱟᱭ ᱵᱷᱤᱰᱤᱭᱳ ᱞᱮ ᱟᱹᱜᱩ ᱟᱠᱟᱫᱼᱟ? ᱟᱞᱮ ᱵᱟᱞᱮ ᱟᱹᱜᱩᱭᱟ᱾ ᱪᱮᱫᱟᱜ ᱵᱟᱞᱮ ᱟᱹᱜᱩᱭᱟ ᱵᱟᱲᱟᱭᱟᱢ? ᱟᱞᱮ ᱞᱮ ᱵᱟᱲᱟᱭᱟ ᱡᱮ ᱪᱮᱫ ᱞᱮᱠᱟᱱ ᱦᱚᱲ ᱠᱟᱱᱟ ᱠᱚ ᱟᱨ ᱪᱮᱫ ᱞᱮᱠᱟ ᱟᱠᱚ ᱪᱮᱫ ᱨᱚᱲ ᱥᱟᱱᱟᱭᱮᱫ ᱠᱚᱣᱟ, ᱦᱮᱸ ᱥᱮ? ᱟᱠᱚ ᱡᱟᱦᱟᱸ ᱛᱤᱱᱟᱹᱜ ᱱᱤᱛᱚᱜ ᱟᱠᱚᱣᱟᱜ ᱡᱟᱦᱟᱸ ᱪᱤᱞᱵᱤᱞᱤ, ᱟᱠᱚᱣᱟᱜ ᱡᱟᱦᱟᱸ ᱱᱤᱛᱚᱜ ᱠᱟᱹᱣᱢᱟᱹ, ᱱᱚᱣᱟ ᱜᱮ ᱥᱚᱫᱚᱨ ᱮᱫᱟᱭ᱾ ᱟᱨ ᱟᱞᱮᱭᱟᱜ ᱠᱟᱹᱢᱤ ᱟᱥᱟᱱᱚᱜ ᱠᱟᱱᱟ᱾ ᱪᱮᱫᱟᱜ ᱥᱮ ᱟᱡ ᱞᱮᱠᱟᱱ ᱟᱨᱚ ᱡᱟᱦᱟᱸ ᱛᱤᱱᱟᱹᱜ ᱱᱚᱝᱠᱟᱱ ᱯᱟᱠᱷᱟᱱᱰᱤ, ᱴᱷᱟᱠ, ᱦᱮᱸ, ᱪᱟᱴᱚᱜ, ᱟᱨ ᱱᱚᱝᱠᱟ ᱫᱷᱟᱱᱫᱟᱵᱟᱡᱤ, ᱦᱮᱸ ᱥᱮ, ᱚᱱᱮ ᱢᱟᱛᱟᱡᱤ, ᱯᱤᱛᱟᱡᱤ, ᱫᱷᱟᱱᱫᱟᱡᱤ, ᱫᱷᱟᱱᱫᱟᱵᱟᱡᱤ ᱦᱚᱲ ᱢᱮᱱᱟᱜ ᱟᱠᱟᱫ ᱠᱚᱣᱟ ᱵᱟᱝ, ᱦᱮᱸ ᱥᱮ? ᱱᱩᱠᱩ ᱠᱚ ᱦᱤᱡᱩᱜ ᱟᱠᱚ ᱪᱮᱞᱮᱧᱡᱽ ᱨᱮ᱾ ᱟᱞᱮᱭᱟᱜ ᱠᱟᱹᱢᱤ ᱟᱹᱰᱤ ᱟᱥᱟᱱ ᱜᱮᱭᱟ, ᱪᱚᱢᱯᱟ ᱴᱩᱰᱩ᱾ ᱟᱨ ᱛᱤᱱᱟᱹᱜ ᱟᱡ ᱮ ᱠᱟᱢᱟᱣᱟ, ᱩᱱᱟᱹᱜ ᱟᱭᱟᱜ ᱦᱟᱹᱵᱤ ᱡᱟᱹᱵᱤ ᱦᱟᱱᱟ ᱱᱚᱣᱟ ᱵᱟᱝ ᱴᱷᱤᱠ ᱠᱟᱛᱷᱟ ᱠᱚᱭ ᱨᱚᱲᱟᱭ, ᱛᱚ ᱚᱱᱟᱭ ᱡᱷᱟᱹᱞᱤᱜᱼᱟᱭ᱾ ᱟᱞᱮᱭᱟᱜ ᱫᱚ ᱯᱨᱚᱵᱞᱮᱢ ᱫᱚ ᱵᱟᱹᱱᱩᱜᱼᱟ᱾ ᱚᱱᱟᱛᱮ ᱟᱞᱮ ᱨᱤᱯᱞᱟᱭ ᱵᱟᱞᱮ ᱮᱢᱮᱫ᱾ ᱰᱤᱥᱠᱟᱥᱚᱱ ᱦᱩᱭ ᱟᱠᱟᱱᱟ ᱟᱞᱮ ᱛᱟᱞᱟᱨᱮ ᱱᱚᱣᱟ ᱵᱷᱤᱰᱤᱭᱳ ᱪᱮᱛᱟᱱ ᱨᱮ᱾ ᱟᱞᱮ ᱟᱹᱰᱤ ᱜᱟᱱ ᱯᱚᱭᱮᱱᱴ ᱞᱮ ᱩᱰᱩᱠ ᱠᱟᱜᱼᱟ, ᱡᱟᱦᱟᱸ ᱫᱚ ᱟᱭᱟᱜ ᱠᱟᱛᱷᱟ ᱨᱮ ᱟᱡ ᱨᱮ ᱵᱟᱹᱱᱩᱜᱼᱟ, ᱟᱪᱪᱷᱟ ᱜᱮ ᱵᱟᱹᱱᱩᱜᱼᱟ᱾ ᱛᱚ ᱱᱚᱜᱼᱚᱭ ᱱᱚᱣᱟ ᱠᱟᱛᱷᱟ ᱠᱟᱱᱟ᱾ ᱟᱫᱚ ᱟᱢ ᱡᱟᱦᱟᱸᱢ ᱞᱟᱹᱭᱮᱫ ᱥᱚᱢᱚᱥᱥᱟ ᱡᱟᱹᱥᱛᱤᱜ ᱠᱟᱱᱟ, ᱦᱮᱸ, ᱟᱡ ᱮ ᱡᱟᱹᱥᱛᱤᱭᱮᱫᱼᱟ᱾ ᱟᱞᱮ ᱛᱚ ᱟᱨ ᱚᱠᱟ ᱨᱮᱦᱚᱸ ᱚᱞ ᱠᱟᱛᱮ ᱵᱟᱝ ᱞᱮ ᱢᱮᱛᱟ ᱠᱚ ᱠᱟᱱᱟ ᱡᱟᱦᱟᱸ ᱯᱟᱨᱥᱚᱱᱟᱞ ᱵᱷᱟᱵᱮ ᱫᱚ, "ᱮ ᱟᱢ ᱦᱤᱡᱩᱜ ᱢᱮ, ᱮ ᱚᱡᱷᱟ ᱟᱢ ᱦᱤᱡᱩᱜ ᱢᱮ, ᱮ ᱚᱡᱷᱟ ᱟᱢ ᱦᱤᱡᱩᱜ ᱢᱮ, ᱩᱫᱩᱜ ᱛᱮᱜᱮ ᱦᱩᱭᱩᱜ ᱛᱟᱢᱟ", ᱚᱱᱟ ᱢᱟ ᱵᱟᱞᱮ ᱢᱮᱛᱟ ᱠᱚ ᱠᱟᱱᱟ᱾ ᱟᱞᱮ ᱠᱷᱟᱹᱞᱤ ᱦᱚᱲ ᱞᱮ ᱵᱩᱡᱷᱟᱹᱣᱮᱫ ᱠᱚᱣᱟ, ᱟᱞᱮᱨᱮᱱ, ᱟᱵᱚᱨᱮᱱ ᱡᱟᱦᱟᱸ ᱛᱤᱱᱟᱹᱜ ᱦᱚᱲ ᱢᱮᱱᱟᱜ ᱠᱚᱣᱟ, ᱥᱟᱸᱜᱮ ᱥᱟᱱᱛᱟᱲ ᱡᱟᱦᱟᱸᱭ ᱠᱷᱮᱨᱣᱟᱞ ᱠᱚ ᱢᱮᱱᱟᱜ ᱟᱠᱟᱫ ᱠᱚᱣᱟ, ᱱᱩᱠᱩ ᱟᱞᱮ ᱞᱮ ᱵᱩᱡᱷᱟᱹᱣᱮᱫ ᱠᱚᱣᱟ ᱡᱮ ᱚᱡᱷᱟ ᱥᱚᱠᱟ, ᱡᱟᱱᱜᱩᱨᱩ, ᱛᱟᱱᱛᱨᱤᱠ, ᱯᱤᱲ ᱵᱟᱵᱟ, ᱯᱚᱥᱛᱟᱨ, ᱱᱩᱠᱩ ᱠᱚᱫᱚ ᱴᱷᱟᱠ ᱵᱟᱡᱽ, ᱫᱷᱟᱱᱫᱟ ᱵᱟᱡᱽ ᱦᱚᱲ ᱠᱟᱱᱟ ᱠᱚ᱾ ᱱᱩᱠᱩᱣᱟᱜ ᱡᱷᱟᱹᱞᱤ ᱨᱮ ᱟᱞᱚᱯᱮ ᱡᱷᱟᱹᱞᱤᱜ ᱛᱟᱵᱚᱱᱟ, ᱥᱚᱱᱛᱚᱨᱚᱜ ᱛᱟᱵᱚᱱ ᱯᱮ, ᱪᱮᱸᱜᱷᱟᱜ ᱛᱟᱵᱚᱱ ᱯᱮ, ᱪᱮᱴᱷᱟᱜ ᱛᱟᱵᱚᱱ ᱯᱮ᱾ ᱮᱵᱟᱨ ᱩᱱᱠᱩ ᱴᱷᱮᱱ ᱡᱩᱫᱤ ᱫᱟᱲᱮ ᱢᱮᱱᱟᱜ ᱠᱷᱟᱱ ᱫᱚ ᱩᱫᱩᱜ ᱟᱠᱚ, ᱟᱨ ᱡᱩᱫᱤ ᱵᱟᱹᱱᱩᱜ ᱠᱷᱟᱱ, ᱛᱟᱦᱚᱞᱮ ᱴᱷᱟᱠ ᱠᱟᱱᱟ ᱠᱚ᱾ ᱦᱮᱸ ᱥᱮ? ᱟᱵᱚ ᱳᱯᱮᱱ ᱪᱮᱞᱮᱧᱡᱽ ᱱᱤᱛ ᱦᱚᱸ ᱢᱮᱱᱟᱜᱼᱟ, ᱵᱟᱵᱚ ᱵᱚᱱᱫᱚ ᱟᱠᱟᱫᱼᱟ᱾ ᱟᱡ ᱡᱩᱫᱤ ᱢᱚᱱᱮᱭᱮᱭᱟ ᱦᱤᱢᱢᱚᱛ ᱢᱮᱱᱟᱜᱼᱟ, ᱛᱚ ᱦᱤᱡᱩᱜ ᱟᱭ, ᱞᱤᱠᱷᱤᱛ ᱵᱷᱟᱵᱮ ᱮᱢᱟᱭ, ᱵᱟᱭ ᱯᱨᱚᱥᱮᱥ ᱛᱮ ᱦᱤᱡᱩᱜ ᱟᱭ, ᱩᱫᱩᱜ ᱠᱟᱛᱮ ᱪᱟᱞᱟᱜᱼᱟ᱾ ᱟᱨ ᱨᱚᱵᱤᱱ ᱦᱮᱢᱵᱨᱚᱢ ᱴᱷᱮᱱ ᱵᱟᱢ ᱦᱮᱡ ᱫᱟᱲᱮᱭᱟᱜ ᱠᱟᱱᱟ, ᱟᱞᱚᱢ ᱦᱤᱡᱩᱜᱼᱟ, ᱵᱟᱝ ᱦᱮᱡ ᱥᱟᱱᱟ ᱢᱮᱭᱟ, ᱟᱞᱚᱢ ᱦᱤᱡᱩᱜᱼᱟ᱾ ᱚᱠᱚᱭ ᱢᱮᱛᱟᱜ ᱢᱮ ᱛᱟᱦᱮᱱᱟ? ᱤᱧ ᱢᱮᱛᱟᱜ ᱢᱮ ᱛᱟᱦᱮᱱᱟ ᱯᱷᱳᱱ ᱠᱟᱛᱮ, "ᱮ ᱪᱚᱢᱯᱟ ᱴᱩᱰᱩ ᱦᱤᱡᱩᱜ ᱢᱮ"? ᱵᱟᱝ ᱛᱚ, ᱟᱢ ᱜᱮᱢ ᱯᱷᱳᱱ ᱠᱮᱜᱼᱟ, ᱪᱟᱞᱟᱜ ᱠᱟᱹᱱᱟᱹᱧ ᱫᱟᱫᱟ᱾ ᱩᱱᱨᱮᱢ ᱧᱮᱞ ᱠᱮᱭᱟ ᱡᱮ ᱥᱚᱢᱚᱭ ᱵᱟᱝ ᱛᱟᱦᱮᱸ ᱞᱮᱱᱟ, ᱢᱚᱫᱚᱱ ᱦᱮᱢᱵᱨᱚᱢ ᱟᱹᱭᱩᱵ ᱠᱮᱫ ᱵᱚᱱᱟ᱾ ᱦᱮᱸ, ᱤᱧ ᱢᱮᱱ ᱞᱮᱫ ᱛᱟᱦᱮᱱ ᱯᱮ, ᱵᱟᱯᱮ ᱛᱟᱦᱮᱸ ᱞᱮᱱᱟ, ᱪᱟᱞᱟᱣ ᱮᱱᱟ, ᱟᱨ ᱛᱚ ᱡᱟᱦᱟᱸ ᱛᱤᱥᱮᱢ ᱦᱮᱡ ᱫᱟᱲᱮ ᱠᱮᱭᱟ᱾ ᱱᱚᱣᱟᱢ ᱢᱮᱱ ᱫᱟᱲᱮ ᱠᱤᱧᱟ ᱡᱮ, "ᱨᱚᱵᱤᱱ ᱫᱟ, ᱤᱧ ᱪᱟᱞᱟᱣᱱᱟ, ᱤᱧ ᱢᱟ ᱫᱟᱣ ᱜᱮ ᱵᱟᱹᱧ ᱧᱟᱢ ᱞᱮᱫ, ᱥᱮ ᱥᱚᱢᱚᱭ ᱵᱟᱝ ᱦᱩᱭ ᱞᱮᱱᱟ, ᱦᱮᱸ ᱥᱮ ᱫᱟᱫᱟ, ᱤᱧ ᱠᱷᱚᱨᱪᱟ ᱟᱠᱟᱱᱟ, ᱛᱟᱦᱚᱞᱮ ᱚᱱᱟ ᱠᱷᱚᱨᱪᱟ ᱵᱚᱞᱮ ᱤᱧᱤᱧ ᱠᱷᱚᱨᱪᱟ ᱜᱤᱰᱤᱭᱮᱱᱟ᱾" ᱛᱟᱦᱚᱞᱮ ᱤᱧ ᱪᱤᱱᱛᱟᱹ ᱵᱷᱟᱵᱽᱱᱟ ᱠᱮᱭᱟ, ᱟᱢ ᱠᱷᱚᱨᱪᱟ ᱮᱠᱵᱟᱨᱤᱧ ᱮᱢ ᱠᱮᱭᱟ᱾ ᱟᱨ ᱟᱡ ᱡᱟᱦᱟᱸ ᱛᱤᱥ ᱦᱤᱡᱩᱜ ᱟᱭ ᱥᱮ ᱦᱤᱡᱩᱜ ᱦᱚᱪᱚ, ᱟᱢ ᱞᱟᱦᱟ ᱛᱮᱱᱟᱜ ᱡᱟᱦᱟᱸ ᱠᱷᱚᱨᱪᱟ ᱟᱠᱟᱱ ᱛᱟᱭᱟ, ᱦᱮᱸ ᱥᱮ, ᱚᱱᱟ ᱤᱢᱟᱹᱧ ᱢᱮ᱾ ᱟᱨ ᱯᱷᱤᱨ ᱡᱮ ᱦᱤᱞᱳᱜ ᱦᱤᱡᱩᱜ ᱟᱭ, ᱮᱱᱦᱤᱞᱳᱜ ᱮᱢᱟᱭ ᱦᱩᱭᱩᱜᱼᱟ, ᱮᱱᱦᱤᱞᱳᱜ ᱦᱚᱸ ᱠᱷᱚᱨᱪᱟ ᱤᱧ ᱮᱢᱟᱭᱟ᱾ ᱡᱮᱦᱮᱛᱩ ᱟᱡ ᱩᱱ ᱫᱷᱟᱣ ᱮ ᱦᱮᱡ ᱞᱮᱱᱟ, ᱚᱠᱛᱚ ᱵᱟᱝᱛᱮ ᱵᱟᱭ ᱩᱫᱩᱜ ᱫᱟᱲᱮᱭᱟᱫᱟ, ᱵᱟᱝ ᱵᱟᱭ ᱛᱟᱦᱮᱸ ᱞᱮᱱᱟ, ᱫᱚᱥᱟᱨ ᱦᱤᱞᱳᱜ ᱪᱟᱞᱟᱣ ᱮᱱᱟᱭ᱾ ᱟᱨᱚ ᱡᱟᱦᱟᱸ ᱛᱤᱥ ᱡᱩᱫᱤ ᱟᱡ ᱥᱚᱢᱚᱭ ᱢᱮᱱᱟᱜ ᱛᱟᱭᱟ, ᱦᱤᱡᱩᱜ ᱢᱟᱭ᱾ ᱱᱤᱛᱚᱜ ᱟᱞᱮᱭᱟᱜ ᱳᱯᱮᱱ ᱪᱮᱞᱮᱧᱡᱽ ᱢᱮᱱᱟᱜᱼᱟ, ᱱᱳᱴᱤᱥ ᱵᱳᱨᱰ ᱞᱮᱠᱟᱞᱮ ᱟᱸᱠᱟᱣ ᱟᱠᱟᱫᱼᱟ᱾ ᱟᱞᱮᱭᱟᱜ ᱫᱚ ᱳᱯᱮᱱ ᱪᱮᱞᱮᱧᱡᱽ ᱩᱱᱫᱤᱱ ᱛᱟᱦᱮᱱᱟ, ᱛᱤᱱ ᱚᱱᱠᱟᱱ ᱦᱚᱲ ᱵᱟᱞᱮ ᱧᱟᱢᱮᱫ ᱠᱚᱣᱟ, ᱡᱟᱦᱟᱸᱭ ᱫᱚ ᱟᱞᱮᱭᱟᱜ ᱪᱮᱞᱮᱧᱡᱽ ᱮᱠᱥᱮᱯᱴ ᱠᱟᱛᱮ ᱚᱱᱟ ᱯᱨᱩᱯᱷ ᱠᱟᱛᱮ ᱩᱫᱩᱜ ᱠᱟᱜᱼᱟ ᱡᱮ ᱵᱚᱸᱜᱟ ᱵᱟᱠᱤ ᱟᱡ ᱴᱷᱮᱱ ᱵᱚᱸᱜᱟ ᱫᱟᱲᱮ ᱢᱮᱱᱟᱜᱼᱟ, ᱚᱞᱚᱠᱤ ᱫᱟᱲᱮ ᱢᱮᱱᱟᱜᱼᱟ, ᱯᱷᱟᱨᱱᱤᱪᱟᱨ ᱫᱟᱲᱮ ᱢᱮᱱᱟᱜ ᱛᱟᱭᱟ, ᱩᱱᱫᱤᱱ ᱛᱟᱦᱮᱸ᱾ ᱮᱢᱟ ᱠᱚ ᱵᱟᱝ, ᱮᱱᱦᱤᱞᱳᱜ ᱜᱮ ᱟᱞᱮᱭᱟᱜ ᱥᱟᱴᱟᱢ ᱟᱞᱮᱭᱟᱜ ᱡᱟᱦᱟᱸ ᱥᱚᱝᱜᱚᱴᱷᱚᱱ ᱠᱟᱱᱟ, ᱱᱚᱣᱟ ᱟᱞᱮ ᱞᱮ ᱵᱮᱱᱰᱟ, ᱟᱞᱮ ᱞᱮ ᱵᱚᱱᱫᱚ ᱩᱛᱟᱹᱨᱟ᱾ ᱟᱨ ᱟᱞᱮ ᱡᱟᱦᱟᱸ ᱨᱮᱥᱱᱟᱞ ᱠᱚ ᱢᱮᱱᱟᱜ ᱞᱮᱭᱟ ᱵᱟᱝ, ᱟᱞᱮ ᱛᱤ ᱞᱮ ᱛᱩᱞᱟ ᱥᱟᱱᱛᱟᱲ ᱦᱚᱲ ᱛᱟᱞᱟᱨᱮ, ᱡᱮ ᱟᱞᱮ ᱞᱮ ᱦᱟᱨᱟᱭᱮᱱᱟ᱾ ᱪᱮᱫ ᱦᱚᱸ ᱞᱟᱡᱟᱣ ᱵᱚᱛᱚᱨ ᱵᱟᱝ ᱛᱟᱦᱮᱱ ᱛᱟᱞᱮᱭᱟ᱾